ᱟᱹᱰᱤ ᱥᱟᱨᱦᱟᱣ, ᱵᱚᱭᱦᱟ ᱢᱟᱨᱴᱤ᱾ ᱟᱹᱰᱤ ᱵᱮᱥ ᱟᱨ ᱟᱹᱰᱤ ᱢᱚᱱᱮᱨᱮ ᱵᱷᱚᱨ ᱧᱟᱢᱚᱜᱼᱟ ᱢᱤᱫᱴᱮᱡ, ᱤᱥᱥᱚᱨ ᱥᱮᱫ ᱛᱤᱥ ᱦᱚᱸ ᱵᱟᱹᱧ ᱵᱷᱮᱜᱟᱨᱚᱜᱼᱟ᱾ ᱱᱚᱣᱟ ᱟᱹᱰᱤ ᱥᱟᱹᱨᱤᱜᱮ ᱟᱹᱰᱤ ᱵᱷᱚᱨ ᱟᱱᱟᱜ ᱟᱨ ᱟᱹᱰᱤ ᱟᱛᱢᱤᱠ ᱜᱮ ᱥᱮᱨᱮᱧ ᱥᱟᱨᱦᱟᱣ ᱛᱮ ᱤᱥᱥᱚᱨ ᱠᱚ ᱥᱟᱨᱦᱟᱣ ᱫᱟᱲᱮ ᱠᱟᱣᱫᱮᱭᱟ, ᱚᱱᱟ ᱧᱩᱛᱩᱢ ᱛᱮ ᱟᱹᱰᱤ ᱥᱟᱨᱦᱟᱣ᱾ ᱚᱱᱠᱟ ᱞᱮᱠᱟᱜᱮ ᱟᱵᱚ ᱱᱤᱛᱚᱝ ᱫᱚ ᱵᱤᱥᱮᱥ ᱥᱚᱢᱚᱭ ᱨᱮᱵᱚᱱ ᱦᱮᱡ ᱟᱠᱟᱱᱟ᱾ ᱟᱫᱚ ᱚᱱᱟ ᱫᱚ ᱟᱵᱚ ᱱᱤᱛᱚᱜ ᱛᱤᱦᱤᱧ ᱥᱯᱤᱠᱟᱨ ᱵᱟᱵᱚᱛ ᱣᱟᱜ ᱞᱟᱹᱜᱤᱫ ᱤᱱᱴᱨᱳᱰᱟᱠᱥᱚᱱ ᱥᱮ ᱩᱱᱤᱭᱟᱜ ᱵᱟᱵᱚᱛ ᱯᱚᱨᱤᱪᱚᱭ ᱞᱟᱹᱭ ᱞᱟᱹᱜᱤᱫ ᱟᱵᱚᱨᱮᱱ ᱵᱚᱭᱦᱟᱧ ᱱᱮᱦᱚᱨ ᱠᱟᱱᱟ, ᱢᱟᱱᱚᱛᱟᱱ ᱯᱟᱥᱴᱚᱨ ᱤᱱᱰᱤᱭᱟ ᱥᱮᱫ ᱠᱷᱚᱱ ᱯᱟᱥᱴᱚᱨ ᱨᱟᱡᱽ ᱠᱤᱥᱳᱨ ᱦᱟᱸᱥᱫᱟ, ᱩᱱᱤ ᱱᱤᱭᱟᱹ ᱚᱠᱛᱮ ᱨᱮ ᱤᱧ ᱱᱮᱦᱚᱨᱟᱭ ᱠᱟᱱᱟ ᱟᱵᱚᱨᱮᱱ ᱛᱤᱦᱤᱧ ᱥᱯᱤᱠᱟᱨ ᱵᱟᱵᱚᱛ ᱛᱮ ᱠᱷᱟᱴᱚ ᱛᱮ ᱩᱯᱨᱩᱢᱮ ᱞᱟᱹᱭᱟ᱾ ᱡᱚᱦᱟᱨ, ᱡᱚᱭ ᱢᱟᱥᱤ ᱠᱤ᱾ ᱡᱚᱦᱟᱨ, ᱡᱚᱭ ᱢᱟᱥᱤ᱾ ᱥᱟᱨᱦᱟᱣ᱾ ᱡᱚᱦᱟᱨ ᱦᱩᱭᱩᱜ ᱛᱟᱭ᱾ ᱤᱧ ᱞᱟᱹᱜᱤᱫ ᱟᱹᱰᱤ ᱟᱹᱛ ᱟᱨ ᱟᱹᱛ ᱨᱮᱭᱟᱜ, ᱤᱧ ᱞᱟᱹᱜᱤᱫ ᱟᱹᱰᱤ ᱢᱟᱱᱚᱛ ᱨᱮᱭᱟᱜ ᱠᱟᱛᱷᱟ ᱠᱟᱱᱟ᱾ ᱡᱮᱢᱚᱱ ᱛᱮᱦᱮᱧ ᱨᱮᱱ ᱚᱠᱚᱭᱴᱟᱜ ᱥᱯᱤᱠᱟᱨ ᱚᱠᱚᱭ ᱟᱵᱚ ᱤᱥᱚᱨᱟᱜ ᱠᱟᱛᱷᱟᱭ ᱞᱟᱹᱭ ᱟᱵᱚ, ᱩᱱᱤ ᱡᱮᱢᱚᱱ ᱟᱵᱚ ᱪᱮᱫ ᱟᱵᱚ ᱴᱷᱮᱱ ᱥᱚᱫᱚᱨᱮ, ᱚᱱᱟᱛᱮ ᱟᱹᱰᱤ ᱤᱥᱚᱨᱤᱧ ᱜᱩᱱᱢᱟᱱ ᱡᱚᱦᱟᱨᱟᱭ ᱠᱟᱱᱟ᱾ ᱟᱫᱚ ᱠᱷᱟᱴᱚ ᱩᱱᱤᱭᱟᱜ ᱯᱚᱨᱤᱪᱚᱭ ᱤᱧ ᱞᱟᱹᱭᱮᱫ ᱠᱟᱱ ᱛᱟᱵᱚᱱᱟ᱾ ᱩᱱᱤ ᱫᱚ ᱨᱮᱵᱷᱟᱨᱮᱱᱰ ᱵᱟᱱᱮᱥᱣᱚᱨ ᱴᱩᱰᱩ ᱠᱟᱱᱟᱭ, ᱚᱠᱚᱭᱟᱜ ᱡᱚᱱᱚᱢ ᱫᱚ ᱥᱟᱹᱭᱰᱤ ᱟᱹᱛᱩ, ᱡᱟᱢᱛᱟᱲᱟ ᱰᱤᱥᱴᱨᱤᱠᱴ ᱨᱮ ᱦᱩᱭ ᱟᱠᱟᱱ ᱛᱟᱭ ᱟᱨ ᱱᱤᱛ ᱱᱚᱣᱟ ᱟᱹᱛᱩ ᱨᱮ ᱜᱚᱰᱰᱟ ᱨᱮ ᱛᱟᱦᱮᱸ ᱠᱟᱛᱮ ᱩᱱᱤ ᱯᱟᱥᱮᱡ ᱵᱚᱱ ᱟᱫ ᱠᱮᱫᱮᱭᱟ, ᱯᱟᱥᱮᱡ ᱰᱤᱥᱠᱟᱱᱮᱠᱴ ᱟᱠᱟᱱᱟᱭ᱾ ᱟᱫᱚ ᱴᱷᱤᱠ ᱜᱮᱭᱟ, ᱨᱟᱡᱽᱠᱤᱥᱳᱨ, ᱥᱟᱨᱦᱟᱣ᱾ ᱟᱵᱚᱨᱮᱱ ᱛᱮᱦᱮᱧ ᱟᱵᱚ ᱡᱟᱦᱟᱸᱭ ᱤᱥᱚᱨᱟᱜ ᱠᱟᱛᱷᱟ ᱠᱚ ᱞᱟᱹᱭ ᱦᱟᱹᱴᱤᱧ ᱟᱵᱚᱱ ᱞᱟᱹᱜᱤᱫ ᱚᱦᱚᱧ ᱢᱮᱱ ᱠᱮᱭᱟ᱾ ᱯᱩᱨᱟᱹᱣ ᱞᱮᱫᱟ ᱥᱮ ᱵᱟᱭ ᱯᱩᱨᱟᱹᱣ ᱞᱮᱫᱟ᱾ ᱟᱫᱚ ᱤᱧ ᱥᱮᱫ ᱠᱷᱚᱱ ᱢᱤᱫ ᱵᱟᱨ ᱠᱟᱛᱷᱟᱧ ᱡᱩᱴᱤᱡᱼᱟ᱾ ᱯᱟᱥᱴᱚᱨ ᱨᱮᱵᱷᱟᱨᱮᱱᱰ ᱵᱟᱱᱮᱥᱣᱚᱨ ᱴᱩᱰᱩ ᱟᱹᱰᱤ ᱯᱟᱨᱥᱚᱱᱟᱞᱤᱧ ᱵᱟᱰᱟᱭ ᱟᱠᱟᱫᱮᱭᱟ, ᱮᱡᱤᱥ ᱪᱟᱨᱪ ᱥᱚᱸᱜᱮ ᱟᱵᱚᱨᱮᱱ ᱵᱚᱭᱦᱟ ᱚᱠᱚᱭ ᱫᱚ ᱢᱟᱱᱚᱛᱟᱱ ᱡᱚᱱ ᱥᱚᱨᱮᱱ ᱮ ᱛᱟᱦᱮᱸ ᱠᱟᱱ ᱛᱟᱵᱚᱱ᱾ ᱩᱱᱤ ᱥᱚᱸᱜᱮ ᱢᱤᱫ ᱛᱮ ᱟᱹᱰᱤ ᱵᱚᱪᱷᱚᱨ ᱠᱤᱱ ᱠᱟᱹᱢᱤ ᱟᱠᱟᱫᱟ᱾ ᱟᱨ ᱥᱟᱫᱟᱨᱱ ᱮᱥᱤᱭᱟ ᱵᱟᱭᱵᱮᱞ ᱠᱚᱞᱮᱡᱽ ᱠᱷᱚᱱ M.Div ᱨᱮᱭᱟᱜ ᱠᱳᱨᱥ ᱯᱩᱨᱟᱹᱣ ᱠᱟᱛᱮ, ᱯᱟᱥᱮᱡ ᱤᱧ ᱟᱱᱫᱟᱡ ᱮᱫᱟ ᱱᱚᱣᱟ ᱫᱚ ᱚᱱᱟ ᱢᱤᱱᱤᱥᱴᱨᱤ ᱛᱟᱞᱟᱨᱮ ᱪᱟᱞᱟᱣ ᱞᱮᱱᱟ᱾ ᱟᱨ ᱪᱟᱞᱟᱣ ᱠᱟᱛᱮ ᱚᱸᱰᱮ ᱠᱷᱚᱱ ᱰᱤᱜᱽᱨᱤ ᱦᱟᱹᱥᱤᱞ ᱟᱹᱜᱩ ᱠᱟᱛᱮ ᱟᱨᱦᱚᱸ ᱨᱩᱣᱟᱹᱲ ᱦᱮᱡ ᱠᱟᱛᱮ ᱜᱳᱰᱰᱟ ᱨᱮ ᱤᱥᱚᱨᱟᱜ ᱥᱮᱣᱟ ᱩᱱᱤ ᱟᱨ ᱩᱱᱤ ᱨᱮᱱ ᱜᱷᱟᱨᱚᱸᱡᱽ ᱟᱹᱰᱤ ᱛᱮᱫ ᱟᱹᱰᱤ ᱢᱩᱥᱠᱤᱞ ᱡᱟᱭᱜᱟ ᱨᱮ ᱠᱚ ᱠᱟᱹᱢᱤ ᱠᱟᱱᱟ᱾ ᱟᱨ ᱱᱤᱛᱚᱜ ᱮᱥᱮᱢᱵᱞᱤ ᱚᱯᱷ ᱜᱚᱰ ᱪᱟᱨᱪ ᱠᱷᱟᱥ ᱠᱟᱭᱛᱮ ᱥᱟᱱᱛᱟᱞ ᱯᱟᱨᱜᱟᱱᱟ ᱪᱷᱮᱛᱨᱚ ᱨᱮ ᱚᱠᱟ ᱠᱟᱹᱢᱤ ᱪᱟᱞᱟᱜ ᱠᱟᱱ, ᱤᱥᱚᱨᱟᱜ ᱠᱟᱹᱢᱤ, ᱚᱱᱟ ᱞᱟᱹᱜᱤᱫ ᱟᱹᱰᱤ ᱛᱮᱫ ᱟᱹᱰᱤ ᱢᱤᱫᱴᱮᱱ ᱟᱹᱭᱩᱨᱤᱡ ᱠᱚ ᱢᱩᱫᱽ ᱨᱮ ᱠᱟᱱᱟᱭ᱾ ᱟᱫᱚ ᱛᱮᱦᱮᱧ ᱵᱚᱱ ᱧᱟᱢ ᱟᱠᱟᱫᱮᱭᱟ᱾ ᱟᱨ ᱯᱟᱥᱮᱡ ᱟᱵᱚ ᱡᱟᱦᱟᱸᱭ ᱦᱳᱯ ᱯᱷᱚᱨ ᱥᱟᱱᱛᱟᱞ ᱨᱮᱵᱚᱱ ᱡᱚᱲᱟᱜᱼᱟ, ᱟᱵᱚ ᱞᱟᱹᱜᱤᱫ ᱱᱟᱣᱟ ᱫᱚ ᱵᱟᱝ ᱠᱟᱱᱟ, ᱪᱮᱫᱟᱜ ᱡᱮ ᱱᱚᱣᱟ ᱠᱷᱚᱡ ᱞᱟᱦᱟ ᱦᱚᱸ ᱟᱭᱢᱟ ᱫᱚᱢ ᱵᱟᱭᱵᱮᱞ ᱥᱴᱟᱰᱤ ᱠᱚᱨᱮ ᱵᱚᱱ ᱟᱸᱡᱚᱢ ᱵᱟᱲᱟ ᱟᱠᱟᱫᱮᱭᱟ᱾ ᱟᱫᱚ ᱟᱹᱰᱤ ᱵᱟᱹᱲᱛᱤ ᱥᱚᱢᱚᱭ ᱵᱟᱝ ᱦᱟᱛᱟᱣ ᱠᱟᱛᱮ, ᱯᱟᱥᱴᱚᱨ, ᱟᱢᱜᱮ ᱱᱚᱣᱟ ᱥᱚᱢᱚᱭ ᱤᱧ ᱡᱤᱢᱟᱹᱣᱟᱢ ᱠᱟᱱᱟ᱾ ᱟᱹᱰᱤ ᱟᱭᱢᱟ ᱥᱟᱨᱦᱟᱣ ᱛᱮᱦᱮᱧ ᱱᱚᱣᱟ ᱟᱹᱛ ᱟᱨ ᱚᱯᱥᱚᱨ ᱮᱢ ᱞᱮ ᱧᱟᱢ ᱟᱠᱟᱫ ᱚᱱᱟ ᱤᱭᱟᱹᱛᱮ᱾ ᱟᱭᱢᱟ ᱥᱟᱨᱦᱟᱣ, ᱯᱟᱥᱴᱚᱨ ᱥᱩᱥᱤᱞ ᱟᱨ ᱵᱚᱭᱦᱟ ᱠᱟᱨᱟᱱ ᱟᱨ ᱦᱳᱯ ᱯᱷᱚᱨ ᱥᱟᱱᱛᱟᱞ ᱨᱮᱱ ᱡᱚᱛᱚ ᱵᱩᱰᱷᱤ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱹᱰᱤ ᱡᱚᱦᱟᱨ, ᱢᱟᱱᱚᱛ ᱡᱚᱦᱟᱨ ᱤᱧ ᱮᱢᱟ ᱯᱮ ᱠᱟᱱᱟ᱾ ᱵᱤᱥᱮᱥ ᱠᱟᱭᱛᱮ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ, ᱟᱨ ᱦᱳᱯ ᱯᱷᱚᱨ ᱥᱟᱱᱛᱟᱞ ᱨᱮᱱ ᱟᱹᱭᱩᱨ ᱠᱚ ᱦᱚᱸ ᱟᱹᱰᱤᱧ ᱥᱟᱨᱦᱟᱣᱮᱫ ᱠᱚᱣᱟ ᱱᱚᱣᱟ ᱢᱚᱡᱽ ᱟᱹᱛ ᱠᱚ ᱫᱟᱱ ᱮᱫᱤᱧ ᱡᱮ ᱤᱥᱚᱨᱟᱜ ᱠᱟᱛᱷᱟ ᱟᱯᱮ ᱤᱥᱚᱨ ᱨᱮᱱ ᱜᱩᱛᱤ ᱠᱚ ᱛᱟᱞᱟᱨᱮ ᱦᱟᱹᱴᱤᱧ ᱫᱟᱲᱮᱭᱟᱜ᱾ ᱟᱫᱚ ᱫᱮᱞᱟ, ᱡᱟᱹᱥᱛᱤ ᱥᱚᱢᱚᱭ ᱵᱟᱝ ᱵᱤᱛᱟᱹᱣ ᱛᱩᱞᱩᱡ ᱩᱥᱟᱹᱨᱟ ᱛᱮ ᱥᱤᱫᱷᱟᱹ ᱟᱵᱚ ᱫᱚ ᱤᱥᱚᱨᱟᱜ ᱠᱟᱛᱷᱟ ᱥᱮᱱ ᱵᱚᱱ ᱪᱟᱞᱟᱜᱼᱟ᱾ ᱟᱫᱚ ᱛᱮᱦᱮᱧᱟᱜ ᱜᱟᱱᱰᱚᱱ ᱞᱟᱹᱜᱤᱫ ᱛᱮ ᱤᱧ ᱫᱚ ᱮᱥᱛᱮᱨᱟᱜ ᱯᱩᱛᱷᱤ ᱠᱷᱚᱱ ᱵᱟᱨᱭᱟ ᱠᱟᱹᱞᱤᱧ ᱯᱟᱲᱦᱟᱣ ᱛᱟᱵᱚᱱᱟ᱾ ᱟᱨ ᱚᱱᱟ ᱫᱚ ᱧᱟᱢᱚᱜ ᱠᱟᱱᱟ ᱮᱥᱛᱮᱨᱟᱜ ᱯᱩᱛᱷᱤ, ᱚᱱᱟ ᱨᱮᱭᱟᱜ 4ᱟᱜ ᱦᱟᱹᱴᱤᱧ ᱟᱨ 13 ᱠᱟᱹᱞᱤ ᱟᱨ 14 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱢᱚᱨᱫᱮᱠᱟᱭ ᱫᱚ ᱮᱥᱛᱮᱨ ᱱᱤᱭᱟᱹ ᱠᱟᱛᱷᱟᱭ ᱨᱚᱲ ᱜᱚᱫ ᱟᱫᱮᱭᱟ, ᱱᱤᱭᱟᱹ ᱠᱟᱛᱷᱟ ᱫᱚ ᱟᱞᱚᱢ ᱦᱩᱫᱤᱥᱟ ᱡᱮ ᱨᱟᱡᱽ ᱫᱚᱝᱜᱚᱞ ᱨᱮ ᱢᱮᱱᱟᱜ ᱢᱮᱛᱮ ᱡᱤᱦᱩᱫᱤ ᱠᱚ ᱢᱩᱫᱽᱨᱮ ᱮᱠᱮᱱ ᱟᱢ ᱮᱥᱠᱟᱨ ᱜᱮ ᱨᱩᱠᱷᱤᱭᱟᱹᱢ ᱧᱟᱢᱟ᱾ ᱢᱮᱱᱠᱷᱟᱱ ᱱᱤᱭᱟᱹ ᱚᱠᱛᱮ ᱨᱮ ᱦᱟᱯᱮ ᱟᱠᱟᱱᱮᱢ ᱛᱟᱦᱮᱱ, ᱮᱸᱰᱮᱠᱷᱟᱱ ᱮᱴᱟᱜ ᱥᱮᱫ ᱛᱮ ᱡᱤᱦᱩᱫᱤ ᱠᱚ ᱫᱚ ᱨᱩᱠᱷᱤᱭᱟᱹ ᱠᱚ ᱧᱟᱢᱟ ᱟᱨ ᱠᱚ ᱵᱟᱧᱪᱟᱜᱼᱟ᱾ ᱢᱮᱱᱠᱷᱟᱱ ᱟᱢ ᱫᱚᱢ ᱜᱩᱡᱩᱜᱼᱟ ᱟᱨ ᱟᱢ ᱟᱹᱯᱩᱢ ᱨᱮᱱ ᱵᱚᱸᱥ ᱦᱚᱸᱠᱚ ᱢᱟᱨᱟᱣ ᱩᱛᱟᱹᱨᱚᱜᱼᱟ᱾ ᱚᱠᱚᱭ ᱵᱟᱰᱟᱭ, ᱯᱟᱥᱮᱡ ᱱᱤᱭᱟᱹ ᱚᱠᱛᱮ ᱞᱟᱹᱜᱤᱫ ᱜᱮ ᱟᱢ ᱫᱚ ᱨᱟᱹᱱᱤ ᱦᱩᱫᱟᱹᱢ ᱧᱟᱢ ᱟᱠᱟᱫ᱾ ᱠᱷᱟᱴᱚ ᱢᱟᱪᱷᱟ ᱵᱚᱱ ᱠᱚᱭᱟ᱾ ᱯᱨᱚᱵᱷᱩ, ᱟᱹᱰᱤ ᱥᱟᱨᱦᱟᱣ ᱱᱚᱣᱟ ᱠᱟᱛᱷᱟ ᱧᱩᱛᱩᱢ ᱛᱮ᱾ ᱟᱢᱨᱮᱱ ᱜᱩᱛᱤ ᱞᱟᱲ ᱪᱷᱟᱲ ᱢᱮ, ᱟᱸᱡᱚᱢ ᱡᱚᱛᱚ ᱠᱚ ᱵᱷᱚᱨ᱾ ᱵᱟᱵᱟ, ᱡᱤᱥᱩ ᱧᱩᱛᱩᱢ ᱛᱮ᱾ ᱟᱢᱮᱱ᱾ ᱤᱧ ᱯᱟᱹᱛᱭᱟᱹᱜ ᱠᱟᱱᱟ ᱟᱵᱚ ᱡᱚᱛᱚ ᱠᱚᱜᱮ ᱮᱥᱛᱮᱨᱟᱜ ᱯᱩᱛᱷᱤ ᱨᱮᱭᱟᱜ ᱠᱟᱹᱦᱱᱤ ᱵᱮᱥ ᱛᱮᱵᱚᱱ ᱵᱟᱰᱟᱭᱟ᱾ ᱟᱨ ᱡᱩᱫᱤ ᱡᱟᱦᱟᱸᱭ ᱡᱩᱫᱤ ᱵᱟᱵᱚᱱ ᱵᱟᱰᱟᱭ ᱠᱷᱟᱱ, ᱱᱮᱦᱚᱨ ᱢᱮᱱᱟᱜᱼᱟ, ᱡᱟᱹᱨᱩᱲ ᱜᱮ ᱱᱚᱣᱟ ᱯᱟᱲᱦᱟᱣ ᱛᱟᱵᱚᱱ ᱯᱮ᱾ ᱟᱹᱰᱤ ᱢᱚᱡᱽ ᱯᱩᱛᱷᱤ ᱠᱟᱱᱟ ᱱᱚᱣᱟ ᱫᱚ᱾ ᱛᱚᱵᱮ ᱚᱠᱟ ᱵᱚᱱ ᱯᱟᱲᱦᱟᱣ ᱠᱮᱫ, ᱱᱚᱣᱟ ᱫᱚ ᱮᱥᱛᱮᱨ ᱯᱩᱛᱷᱤ ᱠᱷᱚᱱ ᱠᱟᱱᱟ᱾ ᱟᱨ ᱱᱚᱣᱟ ᱫᱚ ᱩᱱ ᱚᱠᱛᱮ ᱨᱮᱭᱟᱜ ᱠᱟᱛᱷᱟ ᱠᱟᱱᱟ, ᱛᱤᱱᱨᱮ ᱟᱦᱟᱥᱵᱮᱨᱳᱥ ᱧᱩᱛᱩᱢᱟᱱ ᱢᱤᱫᱴᱮᱱ ᱦᱚᱲ ᱫᱚᱭ ᱨᱟᱡᱚᱜ ᱠᱟᱱ ᱛᱟᱦᱮᱸ ᱠᱟᱱᱟ᱾ ᱟᱨ ᱱᱩᱭ ᱫᱚ ᱯᱷᱟᱨᱟᱥ ᱫᱤᱥᱚᱢ ᱨᱮᱱ ᱨᱟᱡᱟ ᱥᱮ ᱥᱚᱢᱨᱟᱴ ᱮ ᱛᱟᱦᱮᱸ ᱠᱟᱱᱟ᱾ ᱟᱨ ᱱᱩᱭ ᱟᱦᱟᱥᱵᱮᱨᱳᱥ ᱫᱚ ᱟᱹᱰᱤ ᱢᱟᱨᱟᱝ ᱡᱟᱭᱜᱟ ᱛᱮ, ᱢᱮᱛᱟᱜ ᱢᱮ, ᱵᱷᱟᱨᱚᱛ ᱫᱤᱥᱚᱢ ᱠᱷᱚᱱ ᱞᱟᱹᱭ ᱠᱟᱛᱮ ᱠᱩᱥ ᱫᱤᱥᱚᱢ ᱦᱟᱹᱵᱤᱡ ᱱᱩᱭᱟᱜ ᱨᱟᱡᱚᱥᱴᱤ ᱫᱚ ᱛᱟᱦᱮᱸ ᱠᱟᱱ ᱛᱟᱭᱟ᱾ 127 ᱫᱤᱥᱚᱢ, ᱥᱮ ᱵᱚᱱ ᱢᱮᱱᱟ ᱯᱨᱟᱱᱛ, ᱦᱤᱱᱫᱤ ᱨᱮᱫᱚ ᱚᱞ ᱠᱟᱱᱟ, ᱩᱱᱟᱹᱜ ᱫᱤᱥᱚᱢ ᱨᱮ ᱱᱩᱭᱟᱜ ᱨᱟᱡᱽ ᱫᱚ ᱪᱟᱞᱟᱜ ᱠᱟᱱ ᱛᱟᱭ ᱛᱟᱦᱮᱸ ᱠᱟᱱᱟ᱾ ᱟᱨ ᱢᱚᱨᱫᱮᱠᱮ ᱧᱩᱛᱩᱢᱟᱱ ᱢᱤᱫᱴᱮᱱ ᱡᱤᱦᱩᱫᱤ ᱦᱚᱲᱮ ᱛᱟᱦᱮᱸ ᱠᱟᱱᱟ᱾ ᱟᱨ ᱩᱱᱤ ᱟᱡ ᱠᱟᱠᱟᱛ ᱨᱮᱱ ᱢᱤᱫᱴᱮᱱ ᱮᱥᱛᱮᱨ ᱧᱩᱛᱩᱢᱟᱱ ᱠᱩᱲᱤ ᱛᱟᱦᱮᱸ ᱠᱟᱱᱟ᱾ ᱟᱨ ᱱᱩᱭ ᱮᱥᱛᱮᱨ ᱧᱩᱛᱩᱢᱟᱱ ᱠᱩᱲᱤ ᱫᱚ ᱩᱱᱤ ᱟᱦᱟᱥᱵᱮᱨᱳᱥ ᱨᱟᱡᱽ ᱨᱮᱱ ᱨᱟᱹᱱᱤ ᱵᱮᱱᱟᱣ ᱮᱱᱟ᱾ ᱟᱨ ᱱᱩᱭ ᱫᱚ ᱴᱩᱣᱟᱹᱨ ᱜᱮ ᱛᱟᱦᱮᱸ ᱠᱟᱱᱟ, ᱢᱮᱱᱠᱷᱟᱱ ᱢᱚᱨᱫᱮᱠᱮ ᱫᱚ ᱟᱡ ᱨᱮᱱ ᱦᱚᱯᱚᱱ ᱮᱨᱟ ᱢᱮᱱ ᱠᱟᱛᱮ ᱱᱩᱭᱮ ᱟᱹᱥᱩᱞ ᱦᱟᱨᱟ ᱟᱠᱟᱫᱮ ᱛᱟᱦᱮᱸ ᱠᱟᱱᱟ᱾ ᱛᱚᱵᱮ ᱠᱷᱟᱴᱚ ᱛᱮ ᱱᱚᱣᱟ ᱠᱟᱹᱦᱱᱤ ᱞᱟᱹᱭᱮᱫ ᱛᱟᱵᱚᱱᱟ᱾ ᱥᱚᱢᱚᱭ ᱚᱠᱛᱮ ᱵᱤᱛᱟᱹᱣ ᱤᱫᱤ, ᱛᱷᱚᱲᱟ ᱵᱤᱛᱟᱹᱣ ᱛᱟᱭᱚᱢ ᱟᱦᱟᱥᱵᱮᱨᱚᱥ ᱨᱟᱡᱽ ᱫᱚ ᱦᱟᱢᱟᱱ ᱧᱩᱛᱩᱢᱟᱱ ᱢᱤᱫᱴᱮᱱ ᱦᱚᱲᱟᱜ ᱦᱩᱫᱟᱹᱭ ᱢᱟᱨᱟᱝ ᱠᱮᱫ ᱛᱟᱭᱟ᱾ ᱟᱨ ᱨᱟᱡᱟᱜ ᱦᱩᱠᱩᱢ ᱞᱮᱠᱟᱛᱮ ᱡᱚᱛᱚ ᱦᱚᱲ ᱩᱱᱤ ᱠᱚ ᱰᱚᱵᱚᱜ ᱟᱭ ᱠᱟᱱ ᱛᱟᱦᱮᱸ ᱠᱟᱱᱟ᱾ ᱢᱮᱱᱠᱷᱟᱱ ᱢᱚᱨᱫᱮᱠᱮ ᱫᱚ ᱩᱱᱤ ᱵᱟᱭ ᱰᱚᱵᱚᱜ ᱟᱭ ᱠᱟᱱ ᱛᱟᱦᱮᱸᱜᱼᱟ᱾ ᱟᱫᱚ ᱛᱤᱱᱨᱮ ᱨᱟᱡᱽ ᱨᱮᱱ ᱠᱟᱹᱢᱤᱭᱟᱹ ᱠᱚᱫᱚ ᱱᱚᱣᱟ ᱠᱚ ᱧᱮᱞ ᱠᱮᱫᱟ ᱟᱨ ᱠᱚ ᱢᱮᱱ ᱦᱚᱸᱠᱚ ᱢᱮᱛᱟᱣ ᱫᱮᱭᱟ, "ᱪᱮᱫᱟᱜ ᱵᱟᱢ ᱰᱚᱵᱚᱜ ᱟᱭ ᱠᱟᱱᱟ?" ᱢᱮᱱᱛᱮ᱾ ᱟᱫᱚ ᱩᱱᱤ ᱞᱟᱹᱭᱟᱫ ᱠᱚᱣᱟ, "ᱤᱧ ᱫᱚᱧ ᱡᱤᱦᱩᱫᱤ ᱠᱟᱱᱟ᱾" ᱠᱷᱟᱱ ᱚᱠᱛᱮ ᱚᱱᱠᱟ ᱯᱟᱨᱚᱢ ᱤᱫᱤᱭᱮᱱ ᱠᱷᱟᱱ ᱩᱱᱠᱩ ᱫᱚ ᱦᱟᱢᱟᱱ ᱠᱚ ᱞᱟᱹᱭ ᱟᱫᱮᱭᱟ᱾ ᱟᱨ ᱦᱟᱢᱟᱱ ᱫᱚ ᱟᱹᱰᱤ ᱟᱸᱴ ᱩᱱᱤᱭᱮ ᱨᱟᱸᱜᱟᱣ ᱮᱱᱟ᱾ ᱟᱫᱚ ᱮᱠᱮᱱ ᱩᱱᱤ ᱪᱮᱛᱟᱱ ᱛᱮ, ᱩᱱᱤ ᱩᱯᱚᱨ ᱛᱮ ᱛᱤ ᱪᱟᱞᱟᱣ ᱢᱚᱛᱚ, ᱛᱤ ᱪᱟᱞᱟᱣ ᱫᱚ ᱵᱟᱝ, ᱵᱤᱪᱠᱚᱢ ᱩᱱᱤ ᱫᱚᱭ ᱯᱩᱨᱟᱹ ᱩᱱᱤ ᱨᱮᱱ ᱡᱟᱹᱛ, ᱢᱮᱛᱟᱜ ᱢᱮ, ᱩᱱᱠᱩ ᱞᱟᱹᱭ ᱠᱟᱣᱫᱮ ᱛᱟᱦᱮᱸᱫ ᱩᱱᱤ ᱫᱚᱭ ᱡᱤᱦᱩᱫᱤ ᱠᱟᱱᱟ ᱢᱮᱱᱛᱮ, ᱩᱱᱠᱩ ᱜᱮ ᱱᱚᱥᱴᱚ ᱠᱚ ᱨᱮᱭᱟᱜ ᱩᱱᱤ ᱫᱚᱭ ᱯᱚᱱᱛᱷᱟ ᱠᱮᱫᱟ᱾ ᱟᱨ ᱩᱱᱤ ᱫᱚ ᱨᱟᱡᱟ ᱴᱷᱮᱱ ᱱᱚᱣᱟ ᱠᱟᱛᱷᱟᱭ ᱜᱟᱞᱢᱟᱨᱟᱜ ᱠᱟᱱ ᱛᱟᱦᱮᱸᱜᱼᱟ᱾ ᱟᱨ ᱩᱱᱤ ᱫᱚ ᱨᱟᱡᱟᱭ ᱢᱮᱛᱟᱣ ᱫᱮᱭᱟ, "ᱟᱢᱟᱜ ᱨᱟᱡᱚᱥᱴᱤ ᱨᱮᱭᱟᱜ ᱛᱟᱵᱮ ᱫᱤᱥᱚᱢ ᱠᱚᱨᱮ ᱡᱩᱫᱟᱹ ᱡᱩᱫᱟᱹ ᱡᱟᱹᱛ ᱨᱮᱱ ᱢᱩᱫᱽ ᱨᱮ ᱢᱤᱫᱴᱮᱡ ᱡᱟᱹᱛ ᱨᱮᱱ ᱫᱚᱠᱚ ᱯᱟᱥᱱᱟᱣ ᱟᱠᱟᱱᱟ᱾ ᱮᱴᱟᱜ ᱥᱟᱱᱟᱢ ᱡᱟᱹᱛ ᱨᱮᱱ ᱠᱚ ᱠᱷᱚᱱ ᱩᱱᱠᱩᱣᱟᱜ ᱟᱹᱱ ᱟᱹᱨᱤ ᱠᱚᱫᱚ ᱵᱷᱮᱜᱟᱨ ᱜᱮᱛᱟ ᱠᱚᱣᱟ, ᱟᱨ ᱨᱟᱡᱟᱜ ᱟᱹᱱ ᱟᱹᱨᱤ ᱦᱚᱸ ᱩᱱᱠᱩ ᱫᱚ ᱵᱟᱠᱚ ᱢᱟᱱᱟᱣ ᱮᱫᱟ᱾ ᱚᱱᱟᱛᱮ ᱩᱱᱠᱩ ᱡᱤᱣᱮᱫ ᱫᱚᱦᱚ ᱠᱚᱫᱚ ᱵᱟᱝ ᱵᱷᱟᱜᱮᱭᱟ᱾" ᱟᱨ ᱦᱟᱢᱟᱱ ᱫᱚ ᱨᱟᱡᱽ ᱮ ᱢᱮᱛᱟᱫᱮᱭᱟ, "ᱡᱩᱫᱤ ᱟᱢᱮᱢ ᱠᱩᱥᱤᱜ ᱠᱷᱟᱱ ᱢᱤᱫᱴᱮᱱ ᱪᱤᱴᱷᱤ ᱵᱚᱱ ᱚᱞᱟ ᱟᱨ ᱜᱚᱴᱟ ᱫᱤᱥᱚᱢ ᱨᱮᱵᱚᱱ ᱯᱟᱥᱱᱟᱣᱟ, ᱟᱨ ᱢᱤᱫ ᱫᱤᱱ ᱛᱮ ᱱᱩᱠᱩ ᱡᱚᱛᱚ ᱛᱤᱱᱟᱹᱜ ᱡᱟᱭᱜᱟ ᱨᱮ ᱢᱮᱱᱟᱜ ᱠᱚᱣᱟ, ᱛᱤᱱᱟᱹᱜ ᱫᱤᱥᱚᱢ ᱨᱮ ᱢᱮᱱᱟᱜ ᱠᱚᱣᱟ, ᱢᱤᱫ ᱫᱤᱱ ᱛᱮ ᱱᱩᱠᱩ ᱫᱚᱵᱚᱱ ᱪᱤᱠᱟ ᱠᱚᱣᱟ ᱵᱚᱱ? ᱱᱚᱥᱴᱚ ᱠᱚᱣᱟ ᱵᱚᱱ᱾ ᱟᱨ ᱢᱤᱫ ᱫᱤᱱ ᱛᱮ ᱯᱩᱨᱟᱹ ᱡᱟᱹᱛ ᱱᱩᱠᱩᱣᱟᱜ ᱫᱚ ᱪᱟᱵᱟᱜᱼᱟ᱾" ᱛᱤᱱᱨᱮ ᱦᱟᱢᱟᱱ ᱫᱚ ᱱᱚᱣᱟᱭ ᱵᱟᱰᱟᱭ ᱠᱮᱫᱟ, ᱟᱨ ᱛᱚᱵᱮ ᱠᱷᱟᱱ ᱩᱱᱤ ᱫᱚ ᱱᱚᱣᱟᱭ ᱵᱟᱰᱟᱭ ᱠᱮᱫ ᱠᱷᱟᱱ ᱟᱭᱟᱜ ᱠᱤᱪᱨᱤᱡ ᱮ ᱚᱲᱮᱡ ᱠᱮᱫᱟ ᱟᱨ ᱜᱚᱬᱮ ᱠᱤᱪᱨᱤᱡ ᱮ ᱦᱚᱨᱚᱜ ᱠᱮᱫᱟ ᱟᱨ ᱛᱚᱨᱚᱡ ᱮ ᱮᱨ ᱮᱱᱟ ᱟᱨ ᱟᱸᱴ ᱟᱲᱟᱝ ᱢᱟᱲᱟᱝ ᱛᱮ ᱩᱱᱤ ᱫᱚᱭ ᱨᱟᱜ ᱟᱛᱮ ᱱᱟᱜᱽᱨᱟᱦᱟ ᱛᱟᱞᱟᱛᱮ ᱪᱟᱞᱟᱣ ᱮᱱᱟ ᱟᱨ ᱨᱟᱡᱽ ᱫᱚᱝᱜᱚᱞ ᱨᱮᱭᱟᱜ ᱯᱷᱟᱴᱚᱠ ᱦᱟᱹᱵᱤᱡ ᱮ ᱥᱮᱴᱮᱨ ᱮᱱᱟ᱾ ᱟᱫᱚ ᱚᱱᱛᱮ ᱵᱷᱤᱛᱨᱤ ᱢᱟ ᱵᱟᱠᱚ ᱵᱚᱞᱚ ᱦᱚᱪᱚ ᱟᱠᱚ ᱠᱟᱱ ᱛᱟᱦᱮᱸ ᱠᱟᱱ, ᱟᱫᱚ ᱚᱱᱟᱛᱮ ᱨᱟᱡᱽ ᱯᱷᱟᱴᱚᱠ ᱦᱟᱹᱵᱤᱡ ᱜᱮ ᱪᱟᱞᱟᱣ ᱮᱱᱟ, ᱨᱟᱡᱽ ᱫᱚᱝᱜᱚᱞ ᱨᱮᱭᱟᱜ ᱯᱷᱟᱴᱚᱠ ᱦᱟᱹᱵᱤᱡ ᱜᱮ᱾ ᱟᱨ ᱚᱱᱠᱟ ᱜᱮ ᱛᱤᱱᱟᱹᱜ ᱡᱟᱭᱜᱟ ᱨᱮ ᱡᱤᱦᱩᱫᱤ ᱦᱚᱲ ᱠᱚᱠᱚ ᱛᱟᱦᱮᱸ ᱠᱟᱱᱟ, ᱡᱟᱦᱟᱸ ᱡᱟᱦᱟᱸ ᱨᱮ ᱱᱚᱣᱟ ᱨᱟᱡᱟᱜ ᱱᱚᱣᱟ ᱯᱟᱨᱢᱟᱱ ᱥᱮᱴᱮᱨᱮᱱᱟ, ᱠᱟᱛᱷᱟ ᱠᱚ ᱥᱮᱴᱮᱨᱮᱱᱟ, ᱛᱚᱵᱮ ᱠᱷᱟᱱ ᱚᱸᱰᱮ ᱫᱚ ᱡᱤᱦᱩᱫᱤ ᱦᱚᱲ ᱠᱚ ᱨᱟᱨᱟᱜ ᱠᱚ ᱫᱷᱩᱨᱟᱹᱣ ᱮᱱᱟ, ᱩᱯᱟᱹᱥ ᱠᱚ ᱫᱷᱩᱨᱟᱹᱣ ᱮᱱᱟ, ᱦᱟᱭ ᱦᱟᱭᱚᱜ ᱠᱚ ᱫᱷᱩᱨᱟᱹᱣ ᱮᱱᱟ᱾ ᱟᱫᱚ ᱛᱤᱱᱨᱮ ᱮᱥᱛᱮᱨ ᱨᱟᱱᱤ ᱦᱚᱸ ᱱᱚᱣᱟ ᱠᱟᱛᱷᱟᱭ ᱵᱟᱰᱟᱭ ᱠᱮᱫᱟ, ᱟᱹᱰᱤ ᱟᱸᱴᱮ ᱫᱩᱠ ᱮᱱᱟ᱾ ᱟᱫᱚ ᱢᱚᱨᱫᱮᱠᱟᱭ ᱴᱷᱮᱱ ᱠᱤᱪᱨᱤᱡ ᱮ ᱠᱩᱞ ᱠᱮᱫᱟ ᱡᱮ ᱚᱱᱟ ᱜᱚᱬᱮ ᱠᱤᱪᱨᱤᱡ ᱛᱩᱫ ᱠᱟᱛᱮ ᱱᱚᱣᱟ ᱢᱚᱸᱡᱽ ᱠᱤᱪᱨᱤᱡ ᱮ ᱦᱚᱨᱚᱜ ᱢᱟ, ᱢᱮᱱᱠᱷᱟᱱ ᱩᱱᱤ ᱫᱚᱭ ᱵᱟᱭ ᱦᱚᱨᱚᱜ ᱠᱮᱫᱟ ᱞᱮᱫᱟ᱾ ᱟᱨ ᱤᱱᱟᱹ ᱠᱟᱛᱮ ᱢᱚᱨᱫᱮᱠᱟᱭ ᱫᱚ ᱩᱱᱤ ᱮᱥᱛᱮᱨ ᱨᱟᱱᱤ ᱱᱚᱣᱟ ᱡᱚᱛᱚ ᱠᱟᱛᱷᱟ ᱩᱱᱤ ᱫᱚᱭ ᱞᱟᱹᱭ ᱟᱫᱮᱭᱟ ᱪᱮᱫ ᱠᱚ ᱦᱩᱭ ᱠᱟᱱᱟ ᱢᱮᱱᱛᱮ, ᱟᱨ ᱮ ᱢᱮᱛᱟᱣ ᱫᱮᱭᱟ ᱡᱮ ᱟᱢ ᱫᱚ ᱨᱟᱡᱽ ᱴᱷᱮᱱ ᱪᱟᱞᱟᱣ ᱠᱟᱛᱮ ᱱᱮᱦᱚᱨᱚᱜ ᱢᱮ, ᱡᱮᱢᱚᱱ ᱟᱵᱚ ᱵᱚᱱ ᱵᱟᱧᱪᱟᱣ, ᱟᱵᱚᱨᱮᱱ ᱦᱚᱲ ᱠᱚᱠᱚ ᱵᱟᱧᱪᱟᱣ᱾ ᱢᱮᱱᱠᱷᱟᱱ ᱮᱥᱛᱮᱨ ᱫᱚᱭ ᱢᱮᱱ ᱠᱮᱫᱟ ᱡᱮ ᱤᱧ ᱫᱚ ᱵᱮᱜᱚᱨ ᱦᱩᱠᱩᱢ ᱛᱮ ᱨᱟᱡᱽ ᱴᱷᱮᱱ ᱚᱦᱚᱧ ᱪᱟᱞᱟᱣ ᱫᱟᱲᱮᱭᱟᱜᱼᱟ, ᱪᱮᱫᱟᱜ ᱡᱮ ᱡᱟᱦᱟᱸᱭ ᱜᱮ ᱨᱟᱡᱽ ᱴᱷᱮᱱ ᱵᱮᱜᱚᱨ ᱦᱩᱠᱩᱢ ᱛᱮᱠᱚ ᱪᱟᱞᱟᱜ, ᱩᱱᱠᱩᱣᱟᱜ ᱥᱟᱹᱡᱟᱹᱭ ᱫᱚ ᱜᱩᱡᱩᱜ ᱠᱟᱱ ᱜᱮᱭᱟ᱾ ᱟᱫᱚ ᱚᱱᱟ ᱨᱮᱭᱟᱜ ᱡᱚᱵᱟᱵ ᱨᱮ ᱱᱚᱣᱟ ᱚᱠᱟᱴᱟᱜ ᱵᱚᱱ ᱯᱟᱲᱦᱟᱣ ᱠᱮᱫ, ᱯᱩᱱᱟᱜ ᱦᱟᱹᱴᱤᱧ 13 ᱠᱟᱹᱞᱤ ᱟᱨ 14 ᱠᱟᱹᱞᱤ ᱫᱚ ᱢᱚᱨᱫᱮᱠᱮ ᱫᱚ ᱮᱥᱛᱮᱨᱮ ᱢᱮᱛᱟᱣᱟᱭ ᱠᱟᱱᱟ ᱡᱮ ᱟᱞᱚᱢ ᱦᱩᱫᱤᱥᱟ, ᱟᱢ ᱫᱚ ᱨᱟᱡᱽ ᱫᱚᱝᱜᱚᱞ ᱨᱮ ᱢᱮᱱᱟᱜ ᱢᱮᱛᱮ ᱟᱢ ᱫᱚ ᱨᱩᱠᱷᱤᱭᱟᱹᱢ ᱛᱟᱦᱮᱱᱟ᱾ ᱡᱩᱫᱤ ᱱᱤᱛ ᱛᱷᱤᱨ ᱜᱮᱢ ᱛᱟᱦᱮᱱ ᱠᱷᱟᱱ, ᱦᱟᱯᱮᱜ ᱠᱟᱱᱮᱢ ᱛᱟᱦᱮᱱ ᱠᱷᱟᱱ, ᱡᱤᱦᱩᱫᱤ ᱠᱚᱫᱚ ᱡᱟᱦᱟᱸ ᱵᱟᱝ ᱡᱟᱦᱟᱸ ᱞᱮᱠᱟ ᱛᱮᱠᱚ ᱵᱟᱧᱪᱟᱜᱼᱟ, ᱢᱮᱱᱠᱷᱟᱱ ᱟᱢ ᱫᱚᱢ ᱪᱤᱠᱟᱹᱜᱼᱟ? ᱱᱚᱥᱴᱚᱜᱼᱟ᱾ ᱠᱷᱟᱱ ᱮᱥᱛᱮᱨ ᱫᱚᱭ ᱢᱮᱱ ᱠᱮᱫᱟ, ᱴᱷᱤᱠ ᱜᱮᱭᱟ, ᱛᱚᱵᱮ ᱤᱧ ᱚᱱᱠᱟᱭᱟ, ᱢᱮᱱᱠᱷᱟᱱ ᱢᱤᱫᱴᱮᱡ ᱠᱟᱹᱢᱤ ᱯᱮ, ᱫᱩ ᱥᱩᱥᱟᱱ ᱱᱟᱜᱽᱨᱟᱦᱟ ᱨᱮᱱ ᱡᱚᱛᱚ ᱡᱤᱦᱩᱫᱤ ᱠᱚ ᱡᱟᱨᱣᱟ ᱠᱚᱢ ᱟᱨ ᱯᱮ ᱥᱤᱧ ᱯᱮ ᱧᱤᱫᱟᱹ ᱩᱯᱟᱹᱥ ᱯᱮ᱾ ᱤᱧ ᱦᱚᱸ ᱤᱧ ᱨᱮᱱ ᱜᱟᱛᱮ ᱠᱚ ᱥᱟᱶᱛᱮᱧ ᱩᱯᱟᱹᱥᱟ, ᱟᱨ ᱤᱱᱟᱹ ᱠᱟᱛᱮ ᱦᱩᱠᱩᱢ ᱵᱤᱨᱩᱫᱽ ᱨᱮ ᱤᱧ ᱫᱚ ᱨᱟᱡᱟ ᱴᱷᱮᱱᱤᱧ ᱪᱟᱞᱟᱜᱼᱟ, ᱟᱨ ᱤᱧ ᱫᱚᱧ ᱱᱚᱥᱴᱚᱜ ᱠᱷᱟᱡ ᱤᱧ ᱱᱚᱥᱴᱚᱜᱼᱟ᱾ ᱟᱨ ᱥᱟᱹᱨᱤ ᱜᱮ ᱛᱟᱭᱚᱢ ᱛᱮ ᱚᱱᱠᱟ ᱦᱩᱭᱱᱟ᱾ ᱟᱨ ᱤᱱᱟᱹ ᱠᱟᱛᱮ ᱨᱟᱡᱟ ᱴᱷᱮᱱ ᱛᱤᱨᱮ ᱥᱮᱴᱮᱨᱱᱟ, ᱨᱟᱡᱟ ᱫᱚ ᱨᱟᱹᱱᱤ ᱧᱮᱞᱛᱮ ᱟᱹᱰᱤ ᱠᱩᱥᱤᱭᱮᱱᱟ᱾ ᱟᱨ ᱤᱱᱟᱹ ᱠᱟᱛᱮ ᱠᱷᱟᱴᱚᱭ ᱫᱟᱹᱧ ᱱᱚᱣᱟ ᱠᱟᱹᱦᱱᱤ ᱫᱚ, ᱟᱨ ᱨᱟᱹᱱᱤ ᱫᱚ, ᱮᱥᱛᱮᱨ ᱫᱚ ᱦᱟᱢᱟᱱ ᱟᱨ ᱨᱟᱡᱟ ᱟᱭᱟᱜ ᱵᱷᱚᱡᱽ ᱨᱮ ᱦᱚᱦᱚᱣᱟᱫ ᱠᱤᱱᱟᱹ᱾ ᱟᱨ ᱫᱚᱥᱟᱨ ᱵᱷᱚᱡᱽ ᱨᱮ ᱨᱟᱡᱟ ᱫᱚ ᱨᱟᱹᱱᱤ ᱴᱷᱮᱱ ᱚᱠᱟᱴᱟᱜ ᱡᱤᱦᱩᱫᱤ ᱠᱚ ᱵᱤᱨᱩᱫᱽ ᱨᱮ ᱚᱠᱟᱴᱟᱜ ᱥᱚᱰᱭᱚᱱᱛᱨᱚ ᱦᱩᱭ ᱠᱟᱱ ᱛᱟᱦᱮᱸᱱ, ᱚᱱᱟᱭ ᱞᱟᱹᱭ ᱠᱮᱫᱟ᱾ ᱟᱨ ᱨᱟᱡᱟ ᱫᱚᱭ ᱠᱩᱞᱤ ᱠᱮᱫᱮᱭᱟ, "ᱚᱠᱚᱭ ᱠᱟᱱᱟᱭ ᱱᱩᱭ ᱫᱚ? ᱚᱠᱚᱭ ᱱᱚᱝᱠᱟ ᱠᱮᱫᱟ?" ᱟᱫᱚᱭ ᱞᱟᱹᱭ ᱠᱮᱫᱟ, "ᱦᱟᱢᱟᱱ ᱠᱟᱱᱟᱭ᱾" ᱠᱷᱟᱱ ᱨᱟᱡᱟ ᱫᱚᱭ ᱨᱟᱸᱜᱟᱣᱱᱟ ᱟᱹᱰᱤ ᱟᱸᱴ᱾ ᱟᱨ ᱤᱱᱟᱹ ᱛᱟᱭᱚᱢ ᱛᱮ ᱦᱟᱢᱟᱱ ᱫᱚᱠᱚ ᱯᱟᱹᱥᱤ ᱠᱮᱫᱮᱭᱟ᱾ ᱟᱨ ᱡᱤᱦᱩᱫᱤ ᱠᱚ ᱦᱚᱲ ᱠᱚᱫᱚ ᱟᱠᱚᱨᱮᱱ ᱵᱟᱹᱭᱨᱤ ᱪᱮᱛᱟᱱ ᱨᱮ ᱡᱤᱛ ᱠᱚ ᱧᱟᱢ ᱠᱮᱫᱟ ᱟᱨ ᱨᱟᱹᱥᱠᱟᱹᱭᱮᱱᱟ ᱠᱚ ᱟᱨ ᱯᱩᱨᱤᱢ ᱧᱩᱛᱩᱢᱟᱱ ᱯᱚᱨᱚᱵᱽ ᱠᱚ ᱚᱨᱟᱢ ᱠᱮᱫᱟ᱾ ᱛᱚᱵᱮ ᱛᱮᱦᱮᱧ ᱟᱵᱚ ᱫᱚ ᱟᱵᱚᱨᱮᱱ, ᱢᱮᱛᱟᱜ ᱢᱮ, ᱦᱚᱲ, ᱥᱟᱱᱛᱟᱲ ᱦᱚᱲ ᱠᱚ ᱞᱟᱹᱜᱤᱫ ᱟᱵᱚ ᱫᱚ ᱠᱚᱭ ᱞᱟᱹᱜᱤᱫ ᱱᱚᱣᱟ ᱡᱩᱢ ᱨᱮᱵᱚᱱ ᱡᱩᱲᱟᱹᱣ ᱠᱟᱱᱟ᱾ ᱪᱮᱫᱟᱜ ᱡᱮ ᱟᱵᱚᱨᱮᱱ ᱦᱚᱲ ᱠᱚᱦᱚᱸ ᱠᱟᱹᱦᱤ ᱵᱟᱝ ᱠᱟᱹᱦᱤ ᱱᱚᱝᱠᱟ ᱫᱚᱥᱟ ᱨᱮ ᱢᱮᱱᱟᱜ ᱠᱚ ᱛᱟᱵᱚᱱᱟ, ᱟᱹᱰᱤ ᱢᱩᱥᱠᱤᱞ ᱨᱮ ᱢᱮᱱᱟᱜ ᱠᱚ ᱛᱟᱵᱚᱱᱟ᱾ ᱟᱨ ᱥᱚᱭᱛᱟᱱ ᱫᱚ ᱩᱱᱠᱩ ᱱᱚᱥᱴᱚ ᱠᱚ ᱨᱮᱭᱟᱜ ᱮ ᱯᱚᱱᱛᱷᱟᱣ ᱟᱠᱟᱫᱟ᱾ ᱟᱵᱚ ᱫᱚ ᱟᱵᱚᱣᱟᱜ ᱴᱮᱠᱥᱴ ᱚᱠᱟᱴᱟᱜ ᱵᱚᱱ ᱯᱟᱲᱦᱟᱣ ᱠᱮᱫ, 4ᱟᱜ ᱦᱟᱹᱴᱤᱧ 13 ᱟᱨ 14 ᱠᱟᱹᱞᱤ ᱨᱮ ᱟᱵᱚ ᱫᱚ ᱱᱚᱰᱮ ᱢᱤᱫᱴᱮᱱ ᱢᱟᱨᱟᱝ ᱪᱩᱱᱚᱣᱛᱤ ᱵᱚᱱ ᱧᱟᱢᱮᱫ᱾ ᱪᱮᱫ ᱞᱟᱹᱜᱤᱫ ᱪᱩᱱᱚᱣᱛᱤ ᱵᱚᱱ ᱧᱟᱢᱮᱫ ᱠᱟᱱᱟ? ᱠᱚᱭ ᱡᱚᱝ ᱞᱟᱹᱜᱤᱫ ᱪᱩᱱᱚᱣᱛᱤ ᱵᱚᱱ ᱧᱟᱢᱮᱫ ᱠᱟᱱᱟ᱾ ᱟᱨ ᱪᱮᱫᱟᱜ ᱠᱚᱭ ᱡᱚᱝ ᱡᱟᱹᱨᱩᱲ ᱠᱟᱱ ᱛᱟᱵᱚᱱᱟ, ᱚᱱᱟ ᱵᱚᱱ ᱧᱮᱞᱮᱫ ᱠᱟᱱᱟ᱾ ᱢᱚᱨᱫᱮᱠᱮ ᱦᱚᱸ ᱮᱥᱛᱮᱨ ᱨᱟᱱᱤ ᱱᱚᱣᱟ ᱜᱮᱭ ᱢᱮᱛᱟᱣᱟᱭ ᱠᱟᱱ ᱛᱟᱦᱮᱸ, ᱚᱱᱟ ᱪᱩᱱᱚᱣᱛᱤ ᱮᱢᱟᱣᱟᱫᱮᱭᱟ, ᱡᱩᱫᱤ ᱟᱢ ᱫᱚ ᱱᱤᱛ ᱛᱷᱤᱨ ᱜᱮᱢ ᱛᱟᱦᱮᱱ ᱠᱷᱟᱱ, ᱛᱚᱵᱮ ᱪᱮᱫ ᱦᱩᱭ ᱫᱟᱲᱮᱭᱟᱜᱼᱟ ᱢᱮᱱᱛᱮ᱾ ᱛᱚᱵᱮ ᱪᱮᱫ ᱠᱟᱱᱟ ᱪᱩᱱᱚᱣᱛᱤ ᱫᱚ? ᱵᱟᱨᱭᱟ ᱯᱮᱭᱟ ᱜᱟᱱ ᱠᱟᱛᱷᱟ ᱠᱷᱟᱴᱚ ᱛᱮ ᱞᱟᱹᱭ ᱠᱟᱛᱮᱧ ᱢᱩᱪᱟᱹᱫ ᱛᱟᱵᱚᱱᱟ᱾ ᱯᱟᱹᱦᱤᱞᱟ ᱫᱚ ᱱᱚᱣᱟ ᱜᱮ, ᱥᱮᱵᱚᱱ ᱢᱮᱱᱟ, ᱪᱮᱫᱟᱜ ᱟᱵᱚ ᱫᱚ ᱟᱵᱚᱨᱮᱱ ᱦᱚᱲ ᱠᱚ ᱞᱟᱹᱜᱤᱫ ᱠᱚᱭ ᱡᱚᱝ ᱡᱟᱹᱨᱩᱲ ᱠᱟᱱ ᱛᱟᱵᱚᱱᱟ? ᱪᱮᱫ ᱠᱟᱱᱟ ᱪᱩᱱᱚᱣᱛᱤ ᱫᱚ? ᱯᱟᱹᱦᱤᱞᱟᱜ ᱪᱩᱱᱚᱣᱛᱤ ᱫᱚ ᱱᱚᱣᱟ ᱠᱟᱱ ᱜᱮᱭᱟ ᱡᱮ ᱟᱵᱚ ᱫᱚ ᱟᱵᱚᱣᱟᱜ ᱚᱥᱛᱤᱛᱣᱚ ᱵᱟᱧᱪᱟᱣ ᱨᱮᱭᱟᱜ ᱪᱩᱱᱚᱣᱛᱤ ᱢᱮᱱᱟᱜ ᱛᱟᱵᱚᱱᱟ᱾ ᱦᱮᱸ, अपना अस्तित्व को बचाने की चुनौती। ᱡᱩᱫᱤ 3 ᱦᱟᱹᱴᱤᱧ ᱨᱮᱭᱟᱜ 6 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱦᱟᱢᱟᱱ ᱫᱚ ᱯᱩᱨᱟᱹ ᱡᱤᱦᱩᱫᱤ ᱡᱟᱹᱛ ᱠᱚᱜᱮ, ᱥᱟᱱᱟᱢ, ᱪᱟᱦᱮ ᱫᱚᱠᱚ ᱜᱤᱫᱽᱨᱟᱹ ᱠᱟᱱ, ᱠᱚᱲᱟ ᱠᱟᱱ, ᱢᱟᱹᱭᱡᱤ ᱠᱟᱱ, ᱡᱚᱛᱚ ᱠᱚ ᱱᱚᱥᱴᱚ ᱠᱚ ᱨᱮᱭᱟᱜ ᱩᱱᱤ ᱫᱚᱭ ᱯᱚᱱᱛᱷᱟᱣ ᱟᱠᱟᱫ ᱛᱟᱦᱮᱸ ᱠᱟᱱᱟ᱾ ᱦᱮᱸ, ᱟᱨ ᱪᱤᱴᱷᱤ ᱨᱮᱦᱚᱸ ᱚᱱᱠᱟ ᱜᱮ ᱚᱞ ᱟᱠᱟᱱ ᱛᱟᱦᱮᱸᱫ᱾ ᱡᱩᱫᱤ 3 ᱦᱟᱹᱴᱤᱧ ᱨᱮᱭᱟᱜ ᱟᱵᱚ 13 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱚᱞ ᱟᱠᱟᱱᱟ ᱡᱮ ᱡᱤᱦᱩᱫᱤ ᱨᱮᱱ ᱥᱟᱱᱟᱢ ᱡᱩᱣᱟᱹᱱ ᱠᱚ, ᱦᱟᱲᱟᱢ ᱠᱚ, ᱢᱟᱹᱭᱡᱤ ᱠᱚ, ᱜᱤᱫᱽᱨᱟᱹ ᱠᱚ, ᱢᱮᱛᱟᱜ ᱢᱮ, ᱥᱟᱱᱟᱢ ᱡᱤᱦᱩᱫᱤ ᱠᱚ ᱜᱚᱡ ᱠᱚ ᱦᱩᱭᱩᱜᱼᱟ ᱟᱨ ᱢᱚᱦᱚᱨ ᱢᱮᱴᱟᱣ ᱠᱚ ᱩᱛᱟᱹᱨ ᱠᱚ ᱦᱩᱭᱩᱜᱼᱟ᱾ ᱛᱚᱵᱮ ᱱᱚᱝᱠᱟ ᱵᱚᱱ ᱧᱮᱞᱮᱫ ᱠᱟᱱᱟ ᱡᱮ ᱦᱟᱢᱟᱱ ᱫᱚ ᱩᱱᱠᱩᱣᱟᱜ ᱚᱥᱛᱤᱛᱣ ᱪᱟᱵᱟᱭ ᱨᱮᱭᱟᱜ ᱮ ᱯᱚᱱᱛᱷᱟᱣ ᱠᱟᱜ ᱛᱟᱦᱮᱸ ᱠᱟᱱᱟ᱾ ᱟᱫᱚ ᱚᱱᱟᱛᱮ ᱡᱩᱫᱤ 7 ᱦᱟᱹᱴᱤᱧ ᱟᱵᱚ ᱫᱚ 3 ᱠᱟᱹᱞᱤ ᱠᱷᱚᱱ ᱞᱟᱦᱟ ᱥᱮᱫ ᱵᱚᱱ ᱯᱟᱲᱦᱟᱣ ᱠᱷᱟᱱ, ᱮᱥᱛᱮᱨ ᱨᱟᱱᱤ ᱦᱚᱸ ᱨᱟᱡᱟ ᱴᱷᱮᱱ ᱱᱚᱣᱟ ᱜᱮ ᱪᱟᱞᱟᱣ ᱠᱟᱛᱮ ᱱᱮᱦᱚᱨ ᱱᱟ᱾ ᱡᱩᱫᱤ 3 ᱟᱨ 4 ᱠᱟᱹᱞᱤ ᱫᱚ ᱱᱚᱝᱠᱟᱭ ᱢᱮᱱᱫᱟ, ᱮᱥᱛᱮᱨ ᱨᱟᱱᱤᱭᱮ ᱨᱚᱲ ᱨᱩᱣᱟᱹᱲ ᱠᱮᱫᱟ, ᱢᱚᱦᱟᱨᱟᱡᱽ, ᱟᱢ ᱱᱚᱡᱚᱨ ᱨᱮ ᱫᱟᱭᱟᱧ ᱧᱟᱢ ᱟᱠᱟᱫ ᱠᱷᱟᱱ ᱟᱨ ᱢᱚᱦᱟᱨᱟᱡᱽ ᱫᱚ ᱤᱧ ᱨᱮᱭᱮ ᱠᱩᱥᱤ ᱟᱠᱟᱱ ᱠᱷᱟᱱ, ᱮᱸᱰᱮᱠᱷᱟᱱ ᱤᱧᱟᱹᱜ ᱱᱮᱦᱚᱨ ᱡᱚᱝᱟᱜ ᱫᱚ ᱱᱚᱣᱟ ᱜᱮ, ᱤᱧ ᱟᱨ ᱤᱧ ᱡᱟᱹᱛ ᱨᱮᱱ ᱦᱚᱲ ᱠᱚᱣᱟᱜ ᱡᱤᱣᱤ ᱨᱩᱠᱷᱤᱭᱟᱹᱭ ᱛᱟᱞᱮ ᱢᱮ ᱵᱟᱲᱮ᱾ ᱮᱱᱛᱮ ᱟᱞᱮ ᱜᱚᱡ ᱞᱮ ᱟᱨ ᱢᱟᱨᱟᱣ ᱩᱛᱟᱹᱨ ᱞᱮ ᱞᱟᱹᱜᱤᱫ ᱤᱧ ᱟᱨ ᱤᱧ ᱡᱟᱹᱛ ᱨᱮᱱ ᱦᱚᱲ ᱠᱚ ᱫᱚᱞᱮ ᱟᱹᱠᱷᱨᱤᱧ ᱟᱠᱟᱱᱟ᱾ ᱟᱞᱮ ᱫᱚ ᱮᱠᱮᱱ ᱜᱩᱛᱤ ᱟᱨ ᱠᱟᱹᱲᱢᱤ ᱦᱩᱭᱩᱜ ᱞᱟᱹᱜᱤᱫ ᱞᱮ ᱟᱹᱠᱷᱨᱤᱧ ᱞᱮᱱ ᱠᱷᱟᱱ ᱦᱩᱱᱟᱹᱝ ᱫᱚ ᱠᱷᱟᱱ ᱫᱚ ᱦᱟᱯᱮ ᱟᱠᱟᱱ ᱜᱤᱧ ᱛᱟᱦᱮᱸ ᱠᱚᱜᱼᱟ᱾ ᱮᱱᱛᱮ ᱚᱱᱠᱟᱱ ᱠᱚᱥᱴᱚ ᱨᱮᱭᱟᱜ ᱠᱟᱛᱷᱟ ᱢᱚᱦᱟᱨᱟᱡᱽ ᱵᱟᱰᱟᱭ ᱚᱪᱚᱭ ᱫᱚ ᱞᱮᱠ ᱵᱟᱝ ᱛᱟᱦᱮᱸ ᱠᱚᱜᱼᱟ᱾ ᱛᱚᱵᱮ ᱮᱥᱛᱮᱨ ᱨᱟᱱᱤ ᱦᱚᱸ ᱨᱟᱡᱟ ᱴᱷᱮᱱ ᱱᱚᱣᱟ ᱜᱮᱭ ᱨᱚᱲ ᱠᱮᱫᱟ ᱡᱮ ᱟᱞᱮ ᱫᱚ ᱯᱩᱨᱟᱹ ᱡᱟᱹᱛ ᱨᱮᱭᱟᱜ, ᱟᱞᱮᱭᱟᱜ ᱚᱥᱛᱤᱛᱣᱚ ᱢᱮᱴᱟᱣ ᱞᱟᱹᱜᱤᱫ ᱦᱟᱢᱟᱱ ᱫᱚᱭ ᱤᱭᱟᱹᱣ ᱠᱟᱫᱟ᱾ ᱟᱨ ᱤᱱᱟᱹ ᱛᱟᱭᱚᱢ ᱛᱮ ᱟᱵᱚ ᱫᱚ ᱠᱟᱹᱦᱱᱤ ᱫᱚ ᱱᱚᱣᱟ ᱵᱚᱱ ᱵᱟᱲᱟᱭᱟ ᱡᱮ ᱦᱟᱢᱟᱱ ᱫᱚᱭ ᱜᱚᱡ ᱦᱚᱪᱚᱭᱮᱱᱟ, ᱚᱱᱟ ᱫᱚᱵᱚᱱ ᱧᱮᱞ, ᱯᱟᱲᱦᱟᱣ ᱧᱟᱢ ᱫᱟᱲᱮᱭᱟᱜ ᱠᱟᱱᱟ᱾ ᱛᱚᱵᱮ ᱟᱵᱚ ᱫᱚ ᱪᱮᱫ ᱛᱮᱦᱮᱧ ᱤᱧ ᱞᱟᱹᱭ ᱢᱮᱱᱮᱫ ᱠᱟᱱᱟ, ᱥᱚᱭᱛᱟᱱ ᱫᱚ ᱟᱵᱚ ᱱᱚᱥᱴᱚ ᱵᱚᱱ ᱞᱟᱹᱜᱤᱫ, ᱟᱵᱚᱨᱮᱱ ᱦᱚᱲ ᱠᱚᱣᱟᱜ ᱚᱥᱛᱤᱛᱣᱚ ᱱᱚᱥᱴᱚᱭ ᱞᱟᱹᱜᱤᱫ ᱥᱮ ᱪᱟᱵᱟᱭ ᱞᱟᱹᱜᱤᱫ ᱢᱤᱫᱴᱮᱡ ᱯᱚᱱᱛᱷᱟᱣ ᱠᱟᱫᱟ᱾ ᱪᱤᱠᱟ ᱞᱮᱠᱟᱛᱮ? ᱩᱱᱤ ᱫᱚ ᱢᱤᱫ ᱵᱟᱨ ᱠᱟᱛᱷᱟ ᱱᱚᱝᱠᱟ ᱵᱚᱱ ᱧᱮᱞ ᱫᱟᱲᱮᱭᱟᱜᱼᱟ, ᱟᱵᱚᱨᱮᱱ ᱦᱚᱲ ᱠᱚ ᱡᱮᱢᱚᱱ ᱩᱱᱠᱩ ᱫᱚ ᱵᱮ ᱚᱞᱚᱜ ᱯᱟᱲᱦᱟᱜ ᱜᱮᱠᱚ ᱛᱟᱦᱮᱸᱱ, ᱟᱨ ᱩᱱᱠᱩ ᱫᱚ ᱪᱮᱫ ᱦᱚᱸ ᱡᱮᱢᱚᱱ ᱚᱠᱟ ᱠᱟᱡᱽ ᱨᱮᱱ ᱜᱮ ᱟᱞᱚ ᱠᱚ ᱛᱟᱦᱮᱸᱱ, ᱩᱱᱠᱩ ᱫᱚ ᱦᱟᱺᱰᱤ ᱠᱚ ᱧᱩ ᱵᱟᱲᱟᱭ ᱛᱮᱜᱮ ᱠᱚ ᱛᱟᱦᱮᱸᱱ, ᱡᱮᱢᱚᱱ ᱩᱱᱠᱩᱣᱟᱜ ᱦᱚᱲᱢᱚ ᱠᱚ ᱥᱣᱟᱥ ᱠᱚ ᱵᱟᱹᱲᱤᱡᱚᱜ ᱟᱨ ᱠᱚ ᱜᱩᱡᱩᱜ᱾ ᱟᱨ ᱥᱚᱭᱛᱟᱱ ᱫᱚ ᱱᱚᱣᱟ ᱦᱚᱸ ᱯᱚᱱᱛᱷᱟ ᱢᱮᱱᱟᱜ ᱛᱟᱭᱟ ᱡᱮ ᱟᱵᱚᱨᱮᱱ ᱦᱚᱲ ᱠᱚᱫᱚ ᱢᱤᱫᱴᱮᱱ ᱚᱱᱮᱛᱤᱠ ᱡᱤᱵᱚᱱ ᱜᱮᱠᱚ ᱠᱷᱮᱢᱟᱣ, ᱟᱨ ᱱᱚᱝᱠᱟᱛᱮ ᱨᱩᱜᱤᱜ ᱟᱠᱚ ᱟᱨ ᱠᱚ ᱜᱩᱡᱩᱜ᱾ ᱟᱨ ᱚᱱᱠᱟᱛᱮ ᱟᱭᱢᱟ ᱞᱮᱠᱟᱱᱟᱜ ᱥᱚᱭᱛᱟᱱ ᱫᱚᱭ ᱯᱚᱱᱛᱷᱟᱣ ᱠᱟᱫᱟ ᱟᱵᱚᱨᱮᱱ ᱦᱚᱲ ᱠᱚᱣᱟᱜ ᱚᱥᱛᱤᱛᱛᱚ ᱢᱮᱴᱟᱣ ᱞᱟᱹᱜᱤᱫ᱾ ᱟᱵᱚ ᱫᱚ ᱟᱵᱚᱣᱟᱜ ᱚᱥᱛᱤᱛᱛᱚ ᱵᱟᱧᱪᱟᱣ ᱞᱟᱹᱜᱤᱫ ᱤᱥᱥᱚᱨ ᱵᱟᱵᱟ ᱴᱷᱮᱱ, ᱟᱵᱚᱨᱮᱱ ᱦᱚᱲ ᱠᱚᱣᱟᱜ ᱚᱥᱛᱤᱛᱛᱚ ᱵᱟᱧᱪᱟᱣ ᱞᱟᱹᱜᱤᱫ ᱤᱥᱥᱚᱨ ᱵᱟᱵᱟ ᱴᱷᱮᱱ ᱠᱚᱭ ᱡᱚᱝ ᱨᱮᱭᱟᱜ ᱟᱹᱰᱤ ᱡᱟᱹᱨᱩᱲ ᱢᱮᱱᱟᱜᱼᱟ᱾ ᱫᱚᱥᱟᱨᱟᱜ ᱪᱩᱱᱚᱣᱛᱤ ᱫᱚ ᱠᱟᱱᱟ ᱦᱩᱫᱟᱹ ᱨᱮᱭᱟᱜ ᱪᱩᱱᱚᱣᱛᱤ᱾ ᱢᱚᱨᱫᱮᱠᱮ ᱫᱚ ᱮᱥᱛᱮᱨᱮ ᱢᱮᱛᱟᱣ ᱫᱮᱭᱟ, ᱚᱠᱚᱭ ᱵᱟᱰᱟᱭ, ᱯᱟᱥᱮᱡ ᱱᱤᱭᱟᱹ ᱚᱠᱛᱮ ᱞᱟᱹᱜᱤᱫ ᱜᱮ ᱟᱢ ᱫᱚ ᱨᱟᱹᱱᱤ ᱦᱩᱫᱟᱹᱢ ᱧᱟᱢ ᱟᱠᱟᱫᱟ᱾ ᱫᱩᱲᱤ ᱠᱚ, ᱮᱥᱛᱮᱨ ᱫᱚ ᱮᱱᱠᱟ ᱜᱮ ᱩᱱᱤ ᱫᱚ ᱥᱚᱝᱭᱳᱜᱽ ᱛᱮᱫᱚ ᱨᱟᱹᱱᱤ ᱵᱟᱭ ᱵᱮᱱᱟᱣ ᱠᱟᱫᱟ᱾ ᱱᱚᱣᱟ ᱫᱚ ᱤᱥᱥᱚᱨᱟᱜ ᱯᱚᱱᱛᱷᱟ ᱞᱮᱠᱟᱛᱮ ᱩᱱᱤ ᱫᱚ ᱨᱟᱹᱱᱤ ᱵᱮᱱᱟᱣ ᱮᱱᱟ᱾ ᱟᱨ ᱚᱱᱟ ᱤᱭᱟᱹ ᱛᱮᱜᱮ ᱩᱱᱤ ᱫᱚ ᱟᱭᱟᱜ ᱯᱚᱫ ᱨᱮᱭᱟᱜ ᱞᱟᱲᱪᱟᱲ ᱡᱟᱹᱨᱩᱨᱤᱭᱟᱛ ᱛᱟᱦᱮᱸ ᱠᱟᱱᱟ᱾ ᱟᱨ ᱚᱱᱟ ᱫᱚ ᱟᱡ ᱨᱮᱱ ᱦᱚᱲ ᱠᱚ ᱞᱟᱹᱜᱤᱫ ᱩᱱᱤ ᱫᱚᱭ ᱱᱮᱦᱚᱨ ᱫᱟᱲᱮ ᱠᱚᱜᱼᱟ᱾ ᱴᱷᱤᱠ ᱚᱱᱠᱟ ᱞᱮᱠᱟ ᱜᱮ ᱟᱵᱚ ᱫᱚ ᱦᱚᱸ ᱤᱥᱥᱚᱨ ᱵᱟᱵᱟ ᱦᱩᱫᱟᱹᱭ ᱮᱢ ᱟᱠᱟᱫ ᱵᱚᱱᱟ᱾ ᱪᱮᱫ ᱦᱩᱫᱟᱹᱭ ᱮᱢ ᱟᱠᱟᱫ ᱵᱚᱱᱟ? ᱟᱵᱚ ᱫᱚᱭ ᱵᱟᱪᱷᱟᱣ ᱟᱠᱟᱫ ᱵᱚᱱᱟ, ᱟᱵᱚ ᱫᱚᱭ ᱵᱟᱧᱪᱟᱣ ᱟᱠᱟᱫ ᱵᱚᱱᱟ, ᱟᱡ ᱨᱮᱱ ᱜᱤᱫᱽᱨᱟᱹ ᱠᱚᱭ ᱵᱮᱱᱟᱣ ᱟᱠᱟᱫ ᱵᱚᱱᱟ᱾ ᱡᱮᱢᱚᱱ ᱟᱵᱚ ᱫᱚ ᱟᱵᱚᱨᱮᱱ ᱦᱚᱲ ᱠᱚ ᱞᱟᱹᱜᱤᱫ ᱤᱥᱥᱚᱨ ᱵᱟᱵᱟ ᱴᱷᱮᱱ ᱵᱚᱱ ᱠᱚᱭ ᱡᱚᱝ ᱫᱟᱲᱮᱭᱟᱜᱼᱟ ᱟᱨ ᱵᱚᱱ ᱱᱮᱦᱚᱨ ᱫᱟᱲᱮᱭᱟᱜᱼᱟ᱾ ᱮᱱᱛᱮ ᱩᱱᱤ ᱨᱮᱱ ᱜᱤᱫᱽᱨᱟᱹ ᱦᱚᱭᱮ, ᱵᱟᱧᱪᱟᱣ ᱧᱟᱢ ᱟᱠᱟᱫ ᱦᱚᱲ ᱦᱚᱭᱮ, ᱟᱵᱚᱣᱟᱜ ᱠᱚᱭ ᱡᱚᱝ ᱠᱚᱫᱚ ᱤᱥᱥᱚᱨ ᱵᱟᱵᱟᱭ ᱟᱸᱡᱚᱢᱟ᱾ ᱡᱮᱦᱩᱫᱟᱣᱟᱜ ᱪᱤᱴᱷᱤ ᱨᱮ ᱟᱨ 23 ᱠᱟᱹᱞᱤ ᱨᱮᱫᱚᱭ ᱢᱮᱱᱫᱟ, ᱟᱨ ᱟᱫᱚᱢ ᱠᱚᱫᱚ ᱥᱮᱸᱜᱮᱞ ᱠᱷᱚᱱ ᱟᱹᱛᱠᱤᱨ ᱩᱰᱩᱠ ᱠᱟᱛᱮ ᱵᱟᱧᱪᱟᱣ ᱠᱚᱯᱮ᱾ ᱛᱮᱦᱮᱧ ᱟᱵᱚᱨᱮᱱ ᱦᱚᱲ ᱠᱚᱫᱚ ᱢᱩᱥᱠᱤᱞ ᱫᱚᱥᱟ ᱨᱮ ᱢᱮᱱᱟᱜ ᱠᱚᱣᱟ᱾ ᱥᱚᱭᱛᱟᱱ ᱩᱱᱠᱩ ᱫᱚᱭ ᱱᱚᱥᱴᱚ ᱠᱚ ᱞᱟᱹᱜᱤᱫ ᱤᱥᱥᱚᱨ ᱵᱟᱵᱟ ᱫᱚ ᱩᱱᱠᱩ ᱟᱵᱚ ᱢᱩᱫᱽ ᱠᱷᱚᱱ ᱟᱵᱚᱭ ᱵᱟᱧᱪᱟᱣ ᱟᱠᱟᱫ ᱵᱚᱱᱟ, ᱡᱮᱢᱚᱱ ᱟᱵᱚ ᱫᱚ ᱩᱱᱠᱩ ᱞᱟᱹᱜᱤᱫ ᱵᱚᱱ ᱠᱚᱭ᱾ ᱟᱫᱚ ᱚᱱᱟᱛᱮ ᱟᱵᱚ ᱫᱚ ᱚᱱᱟ ᱦᱩᱫᱟᱹ ᱞᱟᱲᱪᱟᱲ ᱡᱟᱹᱨᱩᱲ ᱠᱟᱱ ᱛᱟᱵᱚᱱᱟ᱾ ᱛᱮᱥᱟᱨᱟᱜ ᱪᱩᱱᱚᱣᱛᱤ ᱫᱚ ᱠᱟᱱᱟ ᱚᱠᱛᱮ ᱨᱮᱭᱟᱜ ᱪᱩᱱᱚᱣᱛᱤ, ᱥᱚᱢᱚᱭ ᱨᱮᱭᱟᱜ ᱪᱩᱱᱚᱣᱛᱤ᱾ ᱟᱨ ᱢᱚᱨᱫᱮᱠᱮ ᱫᱚ ᱮᱥᱛᱮᱨᱮ ᱢᱮᱛᱟᱣ ᱫᱮᱭᱟ, ᱱᱤᱭᱟᱹ ᱚᱠᱛᱮ ᱡᱩᱫᱤ ᱟᱢ ᱫᱚ ᱦᱟᱯᱮ ᱜᱮᱢ ᱛᱟᱦᱮᱱ ᱠᱷᱟᱱ, ᱛᱚᱵᱮ ᱡᱤᱦᱩᱫᱤ ᱠᱚᱣᱟᱜ ᱵᱟᱧᱪᱟᱣ ᱫᱚ ᱡᱟᱦᱟᱸ ᱵᱟᱝ ᱡᱟᱦᱟᱸ ᱞᱮᱠᱟᱛᱮ ᱦᱩᱭᱩᱜᱼᱟ, ᱢᱮᱱᱠᱷᱟᱱ ᱟᱢ ᱫᱚ ᱜᱷᱟᱨᱚᱸᱡᱽ ᱨᱮᱱ ᱥᱩᱫᱟᱹ ᱠᱚᱛᱮᱢ ᱱᱚᱥᱴᱚᱜᱼᱟ᱾ ᱫᱩᱲᱤ ᱠᱚ, ᱚᱱᱟ ᱫᱚ ᱚᱱᱠᱟᱱ ᱚᱠᱛᱮ ᱛᱟᱦᱮᱸ ᱠᱟᱱᱟ, ᱛᱤᱱᱨᱮ ᱡᱤᱦᱩᱫᱤ ᱠᱚᱫᱚ ᱢᱩᱥᱠᱤᱞ ᱨᱮᱠᱚ ᱛᱟᱦᱮᱸ ᱠᱟᱱᱟ, ᱩᱱᱠᱩᱣᱟᱜ ᱚᱥᱛᱤᱛᱣ ᱠᱷᱟᱛᱨᱮ ᱨᱮ ᱛᱟᱦᱮᱸ ᱠᱟᱱ ᱛᱟᱠᱚᱣᱟ᱾ ᱟᱨ ᱡᱤᱦᱩᱫᱤ ᱦᱚᱲ ᱠᱚᱫᱚ ᱩᱱᱤ ᱨᱟᱹᱱᱤ ᱨᱮᱭᱟᱜ ᱟᱹᱰᱤ ᱡᱟᱹᱨᱩᱲ ᱛᱟᱦᱮᱸ ᱠᱟᱱᱟ, ᱡᱮᱢᱚᱱ ᱩᱱᱤ ᱫᱚ ᱨᱟᱡᱟ ᱴᱷᱮᱱᱮ ᱪᱟᱞᱟᱜ᱾ ᱫᱩᱲᱤ ᱠᱚ, ᱟᱵᱚ ᱦᱚᱸ ᱚᱱᱠᱟ ᱜᱮ ᱤᱥᱥᱚᱨ ᱵᱟᱵᱟ ᱱᱚᱣᱟ ᱚᱠᱛᱮᱭ ᱮᱢ ᱟᱠᱟᱫ ᱵᱚᱱᱟ᱾ ᱟᱵᱚᱨᱮᱱ ᱦᱚᱲ ᱠᱚ ᱫᱚ ᱢᱩᱥᱠᱤᱞ ᱨᱮ ᱢᱮᱱᱟᱜ ᱠᱚᱣᱟ, ᱥᱚᱭᱛᱟᱱᱟᱜ ᱜᱚᱵᱚᱞ ᱨᱮ ᱢᱮᱱᱟᱜ ᱠᱚᱣᱟ, ᱮᱢᱟᱱ ᱛᱮᱭᱟᱜ ᱛᱚᱱᱚᱞ ᱨᱮ ᱥᱚᱭᱛᱟᱱ ᱫᱚ ᱩᱱᱠᱩᱭ ᱫᱚᱦᱚ ᱟᱠᱟᱫ ᱠᱚᱣᱟ ᱟᱨ ᱵᱟᱹᱲᱤᱡᱟᱜ ᱨᱮ ᱩᱱᱠᱩ ᱫᱚᱭ ᱡᱚᱵᱮ ᱟᱠᱟᱫ ᱠᱚᱣᱟ᱾ ᱟᱵᱚ ᱫᱚ ᱱᱚᱣᱟ ᱥᱚᱢᱚᱭ ᱤᱥᱥᱚᱨ ᱵᱟᱵᱟ ᱥᱟᱢᱟᱝ ᱨᱮ ᱠᱚᱭ ᱡᱚᱝ ᱨᱮ ᱵᱤᱛᱟᱹᱣ ᱠᱟᱛᱮ ᱩᱱᱠᱩ ᱟᱵᱚ ᱫᱚ ᱵᱚᱱ ᱨᱩᱣᱟᱹᱲ ᱠᱚ, ᱱᱚᱣᱟ ᱞᱟᱹᱜᱤᱫ ᱤᱥᱥᱚᱨ ᱵᱟᱵᱟ ᱟᱹᱛ ᱮ ᱮᱢ ᱠᱟᱣᱟᱫ ᱵᱚᱱᱟ᱾ ᱮᱯᱷᱮᱥᱤ ᱠᱚᱣᱟᱜ ᱪᱤᱴᱷᱤ 5 ᱦᱟᱹᱴᱤᱧ 16 ᱠᱟᱹᱞᱤ ᱦᱤᱱᱫᱤ ᱨᱮᱫᱚ ᱱᱚᱝᱠᱟᱭ ᱢᱮᱱᱮᱫ ᱠᱟᱱᱟ, ᱢᱮᱱᱫᱟᱭ, "ᱚᱠᱛᱮ ᱫᱚ ᱫᱟᱢᱟᱱᱮ ᱵᱟᱲᱮ ᱵᱩᱡᱷᱟᱹᱣ ᱯᱮ, ᱪᱮᱫᱟᱜ ᱡᱮ ᱫᱤᱱ ᱫᱚ ᱵᱟᱹᱲᱤᱡ ᱜᱮᱭᱟ᱾" ᱟᱵᱚ ᱫᱚ ᱢᱤᱫᱴᱮᱱ ᱢᱩᱥᱠᱤᱞ ᱫᱤᱱ ᱨᱮᱵᱚᱱ ᱡᱤᱣᱤᱫᱚᱜ ᱠᱟᱱᱟ᱾ ᱟᱵᱚᱨᱮᱱ ᱦᱚᱲ ᱠᱚ ᱥᱚᱭᱛᱟᱱ ᱫᱚ ᱵᱮᱥ ᱛᱮᱭ ᱞᱟᱲᱪᱟᱲᱮᱫ ᱠᱚᱣᱟ ᱟᱨ ᱩᱱᱠᱩ ᱫᱚ ᱱᱚᱥᱴᱚ ᱠᱚ ᱨᱮᱭᱟᱜ ᱮ ᱯᱚᱱᱛᱷᱟᱣ ᱠᱟᱱᱟ᱾ ᱛᱮᱦᱮᱧ ᱠᱟᱱ ᱜᱮᱭᱟ, ᱱᱤᱛ ᱠᱟᱱ ᱜᱮᱭᱟ ᱚᱱᱟ ᱚᱠᱛᱮ ᱫᱚ, ᱛᱤᱨᱮ ᱟᱵᱚ ᱫᱚ ᱤᱥᱥᱚᱨ ᱴᱷᱮᱱ ᱩᱱᱠᱩ ᱞᱟᱹᱜᱤᱫ ᱵᱚᱱ ᱠᱚᱭ ᱡᱚᱝ ᱫᱟᱲᱮᱭᱟᱜ᱾ ᱫᱚᱥᱟᱨ ᱠᱚᱨᱤᱱᱛᱷᱤ 6 ᱨᱮᱭᱟᱜ 2 ᱨᱮᱫᱚ ᱢᱮᱱᱫᱟ, ᱤᱥᱥᱚᱨ ᱫᱚ ᱥᱚᱱᱚᱛ ᱥᱚᱥᱛᱚᱨ ᱨᱮᱭ ᱢᱮᱱ ᱠᱟᱫᱟ, ᱵᱟᱛᱟᱨ ᱡᱚᱠᱷᱮᱡ ᱤᱧ ᱫᱚ ᱟᱢᱟᱜ ᱠᱟᱛᱷᱟᱧ ᱟᱸᱡᱚᱢ ᱟᱠᱟᱫ ᱛᱟᱢᱟ ᱟᱨ ᱠᱟᱹᱭ ᱠᱷᱚᱱ ᱵᱟᱧᱪᱟᱣ ᱨᱮᱭᱟᱜ ᱫᱤᱱ ᱨᱮᱧ ᱜᱚᱲᱚ ᱟᱠᱟᱫ ᱢᱮᱭᱟ᱾ ᱧᱮᱞ ᱢᱮ, ᱚᱠᱛᱮ ᱛᱮᱫ ᱫᱚ ᱱᱤᱛᱚᱜ ᱠᱟᱱ ᱜᱮᱭᱟ ᱟᱨ ᱛᱮᱦᱮᱧ ᱜᱮ ᱵᱟᱧᱪᱟᱣ ᱧᱟᱢ ᱨᱮᱭᱟᱜ ᱫᱤᱱ ᱠᱟᱱᱟ᱾ ᱱᱤᱭᱟᱹ ᱚᱠᱛᱮ ᱜᱮ ᱟᱵᱚ ᱫᱚ ᱫᱟᱨᱟᱭ ᱠᱟᱱ ᱫᱤᱱ ᱞᱟᱹᱜᱤᱫ ᱵᱟᱵᱚᱱ ᱛᱷᱤᱨ ᱫᱟᱲᱮᱭᱟᱜᱼᱟ, ᱫᱟᱨᱟᱭ ᱵᱚᱪᱷᱚᱨ ᱞᱟᱹᱜᱤᱫ ᱵᱟᱵᱚᱱ ᱛᱷᱤᱨ ᱫᱟᱲᱮᱭᱟᱜᱼᱟ᱾ ᱱᱤᱛ ᱱᱚᱣᱟ ᱚᱠᱟ ᱚᱠᱛᱮ ᱢᱮᱱᱟᱜ, ᱚᱱᱟᱜᱮ ᱟᱵᱚ ᱫᱚ ᱤᱥᱥᱚᱨ ᱵᱟᱵᱟ ᱞᱟᱹᱜᱤᱫ ᱡᱟᱦᱟᱸ ᱞᱮᱠᱟ ᱜᱮ ᱚᱵᱚᱥᱛᱷᱟ ᱨᱮ ᱫᱚᱦᱚ ᱠᱟᱜ ᱵᱚᱱ, ᱤᱥᱥᱚᱨ ᱵᱟᱵᱟ ᱥᱟᱢᱟᱝ ᱨᱮ ᱟᱵᱚᱨᱮᱱ ᱦᱚᱲ ᱠᱚ ᱞᱟᱹᱜᱤᱫ ᱵᱚᱱ ᱞᱟᱲᱪᱟᱲ ᱫᱟᱲᱮᱭᱟᱜᱼᱟ᱾ ᱡᱮᱢᱚᱱ ᱟᱵᱚᱨᱮᱱ ᱦᱚᱲ ᱠᱚᱣᱟᱜ ᱚᱥᱛᱤᱛᱣᱚ ᱵᱟᱧᱪᱟᱣ ᱫᱟᱲᱮᱭᱟᱜ, ᱟᱵᱚᱨᱮᱱ ᱦᱚᱲ ᱠᱚ ᱥᱚᱭᱛᱟᱱ ᱨᱮᱱᱟᱜ ᱜᱚᱵᱚᱞ ᱠᱷᱚᱱ ᱵᱚᱱ ᱪᱷᱟᱰᱟᱣ ᱫᱟᱲᱮᱭᱟᱜᱼᱟ᱾ ᱤᱧ ᱟᱥᱚᱜᱼᱟ ᱟᱵᱚ ᱡᱚᱛᱚ ᱠᱚ ᱱᱤᱭᱟᱹ ᱠᱚ ᱫᱤᱱ ᱟᱨ ᱵᱟᱹᱲᱛᱤ ᱟᱵᱚᱨᱮᱱ ᱦᱚᱲ ᱦᱚᱯᱚᱱ ᱠᱚ ᱞᱟᱹᱜᱤᱫ ᱵᱚᱱ ᱠᱚᱭᱟ᱾ ᱮᱱᱛᱮ ᱩᱱᱠᱩᱣᱟᱜ ᱚᱥᱛᱤᱛᱣᱚ ᱠᱷᱟᱛᱨᱮ ᱨᱮ ᱢᱮᱱᱟᱜ ᱠᱚᱣᱟ᱾ ᱱᱚᱣᱟ ᱟᱵᱚ ᱞᱟᱹᱜᱤᱫ ᱢᱤᱫᱴᱮᱱ ᱪᱩᱱᱚᱣᱛᱤ ᱠᱟᱱᱟ᱾ ᱟᱵᱚ ᱫᱚ ᱤᱥᱥᱚᱨ ᱵᱟᱵᱟ ᱦᱩᱫᱟᱹᱭ ᱮᱢ ᱠᱟᱜ ᱵᱚᱱᱟ, ᱱᱚᱣᱟ ᱦᱚᱸ ᱢᱤᱫᱴᱮᱱ ᱪᱩᱱᱚᱣᱛᱤ ᱠᱟᱱᱟ᱾ ᱪᱮᱫ ᱞᱟᱹᱜᱤᱫ? ᱟᱨ ᱚᱠᱛᱮ ᱮᱢ ᱠᱟᱜ ᱵᱚᱱᱟ ᱤᱥᱥᱚᱨ ᱵᱟᱵᱟ, ᱡᱮᱢᱚᱱ ᱱᱚᱣᱟ ᱚᱠᱛᱮ ᱵᱚᱱ ᱞᱟᱲᱪᱟᱲ᱾ ᱤᱥᱥᱚᱨ ᱵᱟᱵᱟ ᱟᱵᱚ ᱡᱚᱛᱚ ᱠᱚ ᱱᱤᱭᱟᱹ ᱦᱩᱰᱤᱧ ᱠᱟᱛᱷᱟ ᱛᱮ ᱵᱷᱚᱨ ᱵᱚᱱ ᱢᱟ, ᱟᱨ ᱟᱵᱚ ᱫᱚ ᱟᱵᱚᱨᱮᱱ ᱦᱚᱲ ᱠᱚ ᱞᱟᱹᱜᱤᱫ ᱡᱟᱣᱜᱮ ᱠᱚᱭ ᱡᱚᱝ ᱨᱮ ᱵᱮᱱᱟᱣ ᱠᱟᱭ ᱵᱚᱱ ᱛᱟᱦᱮᱸᱱ᱾ ᱤᱥᱥᱚᱨ ᱵᱟᱵᱟ ᱟᱹᱰᱤ ᱥᱟᱨᱦᱟᱣ ᱦᱩᱭ ᱠᱚᱜ ᱛᱟᱭ᱾ Thank you. ᱟᱢᱮᱱ᱾ ᱟᱢᱮᱱ᱾ ᱟᱹᱰᱤ ᱥᱟᱨᱦᱟᱣ ᱢᱟᱱᱚᱛᱟᱱ ᱯᱟᱥᱴᱚᱨ ᱵᱟᱱᱮᱥᱣᱚᱨ, ᱟᱹᱰᱤ ᱵᱷᱚᱨ ᱨᱮᱱᱟᱜ ᱠᱟᱛᱷᱟ ᱛᱮ ᱟᱵᱚᱢ ᱩᱥᱠᱩᱨ ᱦᱚᱪᱚ ᱠᱟᱜ ᱵᱚᱱᱟ ᱟᱨ ᱡᱟᱣᱜᱮ ᱵᱷᱚᱨ, ᱟᱢᱟᱜ ᱡᱤᱭᱚᱱ ᱨᱮ ᱵᱷᱚᱨ, ᱟᱢᱟᱜ ᱠᱟᱹᱢᱤ ᱠᱚᱨᱮ᱾ ᱱᱤᱛᱚᱜ ᱟᱵᱚ ᱠᱷᱟᱴᱚ ᱛᱮ ᱛᱤᱦᱤᱧ ᱟᱵᱚᱨᱮᱱ ᱯᱟᱥᱴᱚᱨ ᱵᱟᱱᱮᱥᱣᱚᱨ ᱞᱟᱹᱜᱤᱫ ᱵᱚᱱ ᱠᱚᱭᱟ᱾ ᱟᱫᱚ ᱱᱮᱯᱟᱞ ᱠᱷᱚᱱ ᱡᱟᱹᱱᱤᱡ ᱰᱷᱮᱨ ᱦᱚᱲ ᱵᱟᱠᱚ ᱡᱚᱲᱟᱣ ᱫᱟᱲᱮᱭᱟᱫᱟ, ᱚᱠᱚᱭ ᱠᱚᱧ ᱠᱚᱱᱴᱮᱠᱴ ᱞᱮᱫ ᱠᱚ᱾ ᱟᱫᱚ ᱱᱚᱣᱟ ᱞᱟᱹᱜᱤᱫ ᱛᱮ ᱟᱪᱪᱷᱟ ᱤᱧ ᱜᱮ ᱩᱱᱤᱭᱟᱜ ᱯᱚᱨᱤᱵᱟᱨ ᱞᱟᱹᱜᱤᱫ ᱟᱨ ᱩᱱᱤᱭᱟᱜ ᱡᱤᱭᱚᱱ ᱞᱟᱹᱜᱤᱫ ᱠᱚᱭ ᱡᱚᱝ ᱨᱮᱧ ᱟᱹᱭᱩᱨ ᱛᱟᱵᱚᱱᱟ᱾ ᱟᱪᱪᱷᱟ, ᱫᱮᱞᱟ ᱵᱚᱱ ᱠᱚᱭ ᱡᱚᱝᱟ᱾ ᱥᱮᱨᱢᱟ ᱨᱮᱱ ᱥᱚᱱᱚᱛ ᱤᱥᱚᱨ ᱵᱟ ᱯᱨᱚᱵᱷᱩ, ᱟᱹᱰᱤ ᱵᱟᱹᱲᱛᱤ ᱞᱮ ᱥᱟᱨᱦᱟᱣ ᱠᱟᱜ ᱢᱮᱭᱟ ᱡᱮ ᱟᱢᱟᱜ ᱫᱩᱞᱟᱹᱲ ᱫᱚ ᱯᱨᱚᱵᱷᱩ ᱟᱹᱰᱤ ᱥᱟᱹᱨᱤ ᱜᱮ ᱟᱹᱰᱤ ᱟᱥᱟᱢ ᱵᱮᱲ ᱜᱮᱛᱟᱢ ᱯᱨᱚᱵᱷᱩ, ᱟᱢ ᱫᱚ ᱟᱞᱮ ᱢᱤᱢᱤᱫ ᱠᱚ ᱟᱹᱰᱤ ᱦᱟᱦᱟᱲᱟ ᱞᱮᱠᱟᱛᱮ ᱟᱢ ᱫᱚᱢ ᱪᱟᱞᱟᱣ ᱟᱠᱟᱫ ᱞᱮᱭᱟ ᱟᱨᱮᱢ ᱵᱟᱪᱷᱟᱣ ᱟᱠᱟᱫ ᱞᱮᱭᱟ ᱯᱨᱚᱵᱷᱩ᱾ ᱟᱨ ᱛᱤᱦᱤᱧ ᱦᱚᱸ ᱯᱨᱚᱵᱷᱩ ᱟᱞᱮ ᱪᱮᱫ ᱞᱮᱠᱟ ᱢᱮᱱ ᱠᱟᱜ, ᱯᱨᱚᱵᱷᱩ ᱡᱤ, ᱯᱨᱚᱵᱷᱩ, ᱯᱟᱹᱛᱭᱟᱹᱣ ᱠᱚᱫᱚ ᱠᱚ ᱰᱷᱮᱨ ᱜᱮᱭᱟ ᱯᱨᱚᱵᱷᱩ ᱡᱤ, ᱟᱨ ᱵᱟᱪᱷᱟᱣ ᱠᱚᱫᱚ ᱛᱷᱚᱲᱟ ᱜᱮᱭᱟ ᱯᱨᱚᱵᱷᱩ᱾ ᱟᱨ ᱛᱤᱦᱤᱧ ᱯᱨᱚᱵᱷᱩ ᱟᱞᱮ ᱟᱢᱟᱜ ᱛᱤ ᱨᱮ ᱡᱤᱢᱟᱹᱜ ᱠᱟᱱᱟ ᱡᱮ ᱱᱩᱭ ᱟᱢᱨᱮᱱ ᱫᱟᱥ ᱯᱨᱚᱵᱷᱩ, ᱱᱩᱭ ᱟᱢᱨᱮᱱ ᱦᱚᱯᱚᱱ ᱯᱨᱚᱵᱷᱩ, ᱱᱩᱭ ᱯᱨᱚᱵᱷᱩ ᱯᱟᱥᱴᱚᱨ ᱵᱟᱱᱮᱥᱣᱚᱨ ᱯᱨᱚᱵᱷᱩ, ᱱᱩᱭ ᱫᱚ ᱥᱟᱹᱨᱤᱜᱮ ᱟᱢ ᱯᱨᱚᱵᱷᱩ ᱡᱤᱢ ᱥᱤᱨᱡᱟᱹᱣ ᱠᱟᱫᱮ ᱢᱤᱫᱴᱮᱱ ᱯᱨᱚᱵᱷᱩ ᱡᱤ ᱟᱢᱨᱮᱱ ᱱᱟᱢᱩᱱᱟ ᱠᱟᱱᱟᱭ ᱯᱨᱚᱵᱷᱩ᱾ ᱟᱨ ᱱᱩᱭ ᱫᱚ ᱥᱟᱹᱨᱤᱜᱮ ᱟᱹᱰᱤ ᱫᱩᱞᱟᱹᱲ ᱛᱮᱢ ᱦᱟᱨᱟᱣ ᱠᱟᱫᱮᱭᱟ ᱯᱨᱚᱵᱷᱩ᱾ ᱟᱨ ᱱᱩᱭᱟᱜ ᱡᱤᱭᱚᱱ ᱨᱮ ᱯᱨᱚᱵᱷᱩ ᱵᱤᱥᱮᱥ ᱠᱟᱨᱛᱮ ᱞᱮ ᱠᱚᱭ ᱫᱟ ᱯᱨᱚᱵᱷᱩ, ᱱᱩᱭᱟᱜ ᱡᱤᱭᱚᱱ ᱨᱮ ᱟᱢ ᱛᱟᱦᱮᱱᱟ ᱯᱨᱚᱵᱷᱩ, ᱱᱩᱭᱟᱜ ᱯᱚᱨᱤᱵᱟᱨ ᱨᱮ, ᱱᱩᱭᱟᱜ ᱠᱟᱹᱢᱤ ᱠᱚᱨᱮ, ᱱᱚᱣᱟ ᱡᱟᱦᱟᱸ ᱡᱟᱭᱜᱟ ᱨᱮ ᱵᱟᱹᱲᱛᱤ ᱜᱚᱲᱚ ᱦᱚᱪᱚᱭ ᱛᱟᱭ᱾ ᱞᱮ ᱵᱟᱰᱟᱭ ᱠᱟᱫᱟ ᱡᱮ ᱱᱩᱭ ᱯᱨᱚᱵᱷᱩ ᱟᱹᱰᱤ ᱟᱭᱢᱟ ᱞᱮᱠᱟᱱᱟᱜ ᱯᱨᱚᱵᱷᱩ ᱥᱚᱢᱚᱥᱥᱟ ᱪᱩᱱᱚᱣᱛᱤ ᱡᱟᱭᱜᱟ ᱠᱚᱨᱮ ᱯᱨᱚᱵᱷᱩ ᱟᱢᱟᱜ ᱠᱟᱛᱷᱟ ᱯᱨᱚᱵᱷᱩ ᱡᱤ ᱯᱟᱥᱱᱟᱣ ᱞᱟᱹᱜᱤᱫ, ᱟᱨ ᱯᱨᱚᱵᱷᱩ ᱡᱤ ᱱᱩᱭ ᱫᱚ ᱯᱨᱚᱵᱷᱩ ᱟᱢᱟᱜ ᱯᱨᱚᱵᱷᱩ ᱡᱤ ᱵᱮᱼᱫᱤᱜᱫᱷᱟᱹᱣ ᱟᱛᱮ ᱯᱨᱚᱵᱷᱩ ᱟᱭᱟᱜ ᱡᱤᱭᱚᱱ ᱯᱨᱚᱵᱷᱩ ᱡᱤ ᱟᱢ ᱨᱮ ᱟᱞᱟᱭ ᱠᱟᱫᱟ᱾ ᱯᱨᱚᱵᱷᱩ ᱱᱤᱭᱟᱹ ᱠᱟᱹᱢᱤ ᱨᱮ ᱞᱟᱦᱟ ᱵᱟᱹᱲᱛᱤ ᱜᱚᱲᱚ ᱱᱩᱭᱟᱜ ᱢᱟᱺᱰᱤᱨ ᱠᱚᱨᱮ ᱟᱨ ᱱᱩᱭᱟᱜ ᱫᱤᱥᱚᱢ ᱠᱚᱨᱮ, ᱱᱩᱭᱟᱜ ᱡᱟᱭᱜᱟ ᱠᱚᱨᱮ, ᱟᱨ ᱱᱚᱣᱟ ᱡᱟᱦᱟᱸ ᱨᱮ ᱪᱟᱞᱟᱜ ᱯᱨᱚᱵᱷᱩ, ᱱᱩᱭᱟᱜ ᱯᱚᱨᱤᱵᱟᱨ ᱠᱚ ᱢᱮᱱᱟᱜ ᱠᱚᱛᱟᱭ ᱯᱨᱚᱵᱷᱩ, ᱠᱚ ᱥᱟᱱᱟᱢ ᱠᱚ ᱵᱷᱚᱨ ᱠᱚᱛᱟᱭ ᱢᱮ ᱯᱨᱚᱵᱷᱩ᱾ ᱟᱨ ᱯᱨᱚᱵᱷᱩ ᱱᱤᱭᱟᱹ ᱯᱚᱨᱤᱵᱟᱨ ᱨᱮ ᱯᱨᱚᱵᱷᱩ ᱛᱤᱱᱟᱹᱜ ᱫᱚ ᱯᱨᱚᱵᱷᱩ ᱡᱤ ᱟᱢᱫᱟᱱᱤ ᱠᱚ ᱵᱤᱡᱽᱱᱮᱥ ᱠᱚ ᱢᱮᱱᱟᱜ ᱛᱟᱭ ᱯᱨᱚᱵᱷᱩ, ᱚᱱᱟ ᱥᱟᱱᱟᱢ ᱨᱮ ᱯᱨᱚᱵᱷᱩ ᱡᱤ ᱵᱟᱹᱲᱛᱤ ᱵᱷᱚᱨ ᱛᱟᱭ ᱢᱮ ᱯᱨᱚᱵᱷᱩ᱾ ᱟᱨ ᱯᱨᱚᱵᱷᱩ ᱡᱟᱣᱜᱮ ᱯᱨᱚᱵᱷᱩ ᱡᱤ ᱱᱚᱝᱠᱟ ᱜᱮ ᱩᱥᱠᱩᱨ ᱟᱨ ᱯᱨᱚᱵᱷᱩ ᱡᱤ ᱢᱤᱫᱴᱮᱱ ᱫᱟᱲᱮᱭᱟᱱᱟᱜ ᱡᱤᱣᱤ ᱥᱮ ᱩᱥᱠᱩᱨ ᱨᱮᱱᱟᱜ ᱡᱤᱣᱤ ᱟᱨ ᱯᱨᱚᱵᱷᱩ ᱢᱤᱫᱴᱮᱱ ᱛᱮᱛᱟᱝ ᱢᱚᱱᱮ ᱮᱢᱟᱭ ᱢᱮ ᱯᱨᱚᱵᱷᱩ᱾ ᱟᱨ ᱡᱤᱣᱤ ᱥᱮᱫ ᱞᱮᱠᱟᱛᱮ ᱯᱨᱚᱵᱷᱩ ᱟᱢ ᱵᱟᱹᱲᱛᱤ ᱦᱟᱨᱟ ᱵᱩᱨᱩ ᱨᱟᱠᱟᱵ ᱮᱢ ᱯᱨᱚᱵᱷᱩ᱾ ᱟᱨ ᱱᱩᱭᱟᱜ ᱡᱤᱭᱚᱱ ᱨᱮᱭᱟᱜ ᱡᱚᱛᱚ ᱞᱮᱠᱟᱱᱟᱜ ᱯᱨᱚᱵᱷᱩ ᱡᱤ ᱢᱩᱥᱠᱤᱞ ᱚᱠᱛᱮ ᱱᱟᱹᱯᱤᱛ ᱨᱮ ᱯᱨᱚᱵᱷᱩ ᱡᱤ ᱟᱢ ᱫᱚ ᱟᱢ ᱚᱱᱟ ᱠᱚ ᱥᱟᱢᱱᱟ ᱥᱟᱱᱟᱢ ᱯᱨᱚᱵᱷᱩ ᱡᱤ ᱠᱚᱭ ᱡᱚᱝ ᱵᱤᱥᱚᱭ ᱢᱟᱪᱷᱤ ᱨᱮ ᱟᱸᱡᱚᱢ ᱠᱟᱛᱟᱞᱮᱢ ᱵᱟᱵᱟᱧᱪᱟᱣ ᱫᱩᱞᱟᱹᱲᱤᱭᱟᱹ ᱡᱤᱥᱩ ᱢᱟᱥᱤ᱾ ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟ ᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ ᱦᱳᱯ ᱯᱷᱚᱨ ᱥᱟᱱᱛᱟᱞ 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱥᱟᱨᱦᱟᱣ, ᱵᱨᱟᱫᱟᱨ ᱡᱟᱵᱮᱫ᱾ ᱟᱵᱚᱣᱟᱜ ᱤᱱᱴᱨᱳᱰᱟᱠᱥᱚᱱ ᱠᱚᱭᱡᱚᱝ 4MS ᱨᱮᱭᱟᱜ ᱵᱟᱵᱚᱫ ᱛᱮ ᱯᱨᱚᱥᱛᱩᱛ ᱠᱮᱫᱟ᱾ ᱱᱤᱛᱚᱜ ᱟᱵᱚ ᱵᱤᱥᱮᱥ ᱥᱚᱢᱚᱭ ᱨᱮᱵᱚᱱ ᱦᱮᱡ ᱠᱟᱱᱟ ᱱᱤᱛᱚᱜ ᱫᱚ, ᱟᱨ ᱚᱱᱟ ᱫᱚ ᱠᱚᱭᱡᱚᱝ ᱠᱚ ᱵᱤᱥᱚᱭ ᱨᱮᱭᱟᱜ ᱫᱚ, ᱱᱚᱣᱟ ᱫᱚ ᱯᱷᱤᱡᱤᱠᱟᱞ, ᱥᱯᱤᱨᱤᱪᱩᱣᱟᱞ ᱟᱨ ᱥᱳᱥᱤᱭᱟᱞ ᱵᱟᱵᱚᱫ ᱛᱮ᱾ ᱟᱫᱚ ᱚᱱᱟ ᱞᱟᱹᱜᱤᱫ ᱛᱮ ᱟᱵᱚ ᱞᱤᱰ ᱞᱟᱹᱜᱤᱫ ᱥᱮ ᱯᱷᱮᱥᱤᱞᱤᱴᱮᱥᱚᱱ ᱞᱟᱹᱜᱤᱫ ᱤᱧ ᱱᱮᱦᱚᱨᱮᱭᱟ ᱟᱵᱚᱨᱮᱱ ᱥᱤᱥᱴᱟᱨ ᱫᱤᱯᱟᱞᱤ ᱢᱩᱨᱢᱩ, ᱵᱟᱝᱞᱟᱫᱮᱥ ᱠᱷᱚᱱ᱾ ᱡᱩᱫᱤᱢ ᱟᱸᱡᱚᱢᱮᱫ ᱠᱟᱱ ᱠᱷᱟᱱ, ᱢᱟ ᱱᱤᱛᱚᱜ ᱱᱤᱭᱟᱹ ᱥᱚᱢᱚᱭ ᱟᱢ ᱟᱹᱭᱩᱨ ᱛᱟᱵᱚᱱ᱾ ᱯᱮᱱᱮ ᱫᱤᱥᱚᱢ ᱠᱷᱚᱱ ᱡᱟᱨᱣᱟ ᱟᱠᱟᱱ ᱟᱵᱚ ᱢᱟᱱᱚᱛᱟᱱ ᱟᱨ ᱫᱩᱞᱟᱹᱲᱤᱭᱟᱹ ᱡᱚᱛᱚ ᱠᱚᱜᱮ ᱡᱚᱦᱟᱨᱤᱧ ᱵᱟᱰᱟᱭ ᱦᱚᱪᱚᱭᱮᱫ ᱵᱚᱱ ᱠᱟᱱᱟ᱾ ᱫᱮᱞᱟ ᱠᱚᱭᱡᱚᱝ ᱥᱮᱫ ᱵᱚᱱ ᱞᱟᱦᱟᱜᱼᱟ᱾ ᱟᱫᱚ ᱤᱱᱟᱹ ᱞᱟᱦᱟᱨᱮ ᱠᱟᱹᱴᱤᱡ ᱜᱮ ᱤᱥᱚᱨᱟᱜ ᱠᱟᱛᱷᱟ ᱛᱮᱵᱚᱱ ᱩᱥᱠᱩᱨ ᱟᱠᱟᱱᱟ ᱡᱮ ᱟᱵᱚᱨᱮᱱ ᱮᱥᱛᱮᱨ ᱞᱮᱠᱟ ᱟᱵᱚ ᱦᱚᱸ ᱡᱮᱱᱚ ᱟᱵᱚᱨᱮᱱ ᱡᱟᱹᱛ ᱠᱚ ᱞᱟᱹᱜᱤᱫ ᱵᱚᱱ ᱟᱸᱠᱷᱟᱣ, ᱵᱟᱧᱪᱟᱣ ᱠᱚ ᱞᱟᱹᱜᱤᱫ᱾ ᱠᱚᱭᱡᱚᱝ ᱨᱮ ᱪᱟᱞᱟᱜ ᱞᱟᱦᱟᱨᱮ ᱱᱚᱝᱠᱟ ᱛᱷᱚᱲᱟ ᱩᱱ ᱦᱤᱞᱳᱜ ᱞᱤᱧ ᱦᱩᱫᱤᱥᱮᱫ ᱛᱟᱦᱮᱱᱟ ᱡᱮ ᱤᱥᱥᱚᱨ ᱫᱚ, ᱟᱵᱚᱨᱮᱱ ᱡᱤᱣᱮᱫ ᱤᱥᱥᱚᱨ ᱫᱚ ᱟᱹᱰᱤ ᱟᱸᱴ ᱜᱮ ᱢᱟᱨᱟᱝᱟ ᱟᱨ ᱡᱟᱣ ᱦᱤᱞᱳᱜ ᱜᱮ ᱟᱹᱰᱤ ᱟᱸᱴᱮ ᱵᱷᱚᱨ ᱟᱵᱚᱱ ᱠᱟᱱᱟ᱾ ᱚᱱᱟᱛᱮ ᱯᱟᱹᱦᱤᱞ ᱨᱮ ᱤᱥᱥᱚᱨ ᱵᱚᱱ ᱥᱟᱨᱦᱟᱣᱮᱭᱟ ᱟᱨ ᱤᱱᱟᱹ ᱛᱟᱭᱚᱢ ᱫᱚ ᱠᱚᱭᱡᱚᱝ ᱥᱮᱫ ᱵᱚᱱ ᱞᱟᱦᱟᱜᱼᱟ᱾ ᱮᱱᱛᱮ ᱟᱹᱰᱤ ᱥᱚᱱᱚᱛ ᱠᱟᱛᱷᱟᱭ ᱢᱮᱱ ᱮᱫᱟ ᱱᱚᱝᱠᱟ ᱜᱮ ᱡᱮ, ᱨᱟᱹᱥᱠᱟᱹᱛᱮ ᱯᱨᱚᱵᱷᱩ ᱴᱷᱮᱱ ᱠᱷᱟᱴᱚᱜ ᱯᱮ, ᱦᱩᱞᱟᱹᱥ ᱟᱛᱮ ᱩᱱᱤ ᱥᱟᱢᱟᱝ ᱨᱮ ᱦᱤᱡᱩᱜ ᱯᱮ᱾ ᱵᱟᱰᱟᱭ ᱯᱮ, ᱯᱨᱚᱵᱷᱩ ᱜᱮ ᱤᱥᱥᱚᱨ ᱠᱟᱱᱟᱭ ᱢᱮᱱᱛᱮ᱾ ᱩᱱᱤ ᱜᱮ ᱵᱮᱱᱟᱣ ᱟᱠᱟᱫ ᱵᱚᱱᱟ ᱟᱨ ᱩᱱᱤ ᱨᱮᱱ ᱠᱟᱱ ᱜᱮᱭᱟ ᱵᱚᱱ᱾ ᱩᱱᱤ ᱨᱮᱱ ᱦᱚᱲ ᱠᱚ ᱟᱨ ᱩᱱᱤᱭᱟᱜ ᱟᱹᱛᱤᱧ ᱴᱟᱺᱰᱤ ᱨᱮᱱ ᱵᱷᱤᱰᱤ ᱠᱚᱜᱮ᱾ ᱚᱱᱟᱛᱮ ᱢᱟᱱᱚᱛᱟᱱ ᱟᱨ ᱫᱩᱞᱟᱹᱲᱤᱭᱟᱹ ᱠᱚ, ᱫᱮᱞᱟ, ᱤᱧᱟᱹᱜ ᱯᱟᱹᱛᱭᱟᱹᱣ ᱢᱮᱱᱟᱜᱼᱟ ᱡᱮ ᱡᱟᱣ ᱦᱤᱞᱳᱜ ᱜᱮ ᱤᱥᱥᱚᱨᱮ ᱵᱷᱚᱨ ᱟᱵᱚᱱ ᱠᱟᱱᱟ᱾ ᱢᱤᱫ ᱟᱲᱟᱝ ᱛᱮ ᱯᱟᱹᱦᱤᱞ ᱨᱮ ᱟᱵᱚ ᱤᱥᱥᱚᱨᱟᱜ ᱧᱩᱛᱩᱢ ᱵᱚᱱ ᱟᱨᱟᱫᱷᱚᱱᱟᱭᱟ, ᱤᱥᱥᱚᱨ ᱵᱚᱱ ᱥᱟᱨᱦᱟᱣᱮᱭᱟ᱾ ᱢᱤᱫ ᱜᱷᱟᱹᱲᱤ ᱡᱚᱛᱚ ᱦᱚᱲ ᱡᱩᱫᱤ ᱵᱚᱱ ᱟᱱᱢᱤᱭᱩᱴ ᱞᱮᱱᱠᱷᱟᱱ ᱟᱨ ᱤᱥᱥᱚᱨ ᱥᱟᱨᱦᱟᱣ, ᱚᱠᱚᱭᱟᱜ ᱡᱤᱭᱚᱱ ᱨᱮ ᱪᱮᱫ ᱞᱮᱠᱟ ᱤᱥᱥᱚᱨ ᱥᱟᱨᱦᱟᱣ ᱵᱚᱱ ᱢᱮᱱᱮᱫ ᱠᱟᱱ, ᱱᱤᱛ ᱚᱱᱟ ᱟᱹᱛ ᱵᱚᱱ ᱦᱟᱛᱟᱣᱟ᱾ ᱡᱚᱛᱚ ᱦᱚᱲ ᱵᱚᱱ ᱟᱱᱢᱤᱭᱩᱴᱚᱜᱼᱟ᱾ ᱥᱮᱨᱢᱟ ᱵᱟᱵᱟ, ᱜᱩᱱ ᱢᱟᱱᱟᱣ᱾ ᱥᱟᱱᱟᱢ ᱫᱟᱲᱮ ᱥᱮᱨᱢᱟ ᱨᱮᱱ ᱤᱥᱥᱚᱨ, ᱜᱩᱱ ᱢᱟᱱᱟᱣ᱾ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱱᱤᱭᱟᱹ ᱥᱚᱢᱚᱭ ᱢᱮᱱᱟᱜ ᱛᱟᱢᱟ᱾ ᱥᱟᱨᱦᱟᱣ ᱠᱟᱜ ᱢᱮ ᱯᱨᱚᱵᱷᱩ, ᱟᱢᱟᱜ ᱫᱟᱭᱟ ᱟᱨ ᱫᱩᱞᱟᱹᱲ ᱥᱟᱱᱟᱢ ᱫᱟᱲᱮ ᱵᱟᱵᱟ, ᱟᱢᱨᱮᱱ ᱜᱤᱫᱽᱨᱟᱹ ᱠᱚ ᱥᱚᱛ ᱤᱥᱥᱚᱨ ᱠᱟᱱ ᱛᱟᱞᱮᱢ ᱯᱨᱚᱵᱷᱩ᱾ ᱟᱢ ᱠᱟᱱ ᱜᱮᱭᱟᱢ ᱯᱨᱚᱵᱷᱩ ᱡᱮ ᱟᱞᱮ ᱫᱩᱞᱟᱹᱲ ᱵᱟᱵᱟ ᱠᱚ᱾ ᱟᱨ ᱚᱱᱟ ᱞᱟᱹᱜᱤᱫ ᱯᱩᱸᱡᱤ ᱨᱩᱠᱷᱤᱭᱟᱹ ᱤᱥᱥᱚᱨ᱾ ᱡᱟᱨᱣᱟ ᱟᱠᱟᱱ ᱢᱮ ᱯᱨᱚᱵᱷᱩ, ᱱᱚᱣᱟ ᱫᱚ ᱢᱤᱫᱴᱮᱱ ᱢᱟᱫᱽᱫᱷᱚᱢ ᱠᱟᱱᱟ᱾ ᱢᱮᱱᱠᱷᱟᱱ ᱯᱨᱚᱵᱷᱩ, ᱟᱭᱢᱟ ᱞᱮᱠᱟᱱᱟᱜ ᱦᱚᱛᱮᱛᱮ ᱯᱨᱚᱵᱷᱩ, ᱠᱟᱛᱷᱟ ᱦᱚᱛᱮᱛᱮ ᱯᱨᱚᱵᱷᱩ, ᱚᱱᱠᱟ ᱜᱮ ᱯᱨᱚᱵᱷᱩ, ᱟᱞᱮ ᱡᱤᱭᱚᱱ ᱨᱮ ᱟᱢ ᱡᱟᱣᱜᱮ ᱟᱞᱮ ᱩᱥᱠᱩᱨ ᱞᱮᱢ ᱵᱟᱲᱮ, ᱠᱟᱛᱷᱟ ᱨᱮ ᱢᱤᱫ ᱢᱚᱱ ᱮᱢᱟ ᱞᱮᱢ ᱵᱟᱲᱮ ᱯᱨᱚᱵᱷᱩ, ᱟᱨ ᱡᱮ ᱟᱢᱟᱜ ᱠᱟᱛᱷᱟ ᱨᱮᱞᱮ ᱞᱟᱦᱟ ᱫᱟᱲᱮᱭᱟᱜ᱾ ᱟᱨ ᱚᱱᱠᱟᱛᱮ ᱯᱨᱚᱵᱷᱩ ᱟᱢᱟᱜ ᱧᱩᱛᱩᱢ᱾ ᱮᱱᱛᱮ ᱟᱢ ᱜᱮᱢ ᱮᱦᱚᱵ ᱠᱟᱱᱟ, ᱟᱢ ᱜᱮᱢ ᱢᱩᱪᱟᱹᱫ ᱠᱟᱱᱟ᱾ ᱛᱤᱦᱤᱧ ᱛᱤᱱᱟᱹᱜ ᱞᱮ ᱡᱟᱨᱣᱟ ᱟᱠᱟᱱ ᱯᱨᱚᱵᱷᱩ, ᱯᱨᱚᱵᱷᱩ ᱞᱮ ᱢᱟᱨᱟᱝ ᱮᱫ ᱢᱮ ᱠᱟᱱᱟ᱾ ᱯᱨᱚᱵᱷᱩ, ᱡᱚᱛᱚ ᱞᱮᱠᱟᱱᱟᱜ ᱫᱷᱚᱱ, ᱡᱚᱛᱚ ᱞᱮᱠᱟᱱᱟᱜ ᱥᱚᱱᱢᱟᱱ ᱯᱨᱚᱵᱷᱩ, ᱡᱚᱛᱚ ᱞᱮᱠᱟᱱᱟᱜ ᱢᱚᱦᱤᱢᱟ, ᱯᱨᱚᱵᱷᱩ, ᱮᱠᱮᱱ ᱟᱢ ᱜᱮᱞᱮ ᱮᱢᱟᱢ ᱠᱟᱱᱟ, ᱟᱢ ᱜᱮ ᱧᱟᱢ ᱞᱮᱠ ᱠᱟᱱᱟᱢ ᱵᱟᱵᱟ᱾ ᱮ ᱯᱨᱚᱵᱷᱩ, ᱫᱩᱞᱟᱹᱲᱤᱭᱟᱹ ᱡᱤᱥᱩ ᱮᱢ ᱟᱠᱟᱫ ᱞᱮ, ᱟᱨ ᱥᱚᱨᱜᱚ ᱢᱩᱠᱛᱚ ᱯᱟᱛᱟᱞ ᱨᱮ ᱯᱨᱚᱵᱷᱩ, ᱧᱩᱛᱩᱢ ᱜᱮ ᱮᱠᱮᱱ ᱢᱟᱨᱟᱝᱟ᱾ ᱟᱢ ᱞᱮᱠᱟᱱ ᱤᱥᱥᱚᱨ ᱫᱚ ᱟᱨ ᱚᱠᱚᱭ ᱦᱚᱸ ᱵᱟᱹᱱᱩᱜ ᱠᱚᱣᱟ ᱯᱨᱚᱵᱷᱩ᱾ ᱟᱢ ᱜᱮ, ᱟᱢ ᱜᱮ ᱡᱤᱣᱮᱫ ᱤᱥᱥᱚᱨ ᱠᱟᱱᱟᱢ᱾ ᱟᱨ ᱡᱟᱣᱜᱮ ᱟᱞᱮ ᱥᱚᱸᱜᱮ ᱨᱮ ᱟᱢ ᱜᱮ ᱢᱮᱱᱟᱢᱟ᱾ ᱮ ᱵᱟᱵᱟ, ᱛᱟᱞᱟᱨᱮ ᱢᱤᱫᱴᱮᱡ ᱵᱷᱚᱨ ᱨᱮᱱᱟᱜ ᱱᱤᱭᱟᱹ ᱥᱚᱢᱚᱭ, ᱯᱨᱚᱵᱷᱩ, ᱥᱟᱹᱨᱤᱜᱮ ᱡᱟ ᱠᱤᱪᱷᱩ ᱞᱮ ᱪᱤᱠᱟᱹᱭᱮᱫ, ᱡᱚᱛᱚ ᱠᱤᱪᱷᱩ ᱛᱮ ᱡᱮᱱᱚ ᱟᱢᱟᱜ ᱜᱮ ᱥᱟᱨᱦᱟᱣ ᱟᱨ ᱢᱟᱱ ᱦᱩᱭᱩᱜ ᱛᱟᱢ ᱢᱟ᱾ ᱱᱚᱣᱟ ᱥᱟᱨᱦᱟᱣ ᱠᱚᱭ ᱡᱚᱝ ᱟᱢ ᱴᱷᱮᱡ ᱞᱮ ᱫᱚᱦᱚᱭᱮᱫᱟ ᱯᱨᱚᱵᱷᱩ᱾ ᱟᱞᱮᱭᱟᱜ ᱯᱟᱹᱛᱭᱟᱹᱣ ᱡᱤᱥᱩ ᱧᱩᱛᱩᱢ ᱛᱮ ᱚᱱᱟ ᱫᱚᱢ ᱟᱛᱟᱝ ᱠᱟᱜ ᱛᱟᱞᱮᱭᱟ᱾ ᱟᱢᱮᱱ᱾ ᱴᱷᱤᱠ ᱜᱮᱭᱟ, ᱱᱤᱭᱟᱹ ᱥᱚᱢᱚᱭ ᱯᱟᱹᱦᱤᱞ ᱨᱮᱵᱚᱱ ᱠᱚᱭᱟ᱾ ᱡᱩᱫᱤ ᱨᱳᱦᱤᱛ ᱵᱚᱭᱦᱟ, ᱡᱩᱫᱤᱢ ᱥᱮᱭᱟᱨ ᱞᱮᱠᱷᱟᱱ᱾ ᱯᱟᱹᱦᱤᱞ ᱨᱮ ᱚᱱᱟ ᱥᱯᱤᱨᱤᱪᱩᱣᱟᱞ, ᱟᱵᱚᱣᱟᱜ ᱟᱛᱢᱤᱠ ᱵᱤᱥᱚᱭ ᱛᱮᱵᱚᱱ ᱠᱚᱭᱟ᱾ ᱟᱨ ᱛᱷᱚᱲᱟ ᱫᱚᱧ ᱯᱟᱲᱦᱟᱣ ᱫᱟ, ᱚᱱᱟ ᱫᱚ ᱢᱟᱱᱰᱮᱨ ᱵᱷᱤᱛᱨᱤ ᱞᱟᱹᱜᱤᱫ ᱤᱥᱚᱨᱟᱜ ᱫᱮᱣᱟ ᱥᱮᱣᱟ ᱢᱚᱸᱡᱽ ᱛᱮ ᱦᱩᱭᱩᱜ, ᱠᱟᱹᱞᱤᱥᱤᱭᱟ ᱨᱮᱱ ᱥᱮᱵᱚᱠ ᱠᱚ ᱤᱥᱚᱨ ᱥᱮᱵᱟ ᱨᱮᱱᱟᱜ ᱠᱟᱹᱢᱤ ᱠᱚ ᱢᱚᱸᱡᱽ ᱛᱮᱠᱚ ᱪᱮᱠᱟ ᱫᱟᱲᱮᱭᱟᱜᱼᱟ᱾ ᱱᱟᱣᱟ ᱟᱹᱭᱩᱨ ᱠᱚᱠᱚ ᱛᱟᱹᱭᱟᱹᱨᱚᱜ, ᱠᱟᱹᱞᱤᱥᱤᱭᱟᱹ ᱨᱮᱱ ᱵᱤᱥᱣᱟᱹᱥᱤ ᱠᱚ ᱥᱮᱣᱟ ᱠᱟᱹᱢᱤ ᱞᱟᱹᱜᱤᱫ ᱠᱚ ᱛᱟᱹᱭᱟᱹᱨ ᱥᱟᱯᱲᱟᱜ᱾ ᱥᱟᱹᱨᱤ ᱤᱥᱟᱹᱭ ᱡᱤᱭᱚᱱ ᱠᱷᱮᱢᱟᱣ ᱞᱟᱹᱜᱤᱫ ᱵᱚᱱ ᱠᱚᱭᱟ᱾ ᱵᱤᱥᱣᱟᱹᱥᱤ ᱠᱚ ᱡᱮᱢᱚᱱ ᱧᱩᱛᱩᱢ ᱛᱮᱫ ᱤᱥᱟᱹᱭ ᱵᱟᱝ ᱠᱟᱛᱮ ᱵᱮᱵᱚᱦᱟᱨ ᱠᱚᱛᱮ ᱦᱚᱸ ᱤᱥᱟᱹᱭ ᱞᱮᱠ ᱡᱤᱭᱚᱱ ᱠᱚ ᱠᱷᱮᱢᱟᱣ᱾ ᱵᱷᱟᱹᱜᱤ ᱥᱚᱢᱵᱟᱫ ᱞᱟᱹᱭ ᱡᱟᱹᱦᱤᱨ ᱞᱟᱹᱜᱤᱫ ᱵᱚᱱ ᱠᱚᱭᱟ᱾ ᱵᱤᱥᱣᱟᱹᱥᱤ ᱠᱚ ᱟᱠᱚᱨᱮᱱ ᱜᱟᱛᱮ ᱯᱮᱲᱟ ᱠᱚ ᱴᱷᱮᱱ ᱵᱷᱟᱹᱜᱤ ᱥᱚᱢᱵᱟᱫ ᱞᱟᱹᱭ ᱡᱟᱹᱦᱤᱨ ᱞᱟᱹᱜᱤᱫ ᱢᱚᱱᱮ ᱠᱚ ᱫᱚᱦᱚᱭ᱾ ᱠᱚᱭᱡᱚᱝ ᱨᱮ ᱯᱟᱹᱛᱭᱟᱹᱣ, ᱵᱤᱥᱣᱟᱹᱥᱤ ᱠᱚ ᱠᱚᱭᱡᱚᱝ ᱨᱮ ᱯᱟᱹᱛᱭᱟᱹᱣ ᱠᱚ ᱫᱚᱦᱚ ᱫᱟᱲᱮᱭᱟᱜ᱾ ᱜᱷᱟᱨᱚᱸᱡᱽ ᱠᱚ ᱞᱟᱹᱜᱤᱫ ᱵᱚᱱ ᱠᱚᱭᱟ᱾ ᱜᱷᱟᱨᱚᱸᱡᱽ ᱨᱮ ᱠᱚᱭᱡᱚᱝ, ᱡᱚᱛᱚ ᱵᱤᱥᱣᱟᱹᱥᱤ ᱠᱚᱣᱟᱜ ᱜᱷᱟᱨᱚᱸᱡᱽ ᱨᱮ ᱠᱚᱭᱡᱚᱝ ᱨᱮᱭᱟᱜ ᱥᱚᱢᱚᱭ ᱟᱨ ᱡᱟᱭᱜᱟ ᱛᱟᱦᱮᱱ᱾ ᱜᱤᱫᱽᱨᱟᱹ ᱠᱚ ᱫᱷᱚᱨᱚᱢ ᱰᱟᱦᱟᱨ ᱨᱮᱠᱚ ᱛᱟᱲᱟᱢ᱾ ᱢᱟᱱᱰᱮᱨ ᱠᱷᱚᱱ ᱵᱟᱨᱦᱮ ᱨᱮᱱ ᱠᱚ ᱞᱟᱹᱜᱤᱫ ᱵᱚᱱ ᱠᱚᱭᱟ᱾ ᱥᱟᱹᱨᱤᱭᱟᱜ ᱞᱟᱹᱜᱤᱫ ᱨᱮᱸᱜᱮᱡ, ᱦᱚᱲ ᱠᱚᱣᱟᱜ ᱢᱚᱱᱮ ᱨᱮ ᱡᱮᱢᱚᱱ ᱥᱟᱹᱨᱤᱭᱟᱜ ᱵᱟᱰᱟᱭ ᱞᱟᱹᱜᱤᱫ ᱨᱮᱸᱜᱮᱡ ᱡᱟᱱᱟᱢᱚᱜ᱾ ᱥᱚᱭᱛᱟᱱᱟᱜ ᱛᱚᱱᱚᱞ ᱨᱟᱹᱯᱩᱫᱚᱜ᱾ ᱥᱟᱱᱛᱟᱲ ᱥᱚᱢᱟᱡᱽ ᱛᱟᱞᱟ ᱠᱷᱚᱱ ᱵᱟᱹᱲᱤᱡ ᱠᱟᱹᱢᱤ ᱠᱚ ᱢᱮᱴᱟᱣ ᱪᱟᱵᱟᱜ ᱛᱟᱵᱚᱱ᱾ ᱟᱸᱫᱷᱟ ᱯᱟᱹᱛᱭᱟᱹᱣ ᱠᱷᱚᱱ ᱥᱟᱹᱫᱷᱤᱱ ᱞᱟᱹᱜᱤᱫ ᱵᱚᱱ ᱠᱚᱭᱟ᱾ ᱦᱚᱲ ᱠᱚ ᱡᱮᱢᱚᱱ ᱟᱸᱫᱷᱟ ᱯᱟᱹᱛᱭᱟᱹᱣ ᱠᱷᱚᱱ ᱠᱚ ᱥᱟᱹᱫᱷᱤᱱᱚᱜ᱾ ᱟᱥᱚᱜ ᱠᱟᱹᱱᱟᱹᱧ ᱡᱚᱛᱚ ᱦᱚᱲ ᱵᱚᱱ ᱧᱮᱞ ᱧᱟᱢ ᱮᱫᱟ᱾ ᱫᱮᱞᱟ ᱟᱱᱢᱤᱭᱩᱴ ᱠᱟᱛᱮ ᱵᱚᱱ ᱠᱚᱭᱟ᱾ ᱟᱨ ᱵᱟᱝᱞᱟ ᱫᱤᱥᱚᱢ ᱠᱷᱚᱱ ᱵᱚᱱ ᱡᱚᱲᱟᱣ ᱟᱠᱟᱱ ᱡᱟᱦᱟᱸᱭ ᱵᱚᱭᱦᱟ ᱥᱮ ᱢᱤᱥᱨᱟ, ᱢᱩᱪᱟᱹᱫ ᱨᱮ ᱱᱚᱣᱟ ᱧᱩᱛᱩᱢ ᱛᱮᱵᱚᱱ ᱠᱚᱭᱟ᱾ ᱟᱹᱰᱤ ᱥᱟᱨᱦᱟᱣ ᱟᱨ ᱫᱩᱞᱟᱹᱲᱤᱭᱟᱹ ᱵᱟᱵᱟ, ᱟᱹᱰᱤ ᱥᱟᱨᱦᱟᱣ᱾ ᱵᱟᱵᱟ, ᱱᱤᱭᱟᱹ ᱚᱠᱛᱮ ᱨᱮ ᱟᱨ ᱢᱤᱫ ᱫᱷᱟᱣ ᱟᱢᱟᱜ ᱡᱟᱸᱜᱟ ᱥᱮᱨᱢᱟ ᱨᱮᱱ ᱥᱚᱱᱚᱛ ᱤᱥᱚᱨ ᱵᱟᱵᱟ, ᱱᱤᱭᱟᱹ ᱚᱠᱛᱮ ᱟᱢ ᱴᱷᱮᱱ ᱦᱮᱡ ᱥᱩᱨ ᱠᱟᱛᱮ ᱯᱨᱚᱵᱷᱩ ᱟᱢ ᱜᱩᱱᱢᱟᱱ ᱡᱚᱦᱟᱨ ᱥᱟᱨᱦᱟᱣ ᱤᱧ ᱮᱢᱟᱢ ᱠᱟᱱᱟ ᱯᱨᱚᱵᱷᱩ᱾ ᱱᱤᱭᱟᱹ ᱚᱠᱛᱮ ᱨᱮ ᱚᱠᱟᱴᱟᱜ ᱫᱚ ᱟᱛᱢᱤᱠ ᱡᱤᱭᱚᱱ ᱞᱟᱹᱜᱤᱫ ᱞᱮ ᱠᱚᱭ ᱡᱚᱝ ᱠᱟᱱ, ᱥᱟᱹᱨᱤᱜᱮ ᱯᱨᱚᱵᱷᱩ ᱟᱛᱢᱤᱠ ᱡᱤᱭᱚᱱ ᱥᱮᱫ ᱞᱮᱠᱟᱛᱮ ᱟᱹᱰᱤ ᱱᱤᱨᱡᱚᱦᱚᱨ ᱟᱨ ᱞᱮ ᱵᱟᱠᱩᱞ ᱜᱮᱭᱟ᱾ ᱢᱮᱱᱠᱷᱟᱱ ᱟᱢ ᱜᱮ ᱯᱨᱚᱵᱷᱩ ᱟᱛᱢᱤᱠ ᱡᱤᱭᱚᱱ ᱥᱮᱫ ᱞᱮᱠᱟᱛᱮ ᱡᱟᱣᱜᱮ ᱯᱨᱚᱵᱷᱩ ᱟᱢ ᱞᱟᱦᱟᱜ ᱞᱟᱹᱜᱤᱫ ᱮᱢ ᱟᱹᱭᱩᱨ ᱞᱮᱭᱟ, ᱟᱢ ᱞᱟᱦᱟᱜ ᱞᱟᱹᱜᱤᱫ ᱯᱨᱚᱵᱷᱩ ᱟᱢ ᱜᱚᱲᱚ ᱞᱮᱭᱟ᱾ ᱚᱱᱠᱟᱛᱮ ᱱᱟᱣᱟ ᱟᱹᱭᱩᱨ ᱠᱚᱠᱚ ᱛᱮᱭᱟᱨᱚᱜ ᱡᱮᱢᱚᱱ, ᱟᱨ ᱥᱟᱹᱨᱤ ᱤᱥᱟᱹᱭ ᱡᱤᱭᱚᱱ ᱠᱚ ᱠᱷᱮᱢᱟᱣ ᱫᱟᱲᱮᱭᱟᱜ ᱯᱨᱚᱵᱷᱩ᱾ ᱢᱟᱱᱰᱮᱨ ᱨᱮ ᱟᱭᱢᱟ ᱯᱟᱛᱷᱟᱨ, ᱟᱭᱢᱟ ᱥᱚᱢᱚᱭ ᱫᱚ ᱢᱮᱱ ᱫᱚᱠᱚ ᱢᱮᱱ ᱜᱮᱭᱟ, ᱯᱨᱚᱵᱷᱩ, ᱟᱞᱮ ᱫᱚ ᱢᱟᱹᱥᱤᱦᱤ ᱠᱟᱱᱟᱞᱮ, ᱢᱮᱱᱠᱷᱟᱱ ᱚᱱᱠᱟ ᱡᱤᱭᱚᱱ ᱫᱚ ᱵᱟᱠᱚ ᱠᱷᱮᱢᱟᱣ ᱫᱟᱲᱮᱭᱟᱜ ᱟᱹᱰᱤ ᱟᱭᱢᱟ ᱥᱚᱢᱚᱭ᱾ ᱟᱨ ᱚᱱᱠᱟᱛᱮ ᱡᱮᱢᱚᱱ ᱯᱨᱚᱵᱷᱩ ᱟᱢ ᱫᱮᱵᱟ ᱥᱮᱵᱟᱣᱟᱢ ᱞᱟᱹᱜᱤᱫ ᱢᱤᱢᱤᱫ ᱢᱟᱱᱰᱮᱨ ᱨᱮᱱ ᱵᱚᱭᱦᱟ ᱢᱤᱥᱨᱟ ᱠᱚ ᱟᱢ ᱴᱷᱮᱱ ᱞᱮ ᱡᱤᱢᱟᱹᱭᱮᱫ ᱠᱚ ᱠᱟᱱᱟ, ᱢᱤᱢᱤᱫ ᱠᱚ ᱴᱷᱮᱱ ᱟᱢᱮᱢ ᱛᱟᱦᱮᱱᱟ ᱯᱨᱚᱵᱷᱩ, ᱢᱤᱢᱤᱫ ᱠᱚ ᱟᱢ ᱜᱚᱲᱚ ᱠᱚᱣᱟ ᱯᱨᱚᱵᱷᱩ ᱤᱥᱚᱨ᱾ ᱚᱱᱠᱟᱛᱮ ᱟᱢ ᱟᱢᱟᱜ ᱜᱮ ᱢᱮᱱᱟᱜᱼᱟ, ᱡᱮᱢᱚᱱ ᱠᱚ ᱥᱚᱫᱚᱨ ᱫᱟᱲᱮᱭᱟᱜ᱾ ᱯᱨᱚᱵᱷᱩ ᱤᱥᱚᱨ, ᱱᱟᱣᱟ ᱟᱹᱭᱩᱨ ᱠᱚ ᱛᱮᱭᱟᱨᱚᱜ ᱞᱟᱹᱜᱤᱫ ᱯᱨᱚᱵᱷᱩ ᱤᱥᱚᱨ, ᱩᱱᱠᱩ ᱡᱩᱛᱩᱜ ᱞᱟᱹᱜᱤᱫ ᱛᱮ ᱟᱢ ᱡᱤᱣᱤ ᱦᱚᱛᱮᱛᱮ ᱯᱨᱚᱵᱷᱩ ᱫᱟᱲᱮ ᱤᱥᱩ ᱠᱚᱢᱮ᱾ ᱟᱢ ᱡᱤᱣᱤ ᱦᱚᱛᱮᱛᱮ ᱯᱨᱚᱵᱷᱩ ᱩᱱᱠᱩᱣᱟᱜ ᱵᱷᱮᱱ ᱢᱟᱱᱮᱢ ᱮᱢᱟᱣ ᱠᱚᱣᱟ, ᱥᱠᱩᱞ ᱢᱟᱱᱮᱢ ᱮᱢᱟᱣ ᱠᱚᱣᱟ ᱯᱨᱚᱵᱷᱩ᱾ ᱟᱢᱨᱮ ᱡᱟᱜᱣᱟᱨ ᱚᱠᱟᱭ ᱛᱟᱦᱮᱱ ᱛᱮ ᱯᱨᱚᱵᱷᱩ, ᱟᱢᱟᱜ ᱢᱤᱢᱤᱫ ᱠᱟᱹᱢᱤ ᱠᱚ ᱞᱟᱦᱟᱱᱛᱤ ᱞᱟᱹᱜᱤᱫ ᱟᱢ ᱜᱮ ᱦᱚᱨ ᱠᱚ ᱯᱨᱚᱵᱷᱩ ᱛᱮᱭᱟᱨ ᱟᱨᱮᱢ ᱥᱟᱯᱲᱟᱣ ᱯᱨᱚᱵᱷᱩ᱾ ᱟᱢᱨᱮ ᱥᱟᱹᱨᱤ ᱡᱤᱭᱚᱱ ᱠᱷᱮᱢᱟᱣ ᱞᱟᱹᱜᱤᱫ ᱛᱮ ᱡᱮᱢᱚᱱ ᱯᱨᱚᱵᱷᱩ ᱤᱥᱚᱨ, ᱟᱢᱨᱮᱱ ᱢᱤᱢᱤᱫ ᱵᱤᱥᱣᱟᱹᱥᱤ ᱠᱚ ᱟᱹᱭᱩᱨ ᱞᱮᱭᱟ ᱟᱨ ᱢᱤᱢᱤᱫ ᱵᱤᱥᱣᱟᱹᱥᱤ ᱠᱚ ᱟᱢ ᱜᱚᱲᱚ ᱞᱮᱭᱟ ᱟᱨ ᱚᱱᱠᱟᱛᱮ ᱡᱮᱢᱚᱱ ᱯᱨᱚᱵᱷᱩ ᱟᱢᱟᱜ ᱥᱟᱨᱦᱟᱣ ᱢᱚᱦᱤᱢᱟ ᱡᱮᱢᱚᱱ ᱯᱨᱚᱵᱷᱩ ᱞᱮ ᱥᱚᱫᱚᱨ ᱫᱟᱲᱮᱭᱟᱜ᱾ ᱵᱷᱟᱹᱜᱤ ᱥᱚᱢᱵᱟᱫ ᱯᱨᱚᱵᱷᱩ ᱞᱟᱹᱭ ᱪᱩᱦᱤᱨ ᱞᱟᱹᱜᱤᱫ ᱛᱮ ᱟᱢᱨᱮᱱ ᱜᱤᱫᱽᱨᱟᱹ ᱟᱢ ᱫᱚ ᱥᱩᱨ ᱢᱟᱱᱮᱢ ᱮᱢᱟᱣ ᱞᱮᱭᱟ, ᱡᱮᱢᱚᱱ ᱠᱚᱭ ᱡᱚᱝ ᱨᱮ ᱟᱢ ᱨᱮ ᱯᱟᱹᱛᱭᱟᱹᱣ ᱥᱟᱞᱟᱜ ᱯᱨᱚᱵᱷᱩ, ᱡᱮᱢᱚᱱ ᱞᱮ ᱠᱚᱭ ᱡᱚᱝ ᱛᱮ, ᱡᱮᱢᱚᱱ ᱟᱢᱟᱜ ᱫᱟᱭᱟ ᱛᱮ ᱯᱨᱚᱵᱷᱩ ᱟᱢᱨᱮᱱ ᱜᱤᱫᱽᱨᱟᱹ ᱠᱚ ᱟᱞᱚᱢ ᱜᱚᱲᱚ ᱞᱮᱭᱟ᱾ ᱟᱨ ᱱᱚᱣᱟ ᱫᱷᱟᱹᱨᱛᱤ ᱡᱤᱭᱚᱱ ᱨᱮ ᱟᱢ ᱥᱩᱨ ᱟᱨᱦᱚᱸ ᱡᱤᱭᱚᱱ ᱨᱮ ᱯᱨᱚᱵᱷᱩ ᱟᱢ ᱜᱚᱲᱚ ᱞᱮᱭᱟ᱾ ᱜᱤᱫᱽᱨᱟᱹ ᱠᱚ ᱯᱨᱚᱵᱷᱩ ᱟᱢᱟᱜ ᱵᱷᱟᱹᱜᱤ ᱰᱟᱦᱟᱨ ᱨᱮ ᱛᱟᱲᱟᱢ ᱞᱟᱹᱜᱤᱫ ᱟᱢ ᱟᱹᱭᱩᱨ ᱟᱢ ᱨᱮ ᱯᱨᱚᱵᱷᱩ ᱤᱥᱚᱨ, ᱟᱨ ᱥᱟᱹᱨᱤᱭᱟᱜ ᱨᱮ ᱯᱨᱚᱵᱷᱩ ᱟᱢ ᱡᱟᱣᱜᱮ ᱯᱨᱚᱵᱷᱩ ᱟᱢ ᱨᱮ ᱨᱮᱸᱜᱮᱡ ᱢᱟᱱᱮ ᱱᱚᱝᱠᱟᱛᱮ ᱢᱚᱦᱤᱢᱟ᱾ ᱱᱤᱭᱟᱹ ᱥᱚᱢᱚᱭᱤᱧ ᱱᱮᱦᱚᱨᱟᱭ ᱠᱟᱱᱟ, ᱡᱟᱦᱟᱸᱭ ᱜᱮ ᱡᱩᱫᱤ ᱢᱮᱱᱟᱜ ᱵᱚᱱ ᱠᱷᱟᱱ, ᱮᱱᱚᱥ ᱫᱟ ᱦᱚᱸ ᱢᱮᱱᱟᱭᱟ, ᱢᱚᱧᱡᱩᱞᱤᱠᱟ ᱫᱤᱫᱤ ᱦᱚᱸᱧ ᱧᱮᱞ ᱧᱟᱢᱮ ᱠᱟᱱᱟ᱾ ᱟᱪᱪᱷᱟ, ᱱᱮᱦᱚᱨᱤᱧ ᱫᱚᱦᱚᱭᱮᱫᱟ, ᱮᱱᱚᱥ ᱫᱟᱫᱟ, ᱡᱩᱫᱤ ᱟᱭᱢᱟ ᱥᱟᱨᱦᱟᱣ ᱯᱨᱚᱵᱷᱩ ᱞᱮ ᱮᱢᱟᱢ ᱠᱟᱱᱟ ᱵᱟᱵᱟ, ᱱᱤᱭᱟᱹ ᱚᱠᱛᱮ ᱨᱮ ᱟᱢ ᱴᱷᱮᱱ ᱱᱮᱦᱚᱨ ᱞᱮ ᱫᱚᱦᱚᱭᱮᱫ ᱠᱟᱱᱟ ᱵᱟᱵᱟ, ᱱᱚᱣᱟ ᱥᱯᱤᱨᱤᱪᱩᱣᱟᱞ ᱵᱤᱥᱚᱭ ᱱᱤᱭᱮ ᱟᱢ ᱫᱚᱢ ᱟᱸᱡᱚᱢ ᱠᱟᱫᱟ ᱯᱨᱚᱵᱷᱩ, ᱟᱢ ᱜᱮ ᱫᱟᱭᱟ ᱟᱞᱮ ᱢᱮ ᱯᱨᱚᱵᱷᱩ, ᱟᱞᱮ ᱦᱚᱲ ᱦᱚᱯᱚᱱ ᱠᱚ ᱵᱟᱵᱟ, ᱮ ᱵᱟᱵᱟ, ᱟᱢ ᱪᱷᱟᱲᱟ ᱟᱞᱮᱭᱟᱜ ᱡᱟᱦᱟᱱ ᱦᱚᱲ ᱫᱚ ᱵᱟᱹᱱᱩᱜᱼᱟ ᱯᱨᱚᱵᱷᱩ, ᱟᱨ ᱛᱮᱦᱮᱧ ᱟᱢ ᱴᱷᱮᱱ ᱞᱮ ᱨᱟᱜ ᱮᱫ ᱠᱟᱱᱟ ᱯᱨᱚᱵᱷᱩ, ᱟᱢ ᱴᱷᱮᱱ ᱞᱮ ᱠᱚᱭᱮᱫ ᱠᱟᱱᱟ ᱯᱨᱚᱵᱷᱩ, ᱟᱢ ᱜᱮ ᱱᱚᱣᱟ ᱥᱯᱤᱨᱤᱪᱩᱣᱟᱞ ᱮᱨᱤᱭᱟ ᱨᱮ ᱯᱨᱚᱵᱷᱩ ᱟᱢ ᱜᱮ ᱟᱨᱦᱚᱸ ᱠᱮᱴᱮᱡ ᱞᱮᱢ ᱵᱟᱵᱟ, ᱢᱟᱱᱰᱤᱨ ᱛᱟᱞᱟ ᱨᱮᱦᱚᱸ ᱟᱞᱮ ᱵᱤᱥᱣᱟᱹᱥᱤ ᱠᱚ ᱡᱮᱢᱚᱱ ᱢᱚᱡᱽ ᱡᱤᱭᱚᱱ ᱞᱮ ᱠᱷᱮᱢᱟᱣ ᱫᱟᱲᱮᱭᱟᱜ ᱯᱨᱚᱵᱷᱩ, ᱟᱢ ᱜᱮ ᱜᱚᱲᱚ ᱟᱞᱮ ᱢᱮ᱾ ᱜᱷᱟᱨᱚᱸᱡᱽ ᱠᱚ ᱟᱢ ᱜᱮ ᱵᱷᱚᱨᱟᱣ ᱢᱮ, ᱜᱷᱟᱨᱚᱸᱡᱽ ᱠᱚᱨᱮ ᱡᱮᱢᱚᱱ ᱡᱟᱣᱜᱮ ᱠᱚᱭ ᱡᱚᱝ ᱠᱚ ᱦᱩᱭᱩᱜ, ᱟᱨ ᱜᱤᱫᱽᱨᱟᱹ ᱠᱚᱦᱚᱸ ᱡᱮᱢᱚᱱ ᱫᱷᱚᱨᱚᱢ ᱰᱟᱦᱟᱨ ᱨᱮᱞᱮ ᱟᱹᱜᱩ ᱫᱟᱲᱮᱭᱟᱠᱚᱣᱟ᱾ ᱟᱞᱮᱭᱟᱜ ᱠᱟᱹᱞᱤᱥᱤᱭᱟᱹ ᱠᱚ ᱵᱷᱚᱨᱟᱜ ᱢᱮ ᱵᱟᱵᱟ, ᱡᱮᱢᱚᱱ ᱥᱟᱹᱨᱤ ᱤᱥᱟᱹᱭ ᱡᱤᱭᱚᱱ ᱞᱮ ᱠᱷᱮᱢᱟᱣ ᱫᱟᱲᱮᱭᱟᱜ ᱵᱟᱵᱟ᱾ ᱟᱨ ᱚᱱᱠᱟ ᱜᱮ ᱯᱨᱚᱵᱷᱩ ᱢᱟᱱᱰᱤ ᱵᱟᱨᱦᱮ ᱠᱚᱨᱮ ᱦᱚᱸ ᱱᱚᱢᱩᱱᱟ ᱞᱮ ᱦᱩᱭ ᱫᱟᱲᱮᱭᱟᱜ, ᱟᱢ ᱜᱮ ᱜᱚᱲᱚ ᱟᱞᱮ ᱢᱮ᱾ ᱡᱚᱛᱚ ᱞᱮᱠᱟᱱ ᱟᱸᱫᱷᱟ ᱯᱟᱹᱛᱭᱟᱹᱣ ᱠᱷᱚᱱ ᱟᱢ ᱜᱮ ᱥᱟᱦᱟ ᱟᱠᱟᱱ ᱫᱚᱦᱚ ᱠᱟᱞᱮ ᱢᱮ ᱵᱟᱵᱟ᱾ ᱟᱢ ᱴᱷᱮᱱ ᱯᱟᱠᱩ ᱵᱤᱥᱚᱭ ᱛᱤᱧ ᱫᱚᱞᱮ ᱥᱟᱢᱟᱝ ᱠᱟᱜ ᱵᱟᱵᱟ, ᱟᱢ ᱜᱮ ᱟᱛᱟᱝ ᱛᱟᱞᱮ ᱢᱮ᱾ ᱟᱭᱢᱟ ᱥᱟᱨᱦᱟᱣ ᱯᱨᱚᱵᱷᱩ, ᱱᱤᱭᱟᱹ ᱚᱠᱛᱮ ᱨᱮ ᱟᱨᱦᱚᱸ ᱞᱮ ᱮᱢᱟᱢ ᱠᱟᱱᱟ᱾ ᱱᱤᱭᱟᱹ ᱠᱚᱭ ᱟᱸᱡᱚᱢ ᱢᱮ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱭᱢᱟ ᱡᱚᱦᱟᱨᱤᱧ ᱮᱢᱟᱭ ᱠᱟᱱᱟ ᱮᱱᱚᱥ ᱫᱟᱫᱟ᱾ ᱫᱮᱞᱟ ᱱᱤᱭᱟᱹ ᱥᱚᱢᱚᱭ ᱟᱵᱚᱣᱟᱜ ᱱᱚᱣᱟ ᱯᱷᱤᱡᱤᱠᱮᱞ, ᱟᱵᱚᱣᱟᱜ ᱦᱚᱲᱢᱚ ᱥᱮᱭᱟᱜ ᱵᱤᱥᱚᱭ ᱠᱚᱛᱮ ᱵᱚᱱ ᱠᱚᱭᱟ᱾ ᱟᱨ ᱯᱟᱹᱦᱤᱞ ᱨᱮᱵᱚᱱ ᱠᱚᱭᱟ ᱱᱤᱯᱷᱩᱴ ᱦᱚᱲᱢᱚ ᱞᱟᱹᱜᱤᱫ᱾ ᱟᱵᱚ ᱦᱚᱲ ᱦᱚᱯᱚᱱ ᱠᱚ ᱡᱮᱢᱚᱱ ᱨᱩᱣᱟᱹ ᱦᱟᱹᱥᱩ ᱠᱷᱚᱱ ᱠᱚ ᱪᱷᱟᱰᱟᱜ, ᱜᱤᱫᱽᱨᱟᱹ ᱠᱚ ᱫᱟᱲᱮ ᱡᱚᱢᱟᱜ ᱠᱚ ᱧᱟᱢ, ᱥᱟᱯᱷᱟ ᱥᱟᱹᱯᱷᱤ ᱛᱟᱦᱮᱱ ᱵᱟᱵᱚᱫ ᱵᱚᱱ ᱠᱚᱭᱟ᱾ ᱦᱚᱲ ᱦᱚᱯᱚᱱ ᱠᱚ ᱱᱤᱡ ᱦᱚᱲᱢᱚ ᱵᱚᱱ ᱡᱚᱛᱚᱱ ᱫᱚᱦᱚ ᱫᱟᱲᱮᱭᱟᱜ, ᱡᱮᱢᱚᱱ ᱥᱟᱯᱷᱟ ᱥᱟᱹᱯᱷᱤ ᱵᱚᱱ ᱛᱟᱦᱮᱱ᱾ ᱠᱟᱹᱢᱤ ᱠᱚᱨᱮ ᱵᱷᱚᱨ ᱞᱟᱹᱜᱤᱫ ᱵᱚᱱ ᱠᱚᱭᱟ, ᱡᱮ ᱦᱚᱲ ᱦᱚᱯᱚᱱ ᱠᱚ ᱵᱟᱦᱨᱮ ᱠᱟᱹᱢᱤ ᱪᱟᱞᱟᱣ ᱵᱟᱝ ᱠᱟᱛᱮ ᱟᱠᱚ ᱟᱠᱚᱣᱟᱜ ᱡᱩᱢᱤ ᱡᱟᱭᱜᱟ ᱨᱮᱜᱮ ᱠᱚ ᱠᱷᱟᱴᱟᱣ ᱟᱨ ᱟᱠᱚᱣᱟᱜ ᱢᱮᱦᱱᱚᱛ ᱨᱮᱭᱟᱜ ᱯᱩᱨᱟᱹ ᱠᱩᱲᱟᱹᱭ ᱠᱚ ᱧᱟᱢ᱾ ᱢᱮᱦᱱᱚᱛ ᱞᱟᱹᱜᱤᱫ ᱵᱚᱱ ᱠᱚᱭᱟ, ᱵᱤᱥᱣᱟᱹᱥᱤ ᱠᱚ ᱢᱮᱦᱱᱚᱛ ᱥᱮᱫ ᱛᱮ ᱵᱟᱹᱠᱤ ᱵᱟᱹᱲᱛᱤ ᱦᱚᱲ ᱠᱷᱚᱱ ᱞᱟᱦᱟ ᱠᱚ ᱦᱩᱭ ᱫᱟᱲᱮᱭᱟᱜ᱾ ᱟᱵᱚᱣᱟᱜ ᱵᱩᱫᱽᱫᱷᱤ ᱟᱹᱠᱤᱞ ᱞᱟᱹᱜᱤᱫ ᱵᱚᱱ ᱠᱚᱭᱟ, ᱡᱮ ᱦᱚᱲ ᱦᱚᱯᱚᱱ ᱠᱚ ᱡᱮᱢᱚᱱ ᱵᱩᱫ ᱟᱹᱠᱤᱞ ᱥᱮᱫ ᱛᱮᱠᱚ ᱞᱟᱦᱟᱜ ᱛᱟᱵᱚᱱ᱾ ᱱᱤᱯᱷᱩᱴ ᱡᱤᱭᱚᱱ ᱨᱮᱭᱟᱜ ᱱᱟᱢᱩᱱᱟ ᱞᱟᱹᱜᱤᱫ ᱵᱚᱱ ᱠᱚᱭᱟ, ᱵᱤᱥᱣᱟᱹᱥᱤ ᱠᱚ ᱱᱤᱯᱷᱩᱴ ᱡᱤᱭᱚᱱ ᱨᱮᱭᱟᱜ ᱱᱟᱢᱩᱱᱟ ᱠᱚ ᱵᱮᱱᱟᱜ᱾ ᱟᱨ ᱨᱩᱣᱟᱹ ᱦᱟᱹᱥᱩ ᱵᱟᱵᱚᱫ ᱛᱮ ᱡᱟᱜᱣᱟᱨ ᱛᱟᱦᱮᱱ ᱞᱟᱹᱜᱤᱫ ᱵᱚᱱ ᱠᱚᱭᱟ, ᱦᱚᱲ ᱦᱚᱯᱚᱱ ᱠᱚ ᱨᱩᱣᱟᱹ ᱦᱟᱹᱥᱩ ᱵᱟᱵᱚᱫ ᱛᱮ ᱠᱚ ᱡᱟᱜᱣᱟᱨ ᱫᱟᱲᱮᱭᱟᱜ ᱟᱨ ᱚᱱᱟ ᱠᱚ ᱠᱷᱚᱱ ᱵᱟᱧᱪᱟᱣ ᱨᱮᱭᱟᱜ ᱡᱟᱱᱠᱟᱨᱤ ᱛᱟᱦᱮᱱ ᱛᱮ ᱨᱩᱠᱷᱤᱭᱟᱹ ᱠᱚ ᱛᱟᱦᱮᱱ᱾ ᱫᱮᱞᱟ ᱱᱤᱭᱟᱹ ᱠᱚ ᱞᱟᱹᱜᱤᱫ ᱟᱨ ᱢᱤᱫ ᱫᱚᱢ ᱵᱚᱱ ᱟᱱᱢᱤᱭᱩᱴᱟ᱾ ᱟᱨ ᱢᱩᱪᱟᱹᱫ ᱨᱮᱧ ᱱᱮᱦᱚᱨᱟᱭ ᱠᱟᱱᱟ, ᱱᱮᱯᱟᱞ ᱠᱷᱚᱱ ᱡᱩᱫᱤ ᱡᱟᱦᱟᱸᱭ ᱵᱚᱭᱦᱟ ᱥᱮ ᱢᱤᱥᱨᱟ ᱢᱮᱱᱟᱜ ᱵᱚᱱ ᱠᱷᱟᱱ, ᱱᱚᱣᱟ ᱵᱤᱥᱚᱭ ᱵᱚᱱ ᱠᱚᱭᱟ᱾ ᱨᱮᱵᱷᱟᱨᱮᱱᱰ ᱡᱚᱱ ᱢᱩᱨᱢᱩ᱾ ᱟᱪᱪᱷᱟ᱾ ᱱᱮᱯᱟᱞ ᱥᱮᱫ ᱠᱷᱚᱱ᱾ ᱯᱨᱚᱵᱷᱩ, ᱟᱨᱦᱚᱸ ᱟᱭᱢᱟ ᱥᱟᱨᱦᱟᱣ᱾ ᱦᱟᱞᱮᱞᱩᱭᱟ, ᱯᱨᱚᱵᱷᱩ ᱡᱤ, ᱡᱚᱦᱟᱨ ᱟᱨ ᱥᱟᱨᱦᱟᱣ ᱛᱟᱢᱟ᱾ ᱯᱨᱚᱵᱷᱩ, ᱟᱞᱮ ᱯᱨᱚᱵᱷᱩ, ᱟᱢᱟᱜ ᱫᱩᱞᱟᱹᱲ ᱫᱟᱭᱟ ᱯᱨᱚᱵᱷᱩ᱾ ᱠᱚᱭ ᱫᱟ ᱯᱨᱚᱵᱷᱩ, ᱛᱮᱦᱮᱧ ᱟᱞᱮ ᱢᱤᱢᱤᱫ ᱢᱚᱱᱛᱮ ᱯᱨᱚᱵᱷᱩ, ᱟᱞᱮ ᱡᱤᱭᱚᱱ ᱨᱮ ᱯᱷᱤᱡᱤᱠᱟᱞ ᱵᱟᱵᱚᱫ ᱟᱞᱮ ᱦᱚᱲᱢᱚ ᱵᱟᱵᱚᱫ ᱯᱨᱚᱵᱷᱩ, ᱟᱞᱮ ᱱᱤᱯᱷᱩᱴ ᱦᱚᱲᱢᱚ ᱮᱢᱟᱣᱟᱞᱮᱢ ᱯᱨᱚᱵᱷᱩ, ᱡᱮᱢᱚᱱ ᱦᱚᱲᱢᱚ ᱚᱠᱟᱴᱟᱜ ᱥᱚᱱᱚᱛ ᱟᱢ ᱯᱨᱚᱵᱷᱩ ᱯᱮᱨᱮᱡ ᱟᱠᱟᱞᱮ ᱢᱮ ᱯᱨᱚᱵᱷᱩ, ᱡᱮᱢᱚᱱ ᱯᱨᱚᱵᱷᱩ ᱥᱟᱯᱞᱮ ᱛᱟᱦᱮᱸ ᱫᱟᱲᱮᱭᱟᱜ, ᱠᱟᱹᱢᱤ ᱠᱚᱨᱮ ᱯᱨᱚᱵᱷᱩ ᱪᱮᱞᱮ ᱞᱮ ᱠᱟᱹᱢᱤ ᱫᱟᱲᱮᱭᱟᱜ ᱯᱨᱚᱵᱷᱩ, ᱟᱨ ᱵᱷᱚᱨ ᱛᱟᱞᱮᱢ ᱯᱨᱚᱵᱷᱩ, ᱡᱟᱦᱟᱸ ᱜᱮᱞᱮ ᱠᱟᱹᱢᱤ, ᱡᱟᱦᱟᱸ ᱜᱮ ᱢᱮᱱᱟᱜ ᱞᱮ, ᱫᱷᱟᱹᱨᱛᱤ ᱨᱮ ᱡᱟᱦᱟᱸ ᱡᱟᱭᱜᱟ ᱨᱮ ᱵᱷᱚᱨ ᱥᱮ ᱢᱮᱦᱱᱚᱛ ᱨᱮᱞᱮ ᱮᱢ ᱫᱟᱲᱮᱭᱟᱜ᱾ ᱠᱩᱲᱤᱭᱟᱹ ᱢᱚᱱᱮ ᱫᱚ ᱯᱨᱚᱵᱷᱩ ᱟᱢ ᱠᱷᱚᱡᱚᱜ ᱠᱟᱱᱟ᱾ ᱟᱢ ᱯᱨᱚᱵᱷᱩ ᱡᱮ ᱪᱮᱫ ᱞᱮᱠᱟᱢ ᱫᱚ ᱢᱮᱦᱱᱚᱛ ᱮᱢ ᱟᱠᱟᱫ ᱞᱮᱭᱟ ᱯᱨᱚᱵᱷᱩ᱾ ᱢᱮᱦᱱᱚᱛ ᱮᱢᱟᱣᱟᱞᱮᱢ ᱯᱨᱚᱵᱷᱩ᱾ ᱟᱹᱠᱤᱞ ᱥᱮᱫ ᱞᱮᱠᱟᱛᱮ ᱯᱨᱚᱵᱷᱩ᱾ ᱠᱷᱩᱲ ᱢᱚᱱᱮ, ᱵᱩᱫ ᱢᱚᱱᱮ ᱯᱨᱚᱵᱷᱩ ᱡᱤ ᱟᱢ ᱵᱮᱱᱟᱣ ᱛᱟᱞᱮ ᱢᱮ, ᱡᱷᱤᱡ ᱛᱟᱞᱮ ᱢᱮ ᱯᱨᱚᱵᱷᱩ ᱡᱤ, ᱚᱱᱛᱚᱨ ᱟᱛᱢᱟ ᱠᱚ ᱡᱷᱤᱡ ᱛᱟᱞᱮ ᱢᱮ, ᱡᱮᱢᱚᱱ ᱯᱨᱚᱵᱷᱩ ᱟᱢ ᱨᱮᱱ ᱵᱩᱫᱟᱱ ᱟᱹᱠᱤᱞ ᱦᱩᱭ ᱫᱟᱲᱮᱭᱟᱜ᱾ ᱫᱤᱥᱚᱢ ᱨᱮ ᱯᱨᱚᱵᱷᱩ ᱡᱤ, ᱱᱤᱯᱷᱩᱴ ᱡᱤᱭᱚᱱ ᱨᱮ ᱯᱨᱚᱵᱷᱩ ᱡᱤ ᱱᱚᱢᱩᱱᱟ ᱢᱩᱪᱟᱹᱫ ᱨᱮ ᱯᱨᱚᱵᱷᱩ ᱦᱟᱹᱥᱩ ᱵᱟᱵᱚᱫ ᱨᱮ ᱯᱨᱚᱵᱷᱩ ᱡᱤ, ᱟᱢ ᱡᱟᱣᱜᱮ ᱯᱨᱚᱵᱷᱩ ᱡᱟᱜᱚᱨ ᱯᱨᱚᱵᱷᱩ ᱥᱟᱯᱷᱟ ᱥᱚᱲᱟ ᱢᱚᱱ ᱛᱮ ᱟᱢ ᱞᱮ ᱥᱮᱵᱟ ᱡᱟᱱᱠᱟᱨᱤ ᱡᱮᱢᱚᱱ ᱠᱚ ᱧᱟᱢ ᱫᱟᱲᱮᱭᱟᱜ᱾ ᱯᱨᱚᱵᱷᱩ, ᱟᱢ ᱫᱚ ᱦᱚᱲ ᱡᱟᱜᱽᱣᱟᱨᱮᱢ ᱫᱚᱦᱚ ᱠᱚᱣᱟ ᱟᱨ ᱚᱱᱠᱟ ᱡᱤᱭᱚᱱ ᱠᱚ ᱯᱨᱚᱵᱷᱩ, ᱟᱵᱚ ᱞᱟᱹᱜᱤᱫ ᱛᱮ ᱟᱨ ᱢᱤᱫᱴᱮᱱ ᱡᱤᱭᱚᱱ ᱠᱚ ᱟᱢ ᱨᱮ ᱯᱨᱚᱵᱷᱩ, ᱤᱥᱚᱨ ᱯᱨᱚᱵᱷᱩ, ᱟᱢᱟᱜ ᱜᱮ ᱥᱟᱨᱦᱟᱣ ᱢᱚᱦᱤᱢᱟ ᱯᱨᱚᱵᱷᱩ ᱡᱮᱢᱚᱱ ᱞᱮ ᱥᱚᱫᱚᱨ ᱫᱟᱲᱮᱭᱟᱜ᱾ ᱚᱱᱟ ᱞᱟᱹᱜᱤᱫ ᱛᱮ ᱯᱨᱚᱵᱷᱩ, ᱟᱢ ᱜᱚᱲᱚ ᱞᱮᱭᱟ ᱢᱤᱢᱤᱫ ᱠᱚ ᱯᱨᱚᱵᱷᱩ, ᱟᱢ ᱴᱷᱮᱱ ᱞᱮ ᱦᱤᱡᱩᱜ ᱠᱟᱱᱟ᱾ ᱥᱟᱨᱦᱟᱣ ᱯᱨᱚᱵᱷᱩ ᱞᱮ ᱥᱚᱫᱚᱨ ᱫᱟᱲᱮᱭᱟᱜ᱾ ᱥᱮᱨᱢᱟ ᱵᱟᱵᱟ, ᱜᱩᱱ ᱢᱟᱱᱟᱣ ᱡᱚᱦᱟᱨᱟᱢ ᱠᱟᱱᱟᱞᱮ ᱱᱤᱭᱟᱹ ᱚᱠᱛᱮ ᱨᱮ᱾ ᱥᱟᱹᱨᱤᱜᱮ ᱯᱨᱚᱵᱷᱩ, ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮᱛᱮ ᱡᱩᱫᱟᱹ ᱡᱩᱫᱟᱹ ᱫᱤᱥᱚᱢ ᱨᱮᱱ ᱟᱢᱨᱮᱱ ᱵᱤᱥᱣᱟᱹᱥᱤ ᱜᱤᱫᱽᱨᱟᱹ ᱠᱚ, ᱵᱚᱭᱦᱟ ᱢᱤᱥᱨᱟ ᱠᱚ ᱯᱨᱚᱵᱷᱩ, ᱛᱮᱦᱮᱧ ᱟᱢᱮᱢ ᱡᱟᱨᱣᱟ ᱢᱤᱫ ᱦᱚᱪᱚ ᱟᱠᱟᱫ ᱞᱮ, ᱚᱱᱟ ᱧᱩᱛᱩᱢ ᱛᱮ ᱵᱟᱹᱲᱛᱤ ᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ ᱤᱥᱚᱨ, ᱱᱤᱭᱟᱹ ᱠᱚ ᱫᱤᱱ ᱨᱮ ᱯᱨᱚᱵᱷᱩ, ᱟᱨ ᱛᱮᱦᱮᱧᱟᱜ ᱫᱤᱱ ᱨᱮ ᱥᱟᱹᱨᱤᱜᱮ ᱟᱢᱨᱮᱱ ᱜᱤᱫᱽᱨᱟᱹ ᱠᱚ ᱟᱢ ᱴᱷᱮᱱ ᱞᱮ ᱡᱟᱨᱣᱟ ᱢᱤᱫ ᱟᱠᱟᱱᱟ ᱯᱨᱚᱵᱷᱩ, ᱟᱢ ᱴᱷᱮᱱ ᱞᱮ ᱦᱮᱡ ᱟᱠᱟᱱᱟ ᱠᱚᱭ ᱡᱚᱝ ᱞᱟᱹᱜᱤᱫ ᱛᱮ ᱯᱨᱚᱵᱷᱩ ᱤᱥᱚᱨ᱾ ᱥᱟᱹᱨᱤᱜᱮ ᱯᱨᱚᱵᱷᱩ, ᱮᱱᱛᱮ ᱦᱚᱲᱢᱚ ᱦᱟᱹᱴᱤᱧ ᱥᱮᱫ ᱞᱮᱠᱟᱛᱮ ᱟᱞᱮ ᱢᱟᱱᱣᱟ ᱠᱚᱫᱚ ᱟᱹᱰᱤ ᱛᱮᱫ ᱞᱮ ᱱᱤᱡᱚᱨ ᱜᱮᱭᱟ, ᱱᱟᱪᱟᱨ ᱜᱮᱭᱟᱞᱮ ᱯᱨᱚᱵᱷᱩ᱾ ᱢᱮᱱᱠᱷᱟᱱ ᱚᱱᱟ ᱟᱞᱮᱭᱟᱜ ᱱᱟᱪᱟᱨ ᱠᱚ ᱯᱨᱚᱵᱷᱩ ᱟᱞᱮ ᱠᱷᱚᱱᱟᱜ ᱟᱢᱮᱢ ᱥᱟᱺᱜᱤᱧᱟ, ᱟᱞᱮ ᱠᱷᱚᱱᱮᱢ ᱚᱪᱚᱜᱟ ᱯᱨᱚᱵᱷᱩ, ᱟᱨ ᱟᱢ ᱨᱮ ᱡᱤᱣᱤ ᱥᱮᱫ ᱞᱮᱠᱟᱛᱮ ᱟᱞᱮ ᱢᱤᱢᱤᱫ ᱠᱚᱢ ᱫᱟᱲᱮ ᱦᱚᱪᱚ ᱞᱮᱭᱟ᱾ ᱟᱢ ᱨᱮ ᱯᱨᱚᱵᱷᱩ ᱱᱤᱯᱷᱩᱴ ᱦᱚᱲᱢᱚ ᱠᱷᱮᱢᱟᱣ ᱞᱟᱹᱜᱤᱫ ᱡᱟᱣᱜᱮ ᱟᱢ ᱨᱮᱱ ᱜᱤᱫᱽᱨᱟᱹ ᱠᱚᱢ ᱜᱚᱲᱚ ᱟᱞᱮᱭᱟ᱾ ᱟᱨ ᱟᱞᱮ ᱮᱥᱠᱟᱨ ᱢᱚᱛᱚᱡ ᱫᱚ ᱵᱟᱝ, ᱛᱤᱱᱟᱹᱜ ᱟᱢ ᱵᱟᱠᱚ ᱵᱟᱰᱟᱭ ᱟᱠᱟᱫ ᱢᱮ ᱠᱚᱦᱚᱸ ᱯᱨᱚᱵᱷᱩ ᱟᱢ ᱨᱮᱱ ᱥᱤᱨᱡᱚᱱ ᱠᱟᱱ ᱜᱮᱭᱟ ᱠᱚ, ᱢᱮᱱᱠᱷᱟᱱ ᱛᱮᱦᱮᱧ ᱟᱢ ᱵᱟᱝ ᱵᱟᱰᱟᱭ ᱛᱮ ᱛᱮᱦᱮᱧ ᱩᱱᱠᱩ ᱫᱚ ᱟᱢ ᱠᱷᱚᱱ ᱥᱟᱺᱜᱤᱧ ᱟᱨ ᱠᱚ ᱯᱷᱟᱨᱟᱠ ᱟᱠᱟᱱᱟ᱾ ᱢᱮᱱᱠᱷᱟᱱ ᱩᱱᱠᱩ ᱞᱟᱹᱜᱤᱫ ᱦᱚᱸᱞᱮ ᱠᱚᱭᱮᱫ ᱠᱟᱱᱟ, ᱡᱮᱢᱚᱱ ᱩᱱᱠᱩ ᱦᱚᱸ ᱯᱨᱚᱵᱷᱩ ᱟᱢ ᱱᱤᱯᱷᱩᱴ ᱦᱚᱲᱢᱚ ᱟᱢᱮᱢ ᱫᱟᱱ ᱠᱚᱣᱟ, ᱟᱭᱢᱟ ᱞᱮᱠᱟᱱᱟᱜ ᱨᱩᱣᱟᱹ ᱦᱟᱹᱥᱩ ᱠᱚ ᱠᱷᱚᱱ ᱟᱢ ᱯᱨᱚᱵᱷᱩ ᱵᱩᱜᱤ ᱱᱟᱯᱟᱭ ᱟᱠᱟᱭ ᱟᱢ ᱦᱩᱭ ᱦᱚᱪᱚ ᱠᱚᱛᱮ, ᱡᱮᱢᱚᱱ ᱯᱨᱚᱵᱷᱩ ᱟᱢ ᱨᱮ ᱵᱩᱜᱤ ᱟᱨ ᱱᱟᱯᱟᱭ ᱟᱞᱮᱭᱟᱜ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱟᱨᱦᱚᱸ ᱯᱨᱚᱵᱷᱩ ᱛᱮᱦᱮᱧ ᱟᱞᱮ ᱢᱟᱱᱣᱟ ᱠᱟᱱ ᱤᱭᱟᱹᱛᱮ ᱛᱮᱦᱮᱧ ᱥᱟᱹᱨᱤᱜᱮ ᱯᱨᱚᱵᱷᱩ ᱟᱭᱢᱟ ᱞᱮᱠᱟ ᱯᱨᱚᱵᱷᱩ ᱟᱞᱮ ᱨᱮ ᱨᱳᱜᱽ ᱵᱤᱦᱤᱱ ᱠᱚ ᱮᱱᱛᱮ ᱫᱷᱟᱹᱨᱛᱤ ᱨᱮᱭᱟᱜ ᱵᱟᱝ ᱥᱟᱯᱷᱟ ᱥᱟᱹᱯᱷᱤ ᱠᱟᱨᱚᱱ ᱛᱮᱦᱚᱸ ᱟᱞᱮ ᱨᱮ ᱦᱤᱡᱩᱜ ᱠᱟᱱᱟ᱾ ᱚᱱᱟᱛᱮ ᱯᱨᱚᱵᱷᱩ ᱤᱥᱚᱨ ᱟᱞᱮ ᱥᱟᱯᱷᱟ ᱥᱟᱹᱯᱷᱤ ᱛᱟᱦᱮᱱ ᱞᱟᱹᱜᱤᱫ ᱟᱢ ᱨᱮᱱ ᱜᱤᱫᱽᱨᱟᱹ ᱠᱚ ᱯᱨᱚᱵᱷᱩ ᱡᱮᱢᱚᱱ ᱟᱢᱮᱢ ᱜᱚᱲᱚ ᱞᱮᱭᱟ ᱟᱨ ᱡᱮᱢᱚᱱ ᱥᱟᱯᱷᱟ ᱥᱟᱹᱯᱷᱤ ᱟᱞᱮᱭᱟᱜ ᱦᱚᱲᱢᱚ ᱠᱚ ᱡᱮᱢᱚᱱ ᱞᱮ ᱠᱷᱮᱢᱟᱣ ᱛᱮ ᱡᱮᱢᱚᱱ ᱚᱱᱟ ᱥᱮᱫ ᱞᱮᱠᱟᱛᱮ ᱟᱞᱮ ᱫᱚ ᱱᱤᱯᱷᱩᱴ ᱞᱮ ᱦᱩᱭ ᱫᱟᱲᱮᱭᱟᱜ ᱟᱨ ᱡᱮᱢᱚᱱ ᱟᱞᱮ ᱫᱚ ᱢᱚᱡᱽ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱚᱱᱟ ᱞᱟᱹᱜᱤᱫ ᱟᱢ ᱟᱞᱮ ᱟᱢ ᱨᱮᱱ ᱜᱤᱫᱽᱨᱟᱹ ᱠᱚ ᱯᱨᱚᱵᱷᱩ ᱡᱟᱣᱜᱮ ᱟᱞᱮᱢ ᱜᱚᱲᱚ ᱞᱮᱭᱟ ᱟᱨ ᱡᱟᱣᱜᱮ ᱯᱨᱚᱵᱷᱩ ᱟᱢ ᱪᱮᱴᱷᱟ ᱯᱩᱴᱷᱟᱹ ᱟᱠᱟᱭ ᱟᱢ ᱫᱚᱦᱚ ᱞᱮᱛᱮ ᱟᱢᱟᱜ ᱢᱚᱦᱤᱢᱟ ᱜᱮ ᱡᱮᱢᱚᱱ ᱞᱮ ᱥᱚᱫᱚᱨ ᱫᱟᱲᱮᱭᱟᱜ ᱛᱟᱢ᱾ ᱟᱢᱟᱜ ᱠᱟᱹᱢᱤ ᱠᱚᱨᱮ ᱯᱨᱚᱵᱷᱩ ᱤᱥᱚᱨ ᱟᱢ ᱵᱷᱚᱨ ᱫᱟᱱᱮᱢ ᱮᱢᱟᱣ ᱞᱮᱭᱟ᱾ ᱟᱢᱟᱜ ᱜᱚᱲᱚ ᱵᱮᱜᱚᱨ ᱛᱮ ᱥᱟᱹᱨᱤᱜᱮ ᱟᱞᱮ ᱫᱚ ᱱᱚᱣᱟ ᱫᱷᱟᱹᱨᱛᱤ ᱴᱩᱰᱟᱹᱝ ᱡᱤᱭᱚᱱ ᱚᱦᱚᱛᱮᱫ ᱞᱮ ᱠᱷᱮᱢᱟᱣ ᱫᱟᱲᱮ ᱠᱮᱭᱟ᱾ ᱢᱮᱱᱠᱷᱟᱱ ᱟᱢᱟᱜ ᱜᱚᱲᱚ ᱡᱟᱣᱜᱮ ᱟᱞᱮ ᱡᱟᱹᱨᱩᱲ ᱞᱮ ᱠᱟᱱᱟ᱾ ᱮᱱᱛᱮ ᱫᱤᱱ ᱫᱤᱱ ᱦᱤᱞᱳᱜ ᱨᱮ ᱟᱞᱮᱭᱟᱜ ᱡᱤᱭᱚᱱ ᱨᱮ ᱟᱢ ᱫᱚᱢ ᱜᱚᱲᱚ ᱞᱮ ᱠᱟᱱᱛᱮ ᱟᱞᱮ ᱫᱚ ᱱᱚᱣᱟ ᱫᱷᱟᱹᱨᱛᱤ ᱴᱩᱰᱟᱹᱝ ᱡᱤᱭᱚᱱ ᱞᱮ ᱠᱷᱮᱢᱟᱣ ᱫᱟᱲᱮᱭᱟᱜ ᱠᱟᱱᱟ᱾ ᱚᱱᱟᱛᱮ ᱯᱨᱚᱵᱷᱩ ᱤᱥᱚᱨ ᱢᱤᱢᱤᱫ ᱠᱟᱹᱢᱤ ᱠᱚᱨᱮ ᱢᱤᱢᱤᱫ ᱫᱟᱲᱮ ᱠᱚ ᱦᱩᱫᱤᱥ ᱵᱩᱸᱫᱤᱥ ᱠᱚ ᱯᱨᱚᱵᱷᱩ ᱟᱢ ᱮᱢᱟᱣ ᱞᱮᱭᱟ᱾ ᱟᱨ ᱡᱮᱢᱚᱱ ᱢᱚᱡᱽ ᱟᱨ ᱱᱟᱯᱟᱭ ᱛᱮ ᱡᱮᱢᱚᱱ ᱟᱞᱮ ᱞᱮ ᱦᱩᱫᱤᱥ ᱵᱩᱸᱫᱤᱥ ᱛᱮ ᱡᱮᱢᱚᱱ ᱯᱨᱚᱵᱷᱩ ᱟᱞᱮᱭᱟᱜ ᱫᱷᱟᱹᱨᱛᱤ ᱴᱩᱰᱟᱹᱝ ᱡᱤᱭᱚᱱ ᱨᱮ ᱢᱤᱢᱤᱫ ᱠᱟᱹᱢᱤ ᱠᱚ ᱡᱮᱢᱚᱱ ᱞᱮ ᱠᱟᱹᱢᱤ ᱫᱟᱲᱮᱭᱟᱜ᱾ ᱮᱱᱛᱮ ᱪᱟᱥᱵᱟᱥ ᱠᱷᱮᱛ ᱵᱟᱲᱜᱮ ᱠᱚ ᱯᱨᱚᱵᱷᱩ ᱟᱹᱰᱤ ᱩᱛᱟᱹᱨ ᱢᱮᱱᱟᱜᱼᱟ, ᱢᱮᱱᱠᱷᱟᱱ ᱟᱹᱰᱤ ᱩᱛᱟᱹᱨ ᱦᱚᱲ ᱠᱚᱫᱚ ᱮᱱᱛᱮ ᱟᱠᱚᱣᱟᱜ ᱡᱩᱢᱤ ᱡᱟᱭᱜᱟ ᱵᱟᱹᱜᱤ ᱠᱟᱛᱮ ᱮᱱᱛᱮ ᱥᱟᱺᱜᱤᱧ ᱡᱟᱭᱜᱟ ᱠᱚ ᱪᱟᱞᱟᱜ ᱠᱟᱱᱟ᱾ ᱢᱮᱱᱠᱷᱟᱱ ᱤᱱᱟᱹ ᱡᱟᱭᱜᱟ ᱠᱚᱨᱮ ᱜᱮ ᱯᱨᱚᱵᱷᱩ ᱚᱱᱟ ᱠᱷᱟᱴᱟᱣ ᱞᱟᱹᱜᱤᱫ, ᱚᱱᱟ ᱠᱟᱹᱢᱤ ᱞᱟᱹᱜᱤᱫ ᱟᱢ ᱦᱩᱫᱤᱥ ᱵᱩᱸᱫᱤᱥ ᱡᱮᱢᱚᱱᱮ ᱮᱢᱟᱣ ᱞᱮᱭᱟ, ᱡᱮᱢᱚᱱ ᱚᱱᱟ ᱞᱮ ᱟᱨᱡᱟᱣ ᱫᱟᱲᱮᱭᱟᱜ ᱯᱨᱚᱵᱷᱩ, ᱟᱨ ᱟᱞᱮᱭᱟᱜ ᱟᱹᱥᱩᱞᱚᱜ ᱡᱤᱭᱚᱱ ᱨᱮ ᱢᱤᱫᱴᱮᱱ ᱯᱚᱨᱦᱚᱣᱟᱱᱟᱜ ᱦᱩᱭᱩᱜ ᱥᱮ ᱜᱚᱲᱚ ᱦᱩᱭᱩᱜ, ᱟᱨ ᱚᱱᱟ ᱥᱮᱫ ᱞᱮᱠᱟᱛᱮ ᱡᱮᱢᱚᱱ ᱟᱞᱮᱭᱟᱜ ᱡᱤᱭᱚᱱ ᱥᱮ ᱟᱞᱮᱭᱟᱜ ᱱᱚᱣᱟ ᱱᱟᱥᱟᱣ ᱠᱟᱱ ᱦᱚᱲᱢᱚ ᱡᱮᱢᱚᱱ ᱞᱮ ᱟᱹᱥᱩᱞ ᱫᱟᱲᱮᱭᱟᱜ᱾ ᱚᱱᱟᱛᱮ ᱟᱢ ᱴᱷᱮᱱ ᱞᱮ ᱠᱚᱭ ᱡᱚᱝ ᱠᱟᱱᱟ ᱯᱨᱚᱵᱷᱩ ᱤᱥᱚᱨ, ᱡᱮᱢᱚᱱ ᱢᱮᱦᱱᱚᱛ ᱢᱚᱱ ᱮᱢᱟᱣᱞᱮ ᱢᱮ ᱯᱨᱚᱵᱷᱩ, ᱵᱩᱫ ᱟᱹᱠᱤᱞ ᱮᱢᱟᱣᱞᱮ ᱢᱮ, ᱡᱮᱢᱚᱱ ᱞᱮ ᱢᱮᱦᱱᱚᱛ ᱫᱟᱲᱮᱭᱟᱜ, ᱠᱷᱟᱴᱟᱣ ᱫᱟᱲᱮᱭᱟᱜ ᱞᱮ, ᱟᱨ ᱡᱮᱢᱚᱱ ᱚᱱᱟᱛᱮ ᱡᱮᱢᱚᱱ ᱞᱮ ᱟᱨᱡᱟᱣ ᱫᱟᱲᱮᱭᱟᱜ᱾ ᱮᱱᱛᱮ ᱮᱢᱚᱜ ᱤᱡ ᱫᱚ ᱟᱢ ᱠᱟᱱ ᱜᱮᱭᱟᱢ᱾ ᱮᱠᱮᱱ ᱟᱞᱮ ᱫᱚ ᱟᱢᱮᱢ ᱢᱮᱱᱮᱫ ᱠᱟᱱᱟ, ᱠᱟᱹᱢᱤ ᱯᱮ, ᱠᱷᱟᱴᱟᱜ ᱯᱮ, ᱮᱱᱛᱮ ᱤᱧ ᱜᱮ ᱟᱯᱮᱭᱟᱜ ᱪᱟᱥᱵᱟᱥ ᱠᱚᱫᱚᱧ ᱵᱷᱚᱨ ᱟᱛᱟᱯᱮᱭᱟ, ᱟᱨ ᱤᱧ ᱜᱮ ᱟᱯᱮ ᱚᱱᱟᱧ ᱦᱩᱭ ᱦᱚᱪᱚᱭ ᱛᱟᱯᱮᱭᱟ ᱢᱮᱱᱛᱮ ᱟᱢᱮᱢ ᱢᱮᱱᱮᱫ ᱠᱟᱱᱟ᱾ ᱚᱱᱟᱛᱮ ᱟᱢ ᱴᱷᱮᱱ ᱞᱮ ᱠᱚᱭ ᱡᱚᱝ ᱠᱟᱱᱟ᱾ ᱟᱨ ᱥᱟᱹᱨᱤᱜᱮ ᱯᱨᱚᱵᱷᱩ ᱤᱥᱚᱨ, ᱟᱞᱮ ᱫᱚ ᱟᱹᱰᱤ ᱛᱮᱫ ᱞᱮ ᱱᱤᱡᱚᱨ ᱜᱮᱭᱟ, ᱵᱩᱫ ᱟᱹᱠᱤᱞ ᱠᱚ ᱮᱢᱚᱜ ᱤᱡ ᱟᱢ ᱠᱟᱱ ᱜᱮᱭᱟᱢ᱾ ᱮᱱᱛᱮ ᱟᱢ ᱮᱥᱠᱟᱨ ᱫᱚ ᱯᱨᱚᱵᱷᱩ ᱛᱮᱦᱮᱧ ᱥᱟᱹᱨᱤᱜᱮ ᱚᱱᱟ ᱵᱩᱫ ᱟᱹᱠᱤᱞ ᱠᱚᱫᱚ, ᱦᱩᱫᱤᱥ ᱵᱩᱸᱫᱤᱥ ᱠᱚᱫᱚ ᱚᱦᱚᱞᱮ ᱧᱟᱢ ᱫᱟᱲᱮ ᱠᱮᱭᱟ᱾ ᱮᱱᱛᱮ ᱟᱢ ᱜᱮ ᱮᱢᱚᱜ ᱤᱡ ᱠᱟᱱᱟᱢ᱾ ᱚᱱᱟᱛᱮ ᱟᱢ ᱜᱮ ᱟᱞᱮ ᱵᱩᱫ ᱟᱹᱠᱤᱞ ᱠᱚ ᱯᱨᱚᱵᱷᱩ ᱮᱢᱟᱣᱞᱮ ᱢᱮ, ᱡᱮᱢᱚᱱ ᱢᱚᱡᱽ ᱟᱨ ᱱᱟᱯᱟᱭ ᱛᱮ ᱟᱞᱮᱭᱟᱜ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ᱾ ᱟᱨ ᱯᱨᱚᱵᱷᱩ ᱤᱥᱚᱨ, ᱡᱮᱢᱚᱱ ᱢᱤᱫᱴᱮᱱ ᱱᱚᱢᱩᱱᱟ ᱦᱚᱲ, ᱡᱮᱢᱚᱱ ᱟᱢᱨᱮᱱ ᱜᱤᱫᱽᱨᱟᱹ ᱠᱚ ᱚᱠᱟᱢ ᱵᱟᱪᱷᱟᱣ ᱟᱠᱟᱫ ᱞᱮ, ᱚᱠᱟᱢ ᱛᱮᱭᱟᱨ ᱟᱠᱟᱫ ᱞᱮ ᱯᱨᱚᱵᱷᱩ ᱤᱥᱚᱨ, ᱡᱮᱢᱚᱱ ᱟᱢ ᱨᱮ ᱢᱤᱫᱴᱮᱱ ᱱᱚᱢᱩᱱᱟ ᱦᱚᱲ ᱥᱮ ᱱᱚᱢᱩᱱᱟ ᱜᱤᱫᱽᱨᱟᱹ ᱯᱨᱚᱵᱷᱩ ᱟᱢᱮᱢ ᱦᱩᱭ ᱦᱚᱪᱚ ᱞᱮᱭᱟ᱾ ᱡᱮᱢᱚᱱ ᱯᱨᱚᱵᱷᱩ ᱢᱤᱫᱴᱮᱱ ᱡᱩᱞᱩᱜ ᱠᱟᱱ ᱵᱟᱹᱛᱤ ᱞᱮᱠᱟ ᱟᱢᱮᱢ ᱦᱩᱭ ᱦᱚᱪᱚ ᱞᱮᱛᱮ, ᱡᱮᱢᱚᱱ ᱟᱞᱮ ᱫᱚ ᱢᱟᱨᱥᱟᱞᱚᱜ ᱞᱮ ᱟᱨ ᱮᱴᱟᱜ ᱠᱚᱞᱮ ᱢᱟᱨᱥᱟᱞ ᱟᱠᱚ, ᱟᱨ ᱚᱱᱟ ᱢᱟᱨᱥᱟᱞ ᱧᱮᱞᱛᱮ ᱡᱮᱢᱚᱱ ᱟᱢ ᱠᱚ ᱵᱟᱰᱟᱭ ᱫᱟᱲᱮᱭᱟᱢ, ᱟᱢ ᱨᱮ ᱚᱱᱟ ᱵᱟᱧᱪᱟᱣ ᱡᱮᱢᱚᱱ ᱠᱚ ᱟᱯᱱᱟᱨ ᱫᱟᱲᱮᱭᱟᱜ, ᱟᱨ ᱚᱱᱠᱟᱛᱮ ᱡᱮᱢᱚᱱ ᱯᱨᱚᱵᱷᱩ ᱩᱱᱠᱩ ᱦᱚᱸ ᱢᱤᱫ ᱫᱤᱱ ᱦᱤᱞᱳᱜ ᱟᱢ ᱨᱮ ᱵᱟᱧᱪᱟᱣ ᱠᱚ ᱧᱟᱢ ᱫᱟᱲᱮᱭᱟᱜ᱾ ᱟᱨ ᱠᱚᱭ ᱡᱚᱝ ᱠᱟᱱᱟᱞᱮ ᱯᱨᱚᱵᱷᱩ, ᱟᱨᱦᱚᱸ ᱥᱟᱹᱨᱤᱜᱮ ᱟᱭᱢᱟ ᱞᱮᱠᱟᱱᱟᱜ ᱨᱩᱣᱟᱹ ᱦᱟᱹᱥᱩ ᱟᱞᱮ ᱨᱮ ᱦᱤᱡᱩᱜᱼᱟ, ᱢᱮᱱᱠᱷᱟᱱ ᱚᱱᱟ ᱠᱷᱚᱱ ᱟᱢ ᱨᱩᱠᱷᱤᱭᱟᱹ ᱟᱠᱟᱭ, ᱵᱩᱜᱤ ᱟᱠᱟᱭ, ᱱᱤᱨᱚᱯᱚᱱ ᱦᱚᱲᱢᱚ ᱫᱟᱲᱮ ᱟᱢᱮᱢ ᱮᱢᱟᱣ ᱞᱮᱭᱟ, ᱟᱨ ᱟᱢ ᱨᱮ ᱡᱟᱜᱽᱣᱟᱨ ᱢᱚᱱ ᱟᱞᱮᱢ ᱮᱢᱟᱣ ᱞᱮᱭᱟ, ᱟᱢ ᱨᱮ ᱮᱵᱷᱮᱱ ᱢᱚᱱᱮᱢ ᱮᱢᱟᱣ ᱞᱮᱭᱟ, ᱟᱨ ᱡᱮᱢᱚᱱ ᱟᱞᱮ ᱟᱢ ᱨᱮ ᱡᱮᱢᱚᱱ ᱵᱟᱧᱪᱟᱣ ᱟᱠᱟᱱ ᱛᱟᱦᱮᱱ ᱛᱩᱞᱩᱡ, ᱡᱮᱢᱚᱱ ᱯᱨᱚᱵᱷᱩ ᱤᱥᱚᱨ ᱫᱷᱟᱹᱨᱛᱤ ᱴᱩᱱᱟᱹᱝ ᱡᱤᱭᱚᱱ ᱨᱮ ᱡᱮᱢᱚᱱ ᱟᱢ ᱫᱷᱟᱹᱨᱛᱤ ᱨᱮᱭᱟᱜ ᱨᱩᱣᱟᱹ ᱦᱟᱹᱥᱩ ᱠᱚ ᱠᱷᱚᱱ ᱵᱩᱜᱤ ᱱᱟᱯᱟᱭ ᱟᱠᱟᱭᱮᱢ ᱦᱩᱭ ᱦᱚᱪᱚ ᱞᱮᱛᱮ, ᱡᱮᱢᱚᱱ ᱯᱨᱚᱵᱷᱩ ᱟᱢᱟᱜ ᱜᱮ ᱥᱟᱨᱦᱟᱣ ᱟᱨ ᱢᱚᱦᱤᱢᱟ ᱟᱨ ᱴᱷᱚᱱᱚᱠ ᱡᱮᱢᱚᱱ ᱞᱮ ᱥᱚᱫᱚᱨ ᱫᱟᱲᱮᱭᱟᱛᱟᱢᱟ᱾ ᱦᱮᱸ ᱯᱨᱚᱵᱷᱩ ᱤᱥᱚᱨ, ᱱᱤᱭᱟᱹ ᱚᱠᱛᱮ ᱨᱮ ᱟᱢ ᱨᱮᱱ ᱜᱤᱫᱽᱨᱟᱹ ᱠᱚ ᱯᱨᱚᱵᱷᱩ ᱱᱚᱰᱮ ᱡᱩᱫᱟᱹ ᱡᱩᱫᱟᱹ ᱫᱤᱥᱚᱢ ᱠᱷᱚᱱ ᱡᱟᱨᱣᱟ ᱢᱤᱫ ᱠᱟᱛᱮ ᱟᱢ ᱴᱷᱮᱱ ᱞᱮ ᱠᱚᱭ ᱡᱚᱝ ᱠᱟᱱᱟ, ᱟᱢ ᱴᱷᱮᱱ ᱞᱮ ᱟᱨᱡᱤᱜ ᱠᱟᱱᱟ ᱯᱨᱚᱵᱷᱩ ᱤᱥᱚᱨ, ᱟᱞᱮᱭᱟᱜ ᱠᱚᱭ ᱡᱚᱝ ᱠᱚᱢᱟ ᱟᱸᱡᱚᱢ ᱠᱟᱛᱟ ᱞᱮᱭᱟ᱾ ᱟᱨ ᱯᱨᱚᱵᱷᱩ ᱥᱟᱹᱨᱤᱜᱮ ᱟᱢᱮᱢ ᱢᱮᱱᱮᱫ ᱠᱟᱱᱟ, ᱚᱠᱟ ᱯᱮ ᱠᱚᱭ ᱮᱱᱛᱮ ᱚᱱᱟ ᱫᱚ ᱦᱩᱭ ᱟᱯᱮᱭᱟ ᱢᱮᱱᱛᱮ᱾ ᱚᱱᱟᱛᱮ ᱯᱨᱚᱵᱷᱩ ᱤᱥᱚᱨ, ᱟᱞᱮᱭᱟᱜ ᱦᱚᱲᱢᱚ ᱦᱟᱹᱴᱤᱧ ᱞᱟᱹᱜᱤᱫ ᱱᱤᱭᱟᱹ ᱚᱠᱛᱚ ᱨᱮᱞᱮ ᱠᱚᱭ ᱟᱠᱟᱫᱟ, ᱡᱮᱢᱚᱱ ᱦᱚᱲᱢᱚ ᱦᱟᱹᱴᱤᱧ ᱥᱮᱫ ᱞᱮᱠᱟᱛᱮ, ᱡᱮᱢᱚᱱ ᱡᱚᱛᱚᱣᱟᱜ ᱥᱮᱫ ᱞᱮᱠᱟᱛᱮ ᱯᱨᱚᱵᱷᱩ ᱟᱞᱮᱢ ᱫᱟᱲᱮ ᱦᱚᱪᱚ ᱞᱮᱭᱟ ᱟᱨ ᱟᱢ ᱨᱮ ᱡᱟᱜᱽᱣᱟᱨ ᱮᱵᱷᱮᱱ ᱟᱠᱟᱭᱮᱢ ᱦᱩᱭ ᱦᱚᱪᱚ ᱞᱮᱛᱮ, ᱡᱮᱢᱚᱱ ᱢᱤᱢᱤᱫ ᱠᱟᱹᱢᱤ ᱠᱚᱞᱮ ᱞᱟᱦᱟ ᱤᱫᱤ ᱫᱟᱲᱮᱭᱟᱜ᱾ ᱟᱞᱮ ᱡᱚᱛᱚ ᱯᱨᱚᱵᱷᱩ ᱟᱢ ᱴᱷᱮᱱ ᱟᱞᱮᱭᱟᱜ ᱠᱚᱭ ᱡᱚᱝ ᱞᱮ ᱥᱟᱢᱟᱝ ᱟᱠᱟᱫᱟ᱾ ᱱᱤᱭᱟᱹ ᱦᱚᱯᱚᱱ ᱠᱚᱭ ᱡᱚᱝ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱱᱤᱭᱟᱹ ᱥᱚᱢᱚᱭ ᱟᱵᱚ ᱥᱳᱥᱟᱞ ᱵᱤᱥᱚᱭ ᱠᱚ ᱞᱟᱹᱜᱤᱫ ᱵᱚᱱ ᱠᱚᱭᱟ᱾ ᱟᱨ ᱢᱩᱪᱟᱹᱫ ᱨᱮ ᱟᱵᱚ ᱤᱱᱰᱤᱭᱟ ᱠᱷᱚᱱ ᱡᱟᱦᱟᱸᱭ ᱵᱚᱭᱦᱟ ᱥᱮ ᱢᱤᱥᱨᱟ ᱩᱱᱤ ᱠᱚᱭ ᱛᱟᱵᱚᱱᱟ᱾ ᱠᱚᱭᱟᱵᱚᱱ ᱞᱚᱴ ᱜᱷᱩᱴᱤ, ᱟᱵᱚᱣᱟᱜ ᱥᱟᱱᱛᱟᱞ ᱥᱚᱢᱟᱡᱽ ᱫᱚ ᱡᱮᱢᱚᱱ ᱞᱚᱴ ᱜᱷᱩᱴᱤ ᱠᱷᱚᱱ ᱥᱟᱹᱫᱷᱤᱱᱚᱜ ᱛᱟᱵᱚᱱ, ᱧᱩ ᱵᱩᱞᱩᱜ ᱞᱟᱹᱜᱤᱫ ᱵᱚᱱ ᱠᱚᱭᱟ᱾ ᱟᱵᱚᱨᱮᱱ ᱦᱚᱲ ᱦᱚᱯᱚᱱ ᱠᱚ ᱡᱮᱢᱚᱱ ᱧᱩ ᱵᱩᱞᱩᱜ ᱠᱷᱚᱱ ᱠᱚ ᱥᱟᱹᱫᱷᱤᱱᱚᱜ, ᱚᱞᱚᱜ ᱯᱟᱲᱦᱟᱜ ᱞᱟᱹᱜᱤᱫ ᱵᱚᱱ ᱠᱚᱭᱟ᱾ ᱟᱵᱚᱨᱮᱱ ᱡᱩᱣᱟᱹᱱ ᱟᱨ ᱜᱤᱫᱽᱨᱟᱹ ᱠᱚ ᱚᱞᱚᱜ ᱯᱟᱲᱦᱟᱣ ᱥᱮᱫ ᱛᱮᱠᱚ ᱞᱟᱦᱟ ᱫᱟᱲᱮᱭᱟᱜ, ᱠᱚᱢ ᱩᱢᱮᱨ ᱨᱮ ᱵᱟᱯᱞᱟ, ᱟᱵᱚᱣᱟᱜ ᱥᱚᱢᱟᱡᱽ ᱠᱷᱚᱱ ᱵᱟᱞᱞᱚ ᱵᱤᱵᱟᱦᱚ ᱥᱮ ᱵᱟᱞ ᱵᱤᱵᱟᱦᱚ, ᱠᱚᱢ ᱩᱢᱮᱨ ᱨᱮ ᱵᱟᱯᱞᱟ ᱡᱮᱢᱚᱱ ᱪᱟᱵᱟᱜ, ᱨᱮᱸᱜᱮᱡ ᱱᱟᱪᱟᱨ, ᱟᱵᱚ ᱦᱚᱲ ᱦᱚᱯᱚᱱ ᱠᱚ ᱡᱮᱢᱚᱱ ᱨᱮᱸᱜᱮᱡ ᱱᱟᱪᱟᱨ ᱟᱨ ᱚᱱᱟ ᱨᱮᱭᱟᱜ ᱢᱟᱱᱥᱤᱠᱛᱟᱹ ᱠᱷᱚᱱ ᱠᱚ ᱥᱟᱹᱫᱷᱤᱱᱚᱜ, ᱦᱩᱠᱩᱢ ᱵᱟᱛᱟᱣ, ᱜᱤᱫᱽᱨᱟᱹ ᱠᱚ ᱡᱮᱢᱚᱱ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ, ᱢᱟᱱ ᱢᱟᱱᱚᱛ ᱞᱟᱹᱜᱤᱫ ᱵᱚᱱ ᱠᱚᱭᱟ᱾ ᱟᱵᱚᱣᱟᱜ ᱥᱚᱢᱟᱡᱽ ᱨᱮ ᱞᱟᱹᱴᱩ ᱩᱢᱮᱨ ᱨᱮ ᱦᱚᱲ ᱠᱚ ᱞᱟᱹᱜᱤᱫ ᱢᱟᱱ ᱢᱟᱱᱚᱛ ᱡᱮᱱᱚ ᱠᱚ ᱫᱚᱦᱚᱭ᱾ ᱨᱳᱡᱽᱜᱟᱨ, ᱟᱵᱚ ᱠᱚᱨᱮᱱ ᱡᱩᱣᱟᱹᱱ ᱠᱚ ᱡᱮᱢᱚᱱ ᱵᱮᱨᱳᱡᱽᱜᱟᱨ ᱨᱮ ᱵᱟᱠᱚ ᱛᱟᱦᱮᱱ᱾ ᱟᱨ ᱫᱟᱹᱭᱤᱠ ᱯᱩᱨᱟᱹᱣ ᱞᱟᱹᱜᱤᱫ ᱵᱚᱱ ᱠᱚᱭᱟ᱾ ᱟᱛᱳ ᱨᱮᱱ ᱢᱟᱹᱡᱷᱤ ᱯᱟᱨᱟᱱᱤᱠ ᱠᱚ ᱟᱠᱚ ᱟᱠᱚᱣᱟᱜ ᱫᱟᱹᱭᱤᱠ ᱢᱚᱸᱡᱽ ᱛᱮ ᱡᱮᱢᱚᱱ ᱠᱚ ᱯᱩᱨᱟᱹᱣ ᱫᱟᱲᱮᱭᱟᱜ᱾ ᱟᱨ ᱫᱩᱞᱟᱹᱲ ᱫᱩᱯᱩᱞᱟᱹᱲ ᱞᱟᱹᱜᱤᱫ ᱵᱚᱱ ᱠᱚᱭᱟ᱾ ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱵᱟᱝ ᱠᱟᱛᱮ ᱫᱩᱞᱟᱹᱲ ᱛᱮᱠᱚ ᱛᱟᱦᱮᱱ᱾ ᱢᱟᱱᱰᱮᱨ ᱠᱚ ᱛᱟᱞᱟᱨᱮ ᱫᱩᱞᱟᱹᱲ ᱞᱟᱹᱜᱤᱫ ᱵᱚᱱ ᱠᱚᱭᱟ᱾ ᱡᱚᱛᱚ ᱢᱟᱱᱰᱮᱨ ᱠᱚ ᱢᱤᱫ ᱮᱴᱟᱜ ᱠᱚ ᱥᱟᱶᱛᱮ ᱢᱤᱫ ᱢᱚᱱ ᱛᱮᱵᱚᱱ ᱛᱟᱦᱮᱱ᱾ ᱫᱮᱞᱟ ᱟᱱᱢᱤᱭᱩᱴᱚᱜᱼᱟ ᱵᱚᱱ ᱟᱨ ᱢᱤᱫ ᱫᱷᱚᱢ ᱟᱨᱦᱚᱸ ᱵᱚᱱ ᱠᱚᱭᱟ᱾ ᱦᱟᱞᱮᱞᱩᱭᱟ᱾ ᱥᱤᱨᱟ ᱵᱟᱹᱵᱩ ᱢᱮᱱᱟ ᱡᱚᱦᱟᱨ ᱟᱢ ᱠᱟᱱᱟ᱾ ᱯᱨᱚᱵᱷᱩ ᱟᱢ ᱴᱷᱮᱱ ᱞᱮ ᱦᱮᱡ ᱥᱩᱨ ᱵᱤᱥᱮᱥ ᱠᱚᱭᱡᱚᱝ ᱵᱤᱥᱚᱭ ᱠᱚ ᱯᱨᱚᱵᱷᱩ ᱟᱢ ᱴᱷᱮᱱ ᱞᱮ ᱥᱟᱢᱟᱝ ᱮᱫ ᱠᱟᱱᱟ, ᱟᱢ ᱴᱷᱮᱱ ᱞᱮ ᱟᱨᱡᱤᱭᱮᱫ ᱠᱟᱱᱟ ᱯᱨᱚᱵᱷᱩ᱾ ᱥᱟᱹᱨᱤᱜᱮ ᱯᱨᱚᱵᱷᱩ ᱤᱥᱚᱨ, ᱮᱱᱛᱮ ᱫᱷᱟᱹᱨᱛᱤ ᱨᱮ ᱢᱟᱱᱣᱟ ᱠᱚ ᱟᱢ ᱫᱚᱦᱚ ᱟᱠᱟᱫ ᱞᱮ, ᱢᱟᱱᱣᱟ ᱠᱚ ᱟᱢ ᱥᱤᱨᱡᱟᱹᱣ ᱟᱠᱟᱫ ᱞᱮ, ᱮᱱᱛᱮ ᱡᱚᱛᱚ ᱥᱮᱫ ᱞᱮᱠᱟᱛᱮ ᱯᱨᱚᱵᱷᱩ ᱟᱢ ᱨᱮ ᱦᱟᱨᱟ ᱵᱩᱨᱩ ᱞᱟᱦᱟᱜ ᱞᱟᱹᱜᱤᱫ ᱛᱮ, ᱚᱱᱟᱛᱮ ᱯᱨᱚᱵᱷᱩ ᱤᱥᱚᱨ ᱱᱤᱭᱟᱹ ᱚᱠᱛᱮ ᱨᱮ ᱚᱠᱟᱴᱟᱜ ᱢᱤᱫᱴᱮᱱ ᱥᱳᱥᱤᱭᱟᱞ ᱞᱟᱹᱜᱤᱫ ᱞᱮ ᱠᱚᱭᱡᱚᱝ ᱠᱟᱱᱟ ᱯᱨᱚᱵᱷᱩ ᱤᱥᱚᱨ᱾ ᱚᱵᱚᱥᱛᱷᱟ ᱠᱚ ᱟᱹᱰᱤ ᱛᱮᱫ ᱠᱚ ᱵᱟᱹᱲᱤᱡ ᱠᱟᱱᱟ᱾ ᱮᱱᱛᱮ ᱥᱟᱱᱛᱟᱲ ᱥᱚᱢᱟᱡᱽ ᱞᱮ ᱧᱮᱞᱮᱫ ᱠᱟᱱ, ᱥᱟᱹᱨᱤᱜᱮ ᱯᱨᱚᱵᱷᱩ, ᱮᱱᱛᱮ ᱥᱟᱱᱛᱟᱲ ᱥᱚᱢᱟᱡᱽ ᱛᱮᱦᱮᱧ ᱯᱨᱚᱵᱷᱩ ᱵᱟᱹᱲᱤᱡ ᱫᱚᱥᱟ ᱨᱮ ᱢᱮᱱᱟᱜᱼᱟ᱾ ᱥᱟᱹᱨᱤᱜᱮ ᱟᱹᱰᱤ ᱟᱭᱢᱟ ᱦᱚᱲ ᱠᱚᱫᱚ ᱛᱮᱦᱮᱧ ᱯᱨᱚᱵᱷᱩ ᱟᱢᱟᱜ ᱦᱩᱠᱩᱢ ᱵᱮᱵᱟᱛᱟᱣ ᱤᱭᱟᱹᱛᱮ, ᱥᱟᱹᱨᱤᱜᱮ ᱯᱨᱚᱵᱷᱩ, ᱩᱱᱠᱩ ᱫᱚ ᱞᱚᱴᱜᱩᱴᱤ ᱨᱮ ᱢᱮᱱᱟᱜ ᱠᱚᱣᱟ, ᱠᱩᱢᱵᱩᱞᱩ ᱨᱮ ᱢᱮᱱᱟᱜ ᱠᱚᱣᱟ ᱯᱨᱚᱵᱷᱩ ᱤᱥᱚᱨ᱾ ᱟᱨ ᱥᱟᱹᱨᱤᱜᱮ ᱯᱨᱚᱵᱷᱩ, ᱚᱱᱟ ᱫᱚᱥᱟ ᱠᱷᱚᱱ ᱯᱨᱚᱵᱷᱩ ᱟᱢ ᱪᱷᱟᱰᱟᱣ, ᱫᱚᱥᱟ ᱠᱷᱚᱱ ᱯᱨᱚᱵᱷᱩ ᱟᱢ ᱩᱱᱠᱩᱢ ᱵᱟᱧᱪᱟᱣ ᱠᱚᱣᱟ, ᱮᱢ ᱨᱩᱠᱷᱤᱭᱟᱹ ᱠᱚᱣᱟ ᱯᱨᱚᱵᱷᱩ᱾ ᱪᱤᱠᱟᱹᱛᱮ ᱡᱮᱢᱚᱱ ᱯᱨᱚᱵᱷᱩ ᱟᱢ ᱨᱮ ᱵᱟᱧᱪᱟᱣ ᱟᱨ ᱱᱟᱯᱟᱭ ᱡᱮᱢᱚᱱ ᱠᱚ ᱛᱟᱦᱮᱱ᱾ ᱧᱩ ᱵᱩᱞᱩᱜ ᱫᱚᱥᱟ ᱠᱷᱚᱱ ᱯᱨᱚᱵᱷᱩ ᱟᱢ ᱩᱱᱠᱩᱢ ᱪᱷᱟᱰᱟᱣ ᱠᱚᱣᱟ ᱯᱨᱚᱵᱷᱩ᱾ ᱟᱨ ᱥᱟᱹᱨᱤᱜᱮ ᱚᱞᱚᱜ ᱯᱟᱲᱦᱟᱜ ᱨᱮᱦᱚᱸ ᱟᱹᱰᱤ ᱛᱮᱫ ᱱᱤᱡᱚᱨ ᱠᱚ ᱢᱮᱱᱟᱜ ᱠᱚᱣᱟ ᱯᱨᱚᱵᱷᱩ, ᱟᱹᱰᱤ ᱠᱚᱢ ᱡᱳᱨ ᱠᱚ ᱢᱮᱱᱟᱜ ᱠᱚᱣᱟ ᱯᱨᱚᱵᱷᱩ᱾ ᱟᱞᱮᱨᱮᱱ ᱜᱤᱫᱽᱨᱟᱹ ᱠᱚ, ᱡᱩᱣᱟᱹᱱ ᱠᱚ ᱯᱨᱚᱵᱷᱩ, ᱡᱮᱢᱚᱱ ᱚᱞᱚᱜ ᱯᱟᱲᱦᱟᱜ ᱥᱮᱫ ᱞᱮᱠᱟᱛᱮ ᱡᱮᱢᱚᱱ ᱞᱟᱦᱟᱜ ᱞᱟᱹᱜᱤᱫ ᱯᱨᱚᱵᱷᱩ, ᱟᱞᱮ ᱥᱚᱢᱟᱡᱽ ᱨᱮ ᱯᱨᱚᱵᱷᱩ ᱚᱱᱟ ᱵᱩᱫ ᱟᱹᱠᱤᱞᱮᱢ ᱮᱢᱟᱣᱟᱠᱚᱣᱟ᱾ ᱟᱨ ᱡᱮᱢᱚᱱ ᱢᱚᱡᱽ ᱟᱨ ᱱᱟᱯᱟᱭ ᱛᱮ ᱡᱮᱢᱚᱱ ᱩᱱᱠᱩ ᱠᱚ ᱚᱞᱚᱜ ᱯᱟᱲᱦᱟᱜ ᱫᱟᱲᱮᱭᱟᱜ᱾ ᱠᱚᱢ ᱩᱢᱮᱨ ᱨᱮ ᱯᱨᱚᱵᱷᱩ ᱚᱠᱚᱭ ᱠᱚ ᱵᱟᱯᱞᱟᱜ ᱠᱟᱱ ᱯᱨᱚᱵᱷᱩ ᱤᱥᱚᱨ, ᱩᱱᱠᱩ ᱦᱚᱸ ᱟᱢ ᱴᱷᱮᱱ ᱞᱮ ᱡᱩᱢᱤᱫ ᱠᱚ ᱠᱟᱱᱟ, ᱡᱮᱢᱚᱱ ᱚᱱᱟ ᱦᱩᱫᱤᱥ ᱮᱢ ᱮᱢᱟᱣᱟᱠᱚᱣᱟ ᱯᱨᱚᱵᱷᱩ᱾ ᱮᱱᱛᱮ ᱥᱟᱹᱨᱤᱜᱮ ᱩᱱᱠᱩᱣᱟᱜ ᱡᱤᱭᱚᱱ ᱥᱮ ᱩᱱᱠᱩᱣᱟᱜ ᱚᱠᱟᱴᱟᱜ ᱫᱟᱨᱟᱭ ᱠᱟᱱ ᱫᱤᱱ ᱨᱮᱭᱟᱜ ᱟᱠᱚᱣᱟᱜ ᱵᱷᱚᱵᱤᱥᱥᱚ ᱠᱟᱱ, ᱮᱱᱛᱮ ᱚᱱᱟ ᱫᱚ ᱡᱮᱢᱚᱱ ᱩᱱᱠᱩ ᱠᱚ ᱵᱟᱰᱟᱭ ᱫᱟᱲᱮᱭᱟᱜ᱾ ᱮᱱᱛᱮ ᱥᱟᱹᱨᱤᱜᱮ ᱯᱨᱚᱵᱷᱩ, ᱮᱱᱛᱮ ᱠᱚᱢ ᱩᱢᱮᱨ ᱨᱮ ᱵᱟᱯᱞᱟᱜ ᱛᱮ ᱟᱭᱢᱟ ᱥᱮᱫ ᱞᱮᱠᱟᱛᱮ, ᱦᱚᱲᱢᱚ ᱦᱟᱹᱴᱤᱧ ᱥᱮᱫ ᱞᱮᱠᱟᱛᱮ ᱯᱨᱚᱵᱷᱩ, ᱟᱨ ᱚᱞᱚᱜ ᱯᱟᱲᱦᱟᱜ ᱥᱮᱫ ᱞᱮᱠᱟᱛᱮ ᱦᱚᱸ ᱮᱱᱛᱮ ᱠᱚ ᱛᱟᱭᱚᱢ ᱪᱟᱞᱟᱜ ᱠᱟᱱᱟ᱾ ᱢᱮᱱᱠᱷᱟᱱ ᱚᱱᱟ ᱠᱷᱚᱱ ᱟᱢ ᱨᱮᱸᱜᱮᱡ ᱱᱟᱪᱟᱨ ᱫᱚᱥᱟ ᱠᱷᱚᱱ ᱯᱨᱚᱵᱷᱩ, ᱟᱢ ᱯᱨᱚᱵᱷᱩ ᱢᱤᱫ ᱠᱚ ᱟᱢ ᱜᱚᱲᱚ ᱠᱚᱣᱟ, ᱟᱢ ᱨᱩᱠᱷᱤᱭᱟᱹ ᱠᱚᱣᱟ ᱯᱨᱚᱵᱷᱩ, ᱟᱨ ᱢᱚᱡᱽ ᱱᱟᱯᱟᱭ ᱛᱮ ᱩᱱᱠᱩ ᱵᱟᱛᱟᱣ ᱨᱮ ᱯᱨᱚᱵᱷᱩ ᱜᱤᱫᱽᱨᱟᱹ ᱠᱚ ᱡᱮᱢᱚᱱ ᱟᱢ ᱨᱮ ᱯᱨᱚᱵᱷᱩ᱾ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱱᱤᱭᱟᱹ ᱚᱠᱛᱮ ᱨᱮ ᱟᱹᱰᱤ ᱵᱟᱹᱲᱛᱤ ᱜᱩᱱ ᱢᱟᱱ ᱡᱚᱦᱟᱨ ᱰᱚᱵᱚᱜ ᱞᱮ ᱮᱢᱟᱢ ᱠᱟᱱᱟ ᱯᱨᱚᱵᱷᱩ᱾ ᱟᱨ ᱱᱤᱭᱟᱹ ᱞᱮ ᱯᱟᱹᱛᱭᱟᱹᱜ ᱠᱟᱱᱟ ᱡᱮ ᱱᱤᱭᱟᱹ ᱚᱠᱛᱮ ᱨᱮ ᱟᱢ ᱫᱚ ᱟᱞᱮ ᱥᱟᱶ ᱥᱚᱸᱜᱮ ᱛᱮ ᱢᱮᱱᱟᱢᱟ, ᱟᱨ ᱚᱠᱟ ᱠᱚᱞᱮ ᱠᱚᱭᱮᱫ ᱠᱟᱱ ᱯᱨᱚᱵᱷᱩ, ᱚᱱᱟ ᱫᱚᱢ ᱟᱸᱡᱚᱢᱮᱫ ᱠᱟᱱ ᱛᱟᱞᱮᱭᱟ᱾ ᱱᱚᱣᱟ ᱚᱠᱛᱮ ᱨᱮ ᱵᱤᱥᱮᱥ ᱠᱟᱭᱛᱮ ᱯᱨᱚᱵᱷᱩ, ᱟᱞᱮ ᱥᱟᱱᱛᱷᱟᱞ ᱦᱚᱯᱚᱱ ᱠᱚ ᱞᱟᱹᱜᱤᱫ ᱤᱧ ᱠᱚᱭᱮᱫ ᱠᱟᱱᱟ ᱯᱨᱚᱵᱷᱩ, ᱡᱟᱦᱟᱸ ᱠᱚᱨᱮ ᱜᱮ ᱢᱮᱱᱟᱜ ᱠᱚ ᱛᱟᱞᱮ ᱯᱨᱚᱵᱷᱩ, ᱩᱱᱠᱩ ᱞᱟᱹᱜᱤᱫ ᱤᱧ ᱠᱚᱭᱮᱫ ᱠᱟᱱᱟ᱾ ᱫᱩᱞᱟᱹᱲᱤᱭᱟᱹ ᱯᱨᱚᱵᱷᱩ, ᱟᱢ ᱦᱚᱸᱢ ᱵᱟᱲᱟᱭ ᱜᱮᱭᱟ ᱟᱨ ᱟᱞᱮ ᱦᱚᱸ ᱥᱟᱠᱪᱷᱟᱛ ᱞᱮ ᱵᱟᱲᱟᱭᱟ ᱯᱨᱚᱵᱷᱩ᱾ ᱛᱮᱦᱮᱧ ᱟᱞᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱠᱚ ᱦᱩᱭᱩᱜ ᱠᱟᱱᱟ, ᱚᱠᱟ ᱫᱚ ᱵᱟᱝ ᱦᱩᱭᱩᱜ ᱞᱟᱹᱠᱛᱤ ᱠᱟᱱᱟ ᱤᱥᱚᱨ ᱵᱟᱵᱟ᱾ ᱛᱮᱦᱮᱧ ᱫᱚ ᱮᱴᱟᱜ ᱡᱟᱹᱛ ᱨᱮᱱ ᱫᱚᱠᱚ ᱞᱟᱦᱟ ᱪᱟᱵᱟᱣ ᱠᱟᱱᱟ, ᱢᱮᱱᱠᱷᱟᱱ ᱟᱞᱮ ᱨᱮᱱ ᱵᱚᱭᱦᱟ ᱢᱤᱥᱨᱟ ᱫᱚ ᱱᱤᱛ ᱦᱚᱸ ᱛᱟᱭᱚᱢ ᱨᱮᱠᱚ ᱢᱮᱱᱟᱜ ᱠᱚᱣᱟ᱾ ᱯᱨᱚᱵᱷᱩ, ᱠᱟᱨᱚᱱ ᱫᱚ ᱟᱭᱢᱟ ᱜᱮ ᱢᱮᱱᱟᱜᱼᱟ, ᱠᱷᱟᱥ ᱠᱟᱭᱛᱮ ᱯᱨᱚᱵᱷᱩ, ᱚᱠᱟ ᱞᱚᱴ ᱜᱷᱩᱴᱤ ᱵᱟᱠᱷᱨᱟ ᱛᱮᱞᱮ ᱜᱟᱞᱢᱟᱨᱟᱜᱼᱟ, ᱚᱱᱟ ᱫᱚ ᱥᱟᱹᱨᱤᱜᱮ ᱟᱞᱮ ᱥᱚᱢᱟᱡᱽ ᱛᱟᱞᱟᱨᱮ ᱥᱨᱟᱯ ᱞᱮᱠᱟ ᱢᱤᱫᱴᱮᱡ ᱯᱟᱥᱱᱟᱣ ᱠᱟᱱᱟ᱾ ᱟᱨ ᱠᱟᱹᱴᱤᱡ ᱜᱤᱫᱽᱨᱟᱹ ᱠᱷᱚᱱ ᱞᱟᱹᱴᱩ ᱢᱟᱨᱟᱝ ᱥᱮ ᱦᱟᱲᱟᱢ ᱦᱚᱲ ᱦᱚᱸ ᱯᱨᱚᱵᱷᱩ ᱱᱤᱭᱟᱹ ᱠᱚ ᱡᱤᱱᱤᱥ ᱨᱮ ᱟᱹᱰᱤ ᱠᱟᱡᱟᱠ ᱠᱚ ᱯᱷᱟᱸᱥᱟᱣ ᱠᱟᱱᱟ, ᱡᱷᱟᱹᱞᱤᱣ ᱠᱟᱱᱟ ᱠᱚ ᱯᱨᱚᱵᱷᱩ᱾ ᱟᱨ ᱚᱱᱟ ᱞᱚᱴ ᱜᱷᱩᱴᱤ ᱨᱮᱭᱟᱜ ᱜᱚᱵᱚᱞ ᱨᱮ ᱢᱮᱱᱟᱜ ᱠᱚᱣᱟ᱾ ᱥᱚᱭᱛᱟᱱ ᱫᱚ ᱟᱹᱰᱤ ᱠᱟᱡᱟᱠ ᱮ ᱞᱟᱲ ᱪᱟᱲᱮᱫ ᱠᱚᱣᱟᱭ ᱯᱨᱚᱵᱷᱩ᱾ ᱟᱨ ᱱᱤᱭᱟᱹ ᱫᱚ ᱩᱠᱩ ᱪᱩᱠᱩ ᱠᱟᱹᱭ ᱠᱟᱱᱟ, ᱚᱱᱟᱛᱮ ᱦᱚᱲ ᱱᱤᱭᱟᱹ ᱨᱮᱭᱟᱜ ᱯᱟᱪᱷᱱᱟ ᱵᱟᱹᱱᱩᱜ ᱛᱟᱠᱚᱣᱟ ᱟᱨ ᱠᱚ ᱠᱟᱹᱭᱮᱫ ᱠᱟᱱᱟ᱾ ᱤᱥᱚᱨ ᱵᱟᱵᱟ, ᱟᱢ ᱫᱚ ᱱᱤᱭᱟᱹᱛᱮ ᱮᱠᱫᱚᱢ ᱵᱟᱢ ᱠᱩᱥᱤᱭᱟᱜᱼᱟ, ᱢᱮᱱᱠᱷᱟᱱ ᱟᱞᱮ ᱥᱚᱢᱟᱡᱽ ᱨᱮ ᱛᱮᱦᱮᱧ ᱢᱮᱱᱟᱜᱼᱟ᱾ ᱟᱞᱮ ᱞᱮ ᱠᱚᱭᱮᱜ ᱠᱟᱱᱟ, ᱮ ᱫᱩᱞᱟᱹᱲᱤᱭᱟᱹ ᱯᱨᱚᱵᱷᱩ, ᱱᱤᱭᱟᱹ ᱞᱟᱴ ᱜᱩᱴᱤ ᱨᱮᱭᱟᱜ ᱚᱠᱟ ᱥᱯᱤᱨᱤᱴ ᱠᱟᱱ, ᱚᱠᱟ ᱟᱛᱢᱟ ᱠᱟᱱ, ᱚᱠᱟ ᱡᱤᱣᱤ ᱠᱟᱱ, ᱡᱟᱦᱟᱸ ᱠᱚᱨᱮ ᱜᱮ ᱠᱟᱹᱢᱤᱭᱮᱫ ᱠᱟᱱ, ᱡᱤᱥᱩ ᱢᱟᱹᱥᱤ ᱟᱢᱟᱜ ᱫᱟᱲᱮ ᱛᱮᱢ ᱨᱟᱹᱯᱩᱫ ᱪᱟᱵᱟᱭᱟ᱾ ᱟᱨ ᱯᱨᱚᱵᱷᱩ, ᱡᱚᱛᱚ ᱦᱚᱲ ᱡᱟᱦᱟᱸᱭ ᱜᱮ ᱛᱮᱦᱮᱧ ᱠᱚ ᱚᱱᱟ ᱨᱮᱠᱚ ᱡᱷᱟᱹᱞᱤᱣ ᱠᱷᱟᱱ, ᱯᱨᱚᱵᱷᱩ, ᱩᱱᱠᱩ ᱡᱚᱛᱚᱢ ᱪᱷᱟᱰᱟᱣ ᱪᱟᱵᱟ ᱠᱚᱣᱟ᱾ ᱤᱥᱚᱨ ᱵᱟᱵᱟ, ᱟᱢᱮᱢ ᱜᱚᱲᱚ ᱟᱞᱮᱭᱟ᱾ ᱫᱩᱞᱟᱹᱲᱤᱭᱟᱹ ᱯᱨᱚᱵᱷᱩ, ᱟᱨᱦᱚᱸ ᱯᱨᱚᱵᱷᱩ, ᱠᱷᱟᱥ ᱠᱟᱭᱛᱮ ᱟᱨ ᱢᱤᱫᱴᱮᱡ ᱟᱹᱰᱤ ᱢᱟᱨᱟᱝ ᱥᱨᱟᱯ, ᱚᱠᱟ ᱫᱚ ᱧᱩ ᱵᱩᱞᱩᱜ ᱠᱟᱱ, ᱦᱟᱺᱰᱤ ᱯᱟᱹᱣᱨᱟᱹ ᱥᱮ ᱮᱢᱟᱱ ᱛᱮᱭᱟᱜ ᱠᱚ ᱯᱨᱚᱵᱷᱩ, ᱪᱩᱴᱤ ᱛᱷᱟᱢᱟᱠᱩᱨ, ᱡᱟᱦᱟᱱᱟᱜ ᱠᱟᱱ ᱜᱮ ᱯᱨᱚᱵᱷᱩ, ᱚᱠᱟ ᱨᱮᱫᱚ ᱦᱚᱲ ᱵᱟᱠᱚ ᱵᱟᱲᱟᱭ ᱠᱟᱱᱟ, ᱢᱮᱱᱠᱷᱟᱱ ᱠᱚ ᱵᱮᱵᱚᱦᱟᱨᱮᱫ ᱠᱟᱱᱟ᱾ ᱠᱷᱟᱥ ᱠᱟᱭᱛᱮ ᱟᱞᱮ ᱥᱟᱱᱛᱷᱟᱞ ᱡᱟᱹᱛ ᱵᱚᱭᱦᱟ ᱢᱤᱥᱨᱟ ᱠᱚ ᱯᱨᱚᱵᱷᱩ, ᱟᱨ ᱚᱲᱟᱜ ᱚᱲᱟᱜ ᱨᱮ ᱯᱨᱚᱵᱷᱩ ᱦᱟᱺᱰᱤ ᱠᱚ ᱪᱚᱸᱫᱟᱭᱟ, ᱟᱨ ᱚᱲᱟᱜ ᱚᱲᱟᱜ ᱨᱮ ᱯᱨᱚᱵᱷᱩ ᱦᱟᱺᱰᱤ ᱯᱟᱹᱣᱨᱟᱹ ᱠᱚ ᱵᱮᱵᱚᱦᱟᱨᱟ, ᱚᱠᱟ ᱫᱚ ᱯᱨᱚᱵᱷᱩ ᱟᱞᱮ ᱞᱟᱹᱜᱤᱫ ᱮᱠᱟᱞ ᱛᱮᱜᱮ ᱵᱟᱝ ᱢᱚᱡᱟ᱾ ᱤᱥᱚᱨ ᱵᱟᱵᱟ, ᱟᱢ ᱴᱷᱮᱱ ᱤᱧ ᱱᱮᱦᱚᱨᱚᱜ ᱠᱟᱱᱟ ᱡᱮ ᱦᱤᱡᱩᱜ ᱠᱟᱱ ᱥᱚᱢᱚᱭ ᱨᱮ ᱫᱮ ᱱᱚᱝᱠᱟ ᱦᱩᱭ ᱦᱚᱪᱚᱭ ᱢᱮ ᱵᱟᱲᱮ, ᱡᱮᱢᱚᱱ ᱡᱟᱦᱟᱸᱭ ᱜᱮᱠᱚ ᱧᱩᱭᱮᱫ ᱠᱟᱱ, ᱚᱱᱟ ᱧᱩᱭ ᱞᱟᱦᱟ ᱨᱮᱜᱮ ᱯᱨᱚᱵᱷᱩ ᱩᱱᱠᱩᱣᱟᱜ ᱢᱚᱱᱮ ᱵᱚᱫᱚᱞᱚᱜ ᱛᱟᱠᱚ᱾ ᱡᱟᱦᱟᱸᱭ ᱦᱟᱺᱰᱤ ᱠᱚ ᱪᱚᱸᱫᱟᱭᱮᱫ ᱠᱟᱱ ᱯᱨᱚᱵᱷᱩ, ᱚᱱᱟ ᱦᱟᱺᱰᱤ ᱪᱚᱸᱫᱟ ᱞᱟᱦᱟᱨᱮ ᱚᱱᱟ ᱨᱟᱹᱱᱩ ᱥᱮ ᱚᱠᱟ ᱢᱟᱛᱠᱚᱢ ᱠᱚ ᱫᱚᱦᱚᱭᱮᱫ ᱠᱟᱱ, ᱚᱱᱟ ᱫᱚᱦᱚ ᱞᱟᱦᱟ ᱨᱮᱜᱮ ᱯᱨᱚᱵᱷᱩ ᱩᱱᱠᱩᱣᱟᱜ ᱢᱚᱱᱮ ᱵᱚᱫᱚᱞᱚᱜ ᱛᱟᱠᱚ, ᱡᱮᱢᱚᱱ ᱚᱱᱟ ᱠᱟᱹᱭ ᱨᱮ ᱟᱞᱚ ᱠᱚ ᱧᱩᱨᱩᱜ ᱢᱟ᱾ ᱮ ᱫᱩᱞᱟᱹᱲᱤᱭᱟᱹ ᱯᱨᱚᱵᱷᱩᱢ ᱫᱟᱭᱟᱜᱼᱟ, ᱟᱞᱮ ᱥᱟᱱᱛᱷᱟᱞ ᱡᱟᱹᱛ, ᱥᱟᱱᱛᱷᱟᱞ ᱵᱚᱭᱦᱟ ᱢᱤᱥᱨᱟ ᱨᱮᱢ ᱫᱟᱭᱟᱜᱼᱟ ᱯᱨᱚᱵᱷᱩ, ᱟᱞᱮ ᱫᱤᱥᱚᱢ ᱨᱮᱢ ᱫᱟᱭᱟᱜᱼᱟ᱾ ᱚᱱᱠᱟᱜᱮ ᱯᱨᱚᱵᱷᱩ, ᱚᱞᱚᱜ ᱯᱟᱲᱦᱟᱣ ᱨᱮᱦᱚᱸ ᱟᱹᱰᱤ ᱞᱮ ᱱᱤᱡᱚᱨ ᱜᱮᱭᱟ᱾ ᱟᱞᱮ ᱠᱚᱨᱮᱱ ᱜᱤᱫᱽᱨᱟᱹ ᱫᱚ ᱯᱨᱚᱵᱷᱩ ᱥᱠᱩᱞ ᱦᱚᱸ ᱵᱟᱠᱚ ᱪᱟᱞᱟᱜᱼᱟ, ᱟᱨ ᱠᱚ ᱪᱟᱞᱟᱣ ᱞᱮᱱᱠᱷᱟᱱ ᱢᱚᱡᱽ ᱛᱮ ᱵᱟᱠᱚ ᱯᱟᱲᱦᱟᱜᱼᱟ᱾ ᱯᱨᱚᱵᱷᱩ, ᱟᱢᱜᱮᱢ ᱫᱟᱭᱟᱜᱼᱟ᱾ ᱢᱤᱢᱤᱫ ᱜᱤᱫᱽᱨᱟᱹ ᱯᱨᱚᱵᱷᱩ ᱟᱢᱟᱜ ᱛᱤᱨᱮᱞᱮ ᱡᱤᱢᱟᱹᱭᱮᱫ ᱠᱚᱣᱟ, ᱡᱟᱦᱟᱸᱭ ᱜᱮᱠᱚ ᱚᱞᱚᱜ ᱯᱟᱲᱦᱟᱜ ᱠᱷᱟᱱ ᱢᱚᱡᱽ ᱵᱩᱫᱽᱫᱷᱤ ᱟᱹᱠᱤᱞ ᱛᱮᱢ ᱯᱮᱨᱮᱡ ᱠᱚᱣᱟ᱾ ᱟᱨ ᱤᱥᱚᱨ ᱵᱟᱵᱟ, ᱠᱚᱢ ᱩᱢᱮᱨ ᱨᱮ ᱵᱟᱯᱞᱟ ᱨᱮᱭᱟᱜ ᱦᱚᱸ ᱟᱹᱰᱤ ᱢᱟᱨᱟᱝ ᱢᱤᱫᱴᱮᱡ ᱥᱚᱢᱚᱥᱭᱟ ᱢᱮᱱᱟᱜᱼᱟ᱾ ᱚᱱᱟ ᱦᱚᱸ ᱟᱢ ᱞᱮ ᱞᱟᱹᱭ ᱟᱢ ᱠᱟᱱᱟ ᱯᱨᱚᱵᱷᱩ, ᱡᱮ ᱟᱢ ᱫᱚᱢ ᱵᱟᱲᱟᱭ ᱜᱮᱭᱟ, ᱮᱱ ᱨᱮᱦᱚᱸ ᱯᱨᱚᱵᱷᱩ ᱱᱮᱛᱟᱨ ᱦᱚᱸ ᱚᱱᱟ ᱦᱩᱭᱩᱜ ᱠᱟᱱ ᱜᱮᱭᱟ ᱡᱮ ᱟᱭᱢᱟ ᱡᱟᱭᱜᱟ ᱨᱮ ᱠᱚᱢ ᱩᱢᱮᱨ ᱨᱮᱠᱚ ᱵᱟᱯᱞᱟᱭᱮᱫ ᱠᱚᱣᱟ, ᱠᱩᱲᱤ ᱜᱤᱫᱽᱨᱟᱹ ᱦᱳᱭ ᱪᱟᱦᱮ ᱠᱚᱲᱟ ᱜᱤᱫᱽᱨᱟᱹ ᱦᱳᱭ᱾ ᱤᱥᱚᱨ ᱵᱟᱵᱟ, ᱚᱱᱟ ᱠᱟᱹᱪᱤ ᱩᱢᱮᱨ ᱨᱮ ᱚᱠᱟ ᱵᱟᱯᱞᱟ ᱦᱩᱭᱩᱜ ᱠᱟᱱ, ᱚᱱᱟ ᱨᱮᱫᱚ ᱦᱚᱲᱢᱚ ᱨᱮᱭᱟᱜ ᱦᱚᱸ ᱦᱟᱹᱱᱤ ᱢᱮᱱᱟᱜᱼᱟ, ᱟᱨ ᱥᱚᱢᱟᱡᱽ ᱛᱟᱞᱟᱨᱮ ᱪᱮᱫ ᱞᱮᱠᱟ ᱠᱚ ᱵᱮᱵᱚᱦᱟᱨᱟ ᱟᱹᱨᱤᱪᱟᱹᱞᱤ, ᱚᱱᱟ ᱦᱚᱸ ᱵᱟᱠᱚ ᱵᱟᱲᱟᱭ ᱫᱟᱲᱮᱭᱟᱜᱼᱟ᱾ ᱤᱥᱚᱨ ᱵᱟᱵᱟ, ᱚᱱᱟ ᱠᱚᱢ ᱩᱢᱮᱨ ᱨᱮ ᱵᱟᱯᱞᱟ ᱨᱮᱭᱟᱜ ᱚᱠᱟ ᱢᱤᱫᱴᱮᱡ ᱛᱚᱞ ᱟᱠᱟᱱ ᱱᱤᱭᱚᱢ ᱯᱨᱚᱵᱷᱩ, ᱚᱱᱟᱢ ᱨᱟᱹᱯᱩᱫ ᱪᱟᱵᱟᱭᱟ᱾ ᱡᱤᱥᱩ ᱢᱟᱹᱥᱤ, ᱟᱢ ᱴᱷᱮᱱ ᱞᱮ ᱡᱤᱢᱟᱹᱜ ᱠᱟᱱᱟ, ᱜᱚᱲᱚ ᱟᱞᱮᱭᱟᱢ ᱯᱨᱚᱵᱷᱩ, ᱨᱮᱸᱜᱮᱡ ᱱᱟᱪᱟᱨ ᱨᱮᱭᱟᱜ ᱚᱠᱟ ᱥᱯᱤᱨᱤᱴ ᱠᱟᱱ ᱚᱱᱟᱢ ᱪᱟᱵᱟᱭᱟ, ᱡᱮᱢᱚᱱ ᱡᱚᱛᱚ ᱦᱚᱲ ᱟᱞᱮ ᱢᱚᱡᱽ ᱯᱨᱚᱵᱷᱩ, ᱟᱞᱮ ᱴᱷᱮᱱ ᱤᱱᱠᱟᱢ ᱛᱟᱦᱮᱱ, ᱥᱟᱱᱟᱢ ᱞᱮᱠᱟᱱᱟᱜ ᱚᱠᱟ ᱟᱞᱮᱭᱟᱜ ᱡᱟᱹᱨᱩᱲᱟᱜ ᱠᱟᱱ ᱯᱨᱚᱵᱷᱩ, ᱚᱱᱟ ᱫᱚ ᱟᱢᱟᱜ ᱥᱮᱨᱢᱟ ᱢᱩᱨᱟᱹᱭ ᱠᱷᱚᱱ ᱞᱮ ᱧᱟᱢ ᱫᱟᱲᱮᱭᱟᱜ᱾ ᱟᱨ ᱨᱮᱸᱜᱮᱡ ᱠᱷᱚᱱ ᱯᱨᱚᱵᱷᱩ ᱟᱞᱮ ᱞᱮ ᱥᱟᱹᱫᱷᱤᱱᱚᱜᱼᱟ᱾ ᱟᱞᱮ ᱨᱮᱱ ᱜᱤᱫᱟᱹᱨ ᱠᱚ, ᱟᱞᱮ ᱨᱮᱱ ᱡᱟᱦᱟᱸᱭ ᱛᱤᱱᱟᱹᱜ ᱜᱮ ᱦᱚᱲ ᱢᱮᱱᱟᱜ ᱠᱚ ᱯᱨᱚᱵᱷᱩ, ᱟᱨ ᱡᱟᱦᱟᱸᱭ ᱜᱮ ᱡᱟᱦᱟᱸᱭᱟᱜ ᱟᱹᱫᱷᱤᱱ ᱨᱮᱠᱚ ᱛᱟᱦᱮᱱ ᱠᱷᱟᱱ, ᱩᱱᱠᱩᱣᱟᱜ ᱦᱩᱠᱩᱢ ᱡᱮᱢᱚᱱ ᱠᱚ ᱵᱟᱛᱟᱣ ᱫᱟᱲᱮᱭᱟᱜ, ᱟᱨ ᱟᱯᱱᱟᱨ ᱢᱚᱱ ᱢᱟᱨᱡᱤ ᱡᱮᱢᱚᱱ ᱟᱞᱚ ᱠᱚ ᱛᱟᱦᱮᱱ ᱯᱨᱚᱵᱷᱩ, ᱚᱱᱟ ᱞᱟᱹᱜᱤᱫ ᱤᱧ ᱱᱮᱦᱚᱨᱚᱜ ᱠᱟᱱᱟ ᱟᱢ ᱴᱷᱮᱱ᱾ ᱯᱨᱚᱵᱷᱩ, ᱢᱤᱢᱤᱫ ᱦᱚᱲᱟᱜ ᱡᱤᱭᱚᱱ ᱨᱮ ᱚᱠᱟ ᱦᱩᱠᱩᱢ ᱵᱟᱛᱟᱣ ᱨᱮᱭᱟᱜ ᱚᱱᱟ ᱢᱚᱱᱮ ᱠᱟᱱ, ᱚᱱᱟᱢ ᱥᱟᱨᱥᱟᱣ ᱦᱚᱪᱚᱭᱟ᱾ ᱢᱟᱱ ᱢᱟᱱᱚᱛ ᱞᱟᱹᱜᱤᱫ ᱯᱨᱚᱵᱷᱩ, ᱟᱨ ᱡᱮᱢᱚᱱ ᱦᱚᱲ ᱠᱚ ᱵᱟᱲᱟᱭ ᱫᱟᱲᱮᱭᱟᱜ ᱪᱮᱫ ᱞᱮᱠᱟ ᱢᱤᱫᱴᱟᱝ ᱠᱚ ᱢᱟᱱ ᱢᱟᱱᱚᱛ ᱫᱟᱲᱮᱭᱟᱠᱚ, ᱚᱱᱟ ᱵᱟᱠᱷᱨᱟ ᱛᱮᱦᱚᱸ ᱢᱤᱫᱴᱮᱡ ᱥᱤᱠᱷᱟᱹᱣᱱᱟᱢ ᱮᱢᱟᱣ ᱞᱮᱭᱟ ᱯᱨᱚᱵᱷᱩ᱾ ᱨᱳᱡᱽᱜᱟᱨ ᱞᱟᱹᱜᱤᱫ ᱡᱮᱢᱚᱱ ᱟᱞᱮ ᱚᱠᱚᱭ ᱜᱮ ᱵᱮᱨᱳᱡᱽᱜᱟᱨ ᱟᱞᱚ ᱞᱮ ᱛᱟᱦᱮᱱ ᱯᱨᱚᱵᱷᱩ᱾ ᱟᱭᱢᱟ ᱥᱚᱢᱚᱭ ᱫᱚ ᱟᱞᱮ ᱮᱴᱟᱜ ᱦᱚᱲ ᱴᱷᱮᱱ ᱞᱮ ᱠᱚᱭᱚᱜ ᱦᱚᱨ ᱠᱟᱜᱼᱟ ᱡᱮ ᱯᱨᱚᱵᱷᱩ ᱩᱱᱠᱩ ᱴᱷᱮᱱ ᱞᱮ ᱧᱟᱢᱟ, ᱢᱮᱱᱠᱷᱟᱱ ᱟᱨ ᱮᱢᱚᱜ ᱤᱡ ᱫᱚ ᱟᱢ ᱠᱟᱱ ᱜᱮᱭᱟᱢ ᱯᱨᱚᱵᱷᱩ᱾ ᱥᱟᱹᱨᱤᱜᱮ ᱵᱷᱚᱨᱫᱟᱱ ᱫᱚ ᱟᱢ ᱜᱮᱢ ᱮᱢᱚᱜ ᱠᱟᱱᱟ᱾ ᱟᱢᱮᱢ ᱢᱮᱱ ᱠᱟᱫᱟ, ᱟᱯᱮ ᱯᱮ ᱠᱟᱹᱢᱤᱭᱟ ᱟᱨ ᱟᱯᱮᱭᱟᱜ ᱛᱤ ᱨᱮᱭᱟᱜ ᱠᱟᱹᱢᱤ ᱨᱮ ᱤᱧᱤᱧ ᱵᱷᱚᱨ ᱟᱯᱮᱭᱟ᱾ ᱥᱟᱹᱨᱤᱜᱮ ᱯᱨᱚᱵᱷᱩ, ᱚᱱᱟ ᱢᱚᱱᱮ ᱢᱤᱢᱤᱫ ᱦᱚᱲᱮᱢ ᱮᱢᱟ ᱞᱮᱭᱟ, ᱡᱮᱢᱚᱱ ᱟᱞᱮ ᱢᱮᱦᱱᱚᱛ ᱠᱟᱛᱮ ᱟᱨ ᱟᱢ ᱴᱷᱮᱱ ᱵᱷᱚᱨᱥᱟ ᱠᱟᱛᱮ ᱞᱮ ᱛᱟᱦᱮᱸ ᱫᱟᱲᱮ, ᱵᱮᱨᱳᱡᱽᱜᱟᱨ ᱡᱮᱢᱚᱱ ᱟᱞᱚ ᱞᱮ ᱛᱟᱦᱮᱱ᱾ ᱤᱥᱚᱨ ᱵᱟᱵᱟ, ᱚᱱᱠᱟᱜᱮ ᱟᱨ ᱟᱞᱮᱭᱟᱜ ᱚᱠᱟ ᱫᱟᱭᱤ ᱠᱟᱱ ᱯᱨᱚᱵᱷᱩ, ᱚᱠᱟ ᱟᱞᱮ ᱴᱷᱮᱱ ᱡᱤᱢᱢᱮᱫᱟᱨᱤ ᱠᱚ ᱢᱮᱱᱟᱜᱼᱟ, ᱚᱱᱟ ᱠᱚᱞᱮ ᱯᱩᱨᱟᱹᱣ ᱫᱟᱲᱮ, ᱚᱠᱟ ᱠᱚ ᱥᱚᱢᱟᱡᱽ ᱛᱟᱞᱟᱨᱮ ᱥᱮ ᱜᱷᱟᱨᱚᱸᱡᱽ ᱨᱮ ᱥᱮ ᱢᱟᱸᱰᱮᱨ ᱨᱮ ᱯᱨᱚᱵᱷᱩ ᱡᱟᱦᱟᱱᱟᱜ ᱡᱤᱢᱢᱟᱹ ᱜᱮᱠᱚ ᱮᱢᱟᱣ ᱞᱮ ᱠᱟᱱ, ᱚᱱᱟ ᱡᱮᱢᱚᱱ ᱞᱮ ᱯᱩᱨᱟᱹᱣ ᱫᱟᱲᱮ, ᱚᱱᱟ ᱞᱟᱹᱜᱤᱫ ᱦᱚᱸ ᱯᱨᱚᱵᱷᱩ ᱫᱤᱞ ᱟᱨ ᱫᱟᱲᱮᱢ ᱮᱢᱟᱣ ᱞᱮᱭᱟ᱾ ᱫᱩᱞᱟᱹᱲ ᱫᱩᱯᱩᱞᱟᱹᱲ ᱛᱮ ᱛᱟᱦᱮᱱ ᱞᱟᱹᱜᱤᱫ ᱯᱨᱚᱵᱷᱩ, ᱢᱤᱫᱴᱟᱜ ᱠᱚ ᱥᱟᱶᱛᱮ ᱜᱷᱟᱨᱚᱸᱡᱽ ᱨᱮᱦᱚᱸ ᱯᱨᱚᱵᱷᱩ, ᱢᱟᱸᱰᱮᱨ ᱨᱮᱦᱚᱸ, ᱟᱨ ᱡᱟᱦᱟᱸ ᱨᱮᱜᱮ ᱟᱞᱮᱨᱮᱱ ᱵᱚᱭᱦᱟ ᱢᱤᱥᱨᱟ ᱜᱟᱛᱮ ᱠᱚ ᱢᱮᱱᱟᱜ ᱠᱚ, ᱯᱮᱲᱟ ᱠᱚ ᱢᱮᱱᱟᱜ ᱠᱚ, ᱩᱱᱠᱩ ᱠᱚ ᱥᱟᱶᱛᱮ ᱚᱱᱟ ᱞᱟᱹᱜᱤᱫ ᱦᱚᱸᱢ ᱜᱚᱲᱚ ᱟᱞᱮᱭᱟ᱾ ᱡᱮᱢᱚᱱ ᱯᱨᱚᱵᱷᱩ, ᱚᱱᱟ ᱫᱩᱞᱟᱹᱲ ᱚᱠᱟ ᱫᱚ ᱟᱢᱮᱢ ᱥᱚᱫᱚᱨ ᱞᱮᱫ ᱡᱤᱥᱩ ᱢᱟᱹᱥᱤ ᱠᱩᱨᱩᱥ ᱠᱟᱴ ᱪᱚᱴ ᱠᱷᱚᱱ, ᱚᱱᱟ ᱡᱟᱣ ᱜᱮᱞᱮ ᱫᱤᱥᱟᱹ ᱫᱚᱦᱚ ᱫᱟᱲᱮ, ᱚᱱᱟ ᱫᱩᱞᱟᱹᱲ ᱛᱮᱜᱮ ᱯᱨᱚᱵᱷᱩ ᱟᱨ ᱮᱴᱟᱜ ᱠᱚᱦᱚᱸ ᱞᱮ ᱫᱩᱞᱟᱹᱲ ᱫᱟᱲᱮᱭᱟᱠᱚ᱾ ᱤᱥᱚᱨ ᱵᱟᱵᱟ, ᱟᱢ ᱜᱮᱢ ᱜᱚᱲᱚ ᱟᱞᱮᱭᱟ᱾ ᱢᱟᱸᱰᱮᱨ ᱠᱚ ᱛᱟᱞᱟᱨᱮ ᱯᱨᱚᱵᱷᱩ, ᱡᱮᱢᱚᱱ ᱫᱩᱞᱟᱹᱲ ᱛᱟᱦᱮᱱ, ᱚᱱᱟ ᱞᱟᱹᱜᱤᱫ ᱦᱚᱸᱢ ᱜᱚᱲᱚ ᱟᱞᱮᱭᱟ᱾ ᱵᱟᱹᱠᱤ ᱥᱟᱱᱟᱢᱟᱜ ᱠᱚᱭ ᱡᱚᱝ ᱫᱚ ᱟᱢ ᱫᱚᱢ ᱵᱟᱲᱟᱭ ᱜᱮᱭᱟ ᱤᱥᱚᱨ ᱵᱟᱵᱟ, ᱟᱨ ᱡᱚᱛᱚᱣᱟᱜ ᱚᱠᱟ ᱞᱮ ᱠᱚᱭ ᱟᱠᱟᱫ, ᱚᱱᱟ ᱠᱚᱦᱚᱸᱢ ᱟᱸᱡᱚᱢ ᱠᱟᱛᱟ ᱞᱮᱭᱟ᱾ ᱠᱷᱟᱥ ᱠᱟᱭᱛᱮ ᱚᱠᱟ ᱥᱚᱥᱚᱞ ᱵᱟᱠᱷᱨᱟ ᱛᱮᱧ ᱠᱚᱭᱮᱫ ᱠᱟᱱ ᱛᱟᱦᱮᱱᱟ, ᱚᱱᱟᱢ ᱟᱸᱡᱚᱢ ᱠᱟᱜ ᱜᱮᱭᱟ᱾ ᱟᱨ ᱟᱞᱮ ᱡᱟᱹᱨᱩᱲ ᱜᱮ ᱦᱤᱡᱩᱜ ᱠᱟᱱ ᱥᱚᱢᱚᱭ ᱨᱮ ᱢᱤᱫᱴᱮᱡ ᱵᱮᱦᱛᱟᱨ ᱥᱚᱢᱟᱡᱽ ᱵᱮᱱᱟᱜ ᱞᱟᱹᱜᱤᱫ, ᱟᱨ ᱯᱨᱚᱵᱷᱩ ᱢᱤᱫᱴᱮᱡ ᱱᱚᱝᱠᱟ ᱟᱞᱮ ᱡᱟᱹᱛ ᱮᱢ ᱵᱮᱱᱟᱣ ᱞᱮᱭᱟ, ᱚᱠᱟ ᱫᱚ ᱯᱨᱚᱵᱷᱩ ᱥᱚᱢᱟᱡᱽ ᱛᱟᱞᱟ ᱨᱮᱦᱚᱸ ᱢᱤᱫᱴᱮᱡ ᱥᱩᱱᱟᱢ ᱛᱟᱦᱮᱱ, ᱦᱚᱲ ᱠᱚ ᱵᱟᱲᱟᱭ ᱫᱟᱲᱮ ᱞᱮ ᱡᱮ ᱵᱟᱝ, ᱟᱞᱮ ᱫᱚ ᱢᱚᱡᱽ ᱦᱚᱲ ᱠᱟᱱ ᱜᱮᱭᱟᱞᱮ, ᱟᱨ ᱟᱞᱮ ᱴᱷᱮᱡ ᱫᱚ ᱚᱱᱠᱟ ᱵᱟᱹᱲᱤᱡᱟᱜ ᱫᱚ ᱵᱟᱹᱱᱩᱜ ᱜᱮᱭᱟ᱾ ᱯᱨᱚᱵᱷᱩ, ᱟᱢ ᱴᱷᱮᱡ ᱞᱮ ᱡᱤᱢᱟᱹᱭᱮᱱᱟ᱾ ᱱᱤᱭᱟᱹ ᱟᱸᱥ ᱠᱟᱛᱮ ᱜᱮ ᱱᱚᱣᱟ ᱦᱩᱰᱤᱧ ᱠᱚᱭ ᱡᱚᱝ ᱫᱚ ᱡᱤᱥᱩ ᱢᱟᱹᱥᱤ ᱧᱩᱛᱩᱢ ᱛᱮᱧ ᱠᱚᱭ ᱮᱫᱟ᱾ ᱟᱢᱮᱱ᱾ ᱟᱢᱮᱱ᱾ ᱟᱹᱰᱤ ᱥᱟᱨᱦᱟᱣ᱾ ᱱᱤᱛᱚᱜ ᱫᱚ ᱟᱵᱚ ᱟᱨᱦᱚᱸ ᱵᱤᱥᱮᱥ ᱥᱚᱢᱚᱭ ᱨᱮᱵᱚᱱ ᱦᱮᱡ ᱟᱠᱟᱱᱟ᱾ ᱱᱤᱭᱟᱹ ᱥᱚᱢᱚᱭ ᱫᱚ ᱯᱨᱮᱭᱟᱨ ᱨᱤᱠᱩᱭᱮᱥᱴ ᱥᱮ ᱠᱚᱭ ᱡᱚᱝ ᱵᱤᱥᱚᱭ ᱠᱚ ᱡᱟᱦᱟᱸᱭ ᱠᱚ ᱥᱮᱫ ᱢᱮᱱᱟᱜ ᱠᱷᱟᱱ, ᱡᱚᱛᱚ ᱦᱚᱲ ᱢᱤᱫ ᱜᱷᱟᱹᱲᱤ ᱵᱚᱱ ᱛᱚ ᱫᱟᱲᱮᱭᱟᱜᱼᱟ, ᱡᱩᱫᱤ ᱡᱟᱦᱟᱸᱭ ᱠᱚ ᱥᱮᱫ, ᱚᱠᱚᱭ ᱠᱚ ᱥᱮᱫ ᱢᱮᱱᱟᱜ ᱠᱷᱟᱱ᱾ ᱟᱨ ᱢᱩᱪᱟᱹᱫ ᱨᱮ ᱚᱱᱟ ᱠᱚ ᱧᱩᱛᱩᱢ ᱛᱮᱵᱚᱱ ᱠᱚᱭ ᱡᱚᱝ᱾ ᱤᱧ ᱵᱟᱝᱞᱟ ᱫᱤᱥᱚᱢ ᱠᱷᱚᱱ ᱛᱷᱚᱲᱟ ᱱᱮᱦᱚᱨ ᱤᱧ ᱫᱚᱦᱚᱭᱮᱫᱟ᱾ ᱟᱭᱢᱟ ᱥᱟᱨᱦᱟᱣ, ᱤᱧ ᱵᱚᱱ ᱡᱚᱲᱟᱣ ᱠᱟᱱᱟ᱾ ᱵᱟᱝᱞᱟ ᱫᱤᱥᱚᱢ ᱨᱮ ᱥᱟᱣᱩᱛᱷ ᱥᱟᱭᱤᱰ ᱨᱮ ᱢᱤᱫᱴᱮᱱ ᱰᱤᱥᱴᱨᱤᱠᱴ ᱢᱮᱱᱟᱜᱼᱟ, ᱵᱟᱱᱫᱚᱨᱵᱚᱱ ᱰᱤᱥᱴᱨᱤᱠᱴ᱾ ᱟᱨ ᱚᱸᱰᱮ ᱤᱥᱟᱹᱭ ᱠᱚ ᱢᱮᱱᱟᱜ ᱠᱚᱣᱟ᱾ ᱟᱨ ᱱᱤᱭᱟᱹ ᱚᱠᱛᱮ ᱨᱮ ᱚᱸᱰᱮ ᱛᱷᱚᱲᱟ ᱢᱤᱫᱴᱮᱱ ᱜᱷᱚᱴᱚᱱᱟ ᱦᱩᱭ ᱠᱟᱱᱟ ᱪᱟᱞᱟᱣᱮᱱ ᱪᱟᱸᱫᱳ᱾ ᱟᱨ ᱚᱸᱰᱮ ᱢᱤᱫᱴᱮᱱ ᱵᱚᱢ ᱠᱚᱢᱤᱭᱩᱱᱤᱴᱤ ᱢᱮᱱᱟᱜ ᱠᱚᱣᱟ, ᱵᱚᱢ᱾ ᱟᱨ ᱩᱱᱠᱩ ᱫᱚ ᱛᱷᱚᱲᱟ ᱫᱤᱱ ᱞᱟᱦᱟᱨᱮ ᱩᱱᱠᱩ ᱡᱟᱹᱛ ᱠᱷᱚᱡ ᱜᱮ ᱠᱤᱪᱷᱩ, ᱪᱮᱫ ᱵᱚᱱ ᱢᱮᱱᱟ, ᱡᱮ ᱴᱮᱨᱚᱨᱤᱥᱴ ᱞᱮᱠᱟ, ᱩᱱᱠᱩ ᱫᱚ ᱵᱮᱝᱠ ᱠᱚ ᱞᱩᱴ ᱞᱟᱹᱜᱤᱫ ᱠᱚ, ᱵᱟᱨᱭᱟ ᱵᱮᱝᱠ ᱨᱮᱠᱚ ᱞᱩᱴ ᱠᱟᱫᱟ ᱟᱨᱠᱤ᱾ ᱟᱨ ᱚᱱᱟ ᱠᱷᱟᱹᱛᱤᱨ ᱛᱮ ᱚᱱᱟ ᱡᱟᱹᱛ ᱨᱮᱱ ᱠᱚ ᱡᱚᱛᱚ ᱫᱚ ᱚᱱᱟ ᱢᱩᱥᱠᱤᱞ ᱨᱮᱠᱚ ᱯᱟᱲᱟᱣ ᱠᱟᱱᱟ᱾ ᱥᱚᱨᱠᱟᱨ ᱫᱚ ᱚᱱᱟ ᱩᱱᱠᱩ ᱡᱟᱹᱛ ᱪᱮᱛᱟᱱ ᱨᱮ ᱥᱮ ᱚᱱᱟ ᱮᱨᱤᱭᱟ ᱨᱮ, ᱢᱟᱱᱮ ᱟᱨᱢᱤ ᱠᱚ ᱦᱚᱛᱮᱛᱮ, ᱯᱩᱞᱤᱥ ᱟᱨ ᱟᱭᱢᱟ ᱞᱮᱠᱟᱛᱮ ᱚᱱᱟ ᱮᱞᱟᱠᱟ ᱨᱮ ᱢᱤᱫᱴᱮᱱ ᱢᱩᱥᱠᱤᱞ ᱟᱱᱟᱜ ᱠᱚᱫᱚ ᱦᱩᱭᱩᱜ ᱠᱟᱱᱟ᱾ ᱩᱱᱠᱩ ᱠᱚ ᱮᱨᱮᱥᱴ ᱮᱫ ᱠᱚᱣᱟ ᱟᱨ ᱟᱭᱢᱟ ᱠᱚ ᱮᱨᱮᱥᱴ ᱦᱚᱪᱚ ᱠᱟᱱᱟ, ᱵᱤᱥᱮᱥ ᱠᱟᱛᱮ ᱤᱥᱟᱹᱭ ᱦᱚᱲ ᱠᱚ, ᱤᱥᱟᱹᱭ ᱠᱚ᱾ ᱟᱫᱚ ᱩᱱᱠᱩ ᱞᱟᱹᱜᱤᱫ ᱵᱚᱱ ᱠᱚᱭᱟ, ᱩᱱᱠᱩ ᱵᱚᱢ ᱠᱚᱢᱤᱭᱩᱱᱤᱴᱤ ᱞᱟᱹᱜᱤᱫ᱾ ᱟᱨ ᱩᱱᱠᱩ ᱫᱚ 100% ᱠᱚ ᱤᱥᱟᱹᱭ ᱠᱟᱱᱟ, ᱵᱚᱢ ᱠᱚᱢᱤᱭᱩᱱᱤᱴᱤ᱾ ᱚᱱᱠᱟ 6500 ᱞᱮᱠᱟ ᱤᱥᱟᱹᱭ ᱠᱟᱱᱟ ᱠᱚ ᱚᱱᱟ ᱦᱤᱞ ᱴᱨᱟᱠᱴᱥ ᱮᱨᱤᱭᱟ ᱨᱮ᱾ ᱟᱨ ᱟᱹᱰᱤ ᱢᱟᱨᱟᱝ ᱢᱤᱫᱴᱮᱱ ᱵᱤᱰᱟᱹᱣ ᱨᱮᱠᱚ ᱯᱟᱲᱟᱣ ᱠᱟᱱᱟ, ᱢᱩᱥᱠᱤᱞ ᱨᱮᱠᱚ ᱯᱟᱲᱟᱣ ᱠᱟᱱᱟ᱾ ᱡᱮᱢᱚᱱ ᱯᱨᱚᱵᱷᱩᱭ ᱫᱟᱭᱟ ᱟᱠᱚ, ᱱᱚᱣᱟ ᱢᱩᱥᱠᱤᱞ ᱠᱷᱚᱱ ᱚᱨ ᱠᱚ ᱧᱟᱢ, ᱟᱨ ᱱᱚᱝᱠᱟ ᱠᱟᱛᱮ ᱚᱸᱰᱮ ᱥᱩᱞᱩᱠ ᱦᱮᱡ ᱫᱟᱲᱮᱭᱟᱜ᱾ ᱟᱹᱰᱤ ᱡᱚᱢ ᱧᱩ ᱨᱮᱦᱚᱸ ᱢᱩᱥᱠᱤᱞ, ᱟᱭᱢᱟ ᱞᱮᱠᱟᱛᱮ ᱯᱩᱞᱤᱥ ᱥᱮ ᱯᱨᱚᱥᱟᱥᱚᱱ ᱫᱚ ᱢᱩᱥᱠᱤᱞ ᱠᱚ ᱦᱩᱭ ᱦᱚᱪᱚᱭᱮᱫᱟ ᱚᱱᱟ ᱠᱚᱨᱮ ᱩᱱᱠᱩ ᱞᱟᱹᱜᱤᱫ ᱥᱤᱠᱩᱨᱤᱴᱤ ᱠᱷᱟᱹᱛᱤᱨ ᱛᱮ ᱱᱚᱣᱟ ᱠᱚ ᱦᱩᱭᱩᱜ ᱠᱟᱱᱟ᱾ ᱟᱫᱚ ᱚᱱᱟ ᱫᱚ ᱠᱚᱭᱡᱚᱝ ᱨᱮᱵᱚᱱ ᱫᱤᱥᱟᱹ ᱠᱚᱣᱟ ᱡᱮᱢᱚᱱ ᱚᱸᱰᱮ ᱥᱩᱞᱩᱠ ᱦᱮᱡ ᱫᱟᱲᱮᱭᱟᱜ ᱚᱱᱟ ᱦᱤᱞ ᱴᱨᱟᱠᱴᱥ ᱮᱨᱤᱭᱟ ᱨᱮ᱾ ᱟᱪᱪᱷᱟ, ᱴᱷᱤᱠ᱾ ᱚᱱᱠᱟ ᱜᱮ ᱡᱟᱦᱟᱸᱭ ᱠᱚ ᱥᱮᱫ ᱟᱨᱦᱚᱸ ᱢᱮᱱᱟᱜᱼᱟ? ᱵᱷᱟᱨᱚᱛ ᱫᱤᱥᱚᱢ ᱞᱟᱹᱜᱤᱫ ᱵᱚᱱ ᱠᱚᱭᱟ, ᱠᱷᱟᱥ ᱠᱟᱭᱛᱮ ᱱᱤᱭᱟᱹ ᱠᱚ ᱫᱤᱱ ᱵᱷᱳᱴᱤᱝ ᱪᱟᱞᱟᱜ ᱠᱟᱱᱟ, ᱟᱨ ᱵᱷᱳᱴᱤᱝ ᱫᱚ ᱥᱮᱱᱴᱟᱨ ᱨᱮ ᱥᱚᱨᱠᱟᱨ ᱵᱮᱱᱟᱜ ᱞᱟᱹᱜᱤᱫ ᱦᱩᱭᱩᱜ ᱠᱟᱱᱟ᱾ ᱟᱫᱚ 10 ᱵᱚᱪᱷᱚᱨ ᱯᱟᱨᱚᱢᱚᱜ ᱠᱟᱱᱟ, ᱟᱫᱚ ᱟᱵᱚᱣᱟᱜ ᱟᱥ ᱢᱮᱱᱟᱜᱼᱟ ᱡᱮ ᱱᱤᱭᱟᱹ ᱵᱚᱪᱷᱚᱨ ᱤᱥᱚᱨ ᱵᱟᱵᱟ ᱟᱵᱚᱭ ᱫᱟᱭᱟ ᱟᱵᱚᱱ ᱟᱨ ᱵᱷᱟᱨᱚᱛ ᱨᱮ ᱢᱤᱫᱴᱮᱱ ᱢᱚᱡᱽ ᱡᱤᱱᱤᱥ ᱦᱩᱭ ᱫᱟᱲᱮᱭᱟᱜᱼᱟ᱾ ᱟᱨ ᱥᱤᱪᱩᱭᱮᱥᱚᱱ ᱫᱚᱵᱚᱱ ᱵᱟᱲᱟᱭ ᱜᱮᱭᱟ, ᱚᱱᱟ ᱤᱭᱟᱹᱛᱮ ᱵᱚᱱ ᱠᱚᱭᱟ ᱡᱮᱢᱚᱱ ᱥᱮᱱᱴᱟᱨ ᱨᱮ ᱠᱚᱢ ᱥᱮ ᱠᱚᱢ ᱤᱥᱚᱨ ᱵᱚᱛᱚᱨᱤᱡ ᱚᱠᱚᱭ ᱥᱚᱨᱠᱟᱨ ᱮ ᱫᱩᱲᱩᱵᱚᱜ, ᱩᱱᱤ ᱫᱚ ᱡᱮᱢᱚᱱ ᱩᱱᱤ ᱠᱚ ᱤᱞᱮᱠᱴ ᱫᱟᱲᱮ, ᱩᱱᱤ ᱵᱷᱳᱴ ᱮ ᱧᱟᱢ ᱫᱟᱲᱮ ᱥᱮ ᱠᱮᱱᱫᱨᱚ ᱨᱮ ᱥᱚᱨᱠᱟᱨ ᱮ ᱵᱮᱱᱟᱣ ᱫᱟᱲᱮ, ᱚᱱᱟ ᱞᱟᱹᱜᱤᱫ ᱵᱚᱱ ᱠᱚᱭᱟ᱾ ᱟᱨ ᱠᱷᱟᱥ ᱠᱟᱭᱛᱮ ᱱᱤᱭᱟᱹ ᱠᱚ ᱫᱤᱱ ᱫᱚ ᱟᱹᱰᱤ ᱠᱟᱡᱟᱠ ᱞᱚᱞᱚ ᱥᱤᱛᱩᱝ ᱟᱨ ᱦᱚᱭ ᱫᱟᱭ, ᱚᱱᱟ ᱤᱭᱟᱹᱛᱮ ᱟᱹᱰᱤ ᱟᱭᱢᱟ ᱦᱚᱲᱟᱜ ᱦᱚᱲᱢᱚ ᱦᱚᱸ ᱢᱚᱡᱽ ᱵᱟᱝ ᱛᱟᱦᱮᱱ ᱠᱟᱱ ᱛᱟᱠᱚᱣᱟ ᱟᱨ ᱟᱭᱢᱟ ᱡᱟᱭᱜᱟ ᱨᱮ ᱟᱭᱢᱟ ᱞᱮᱠᱟᱱᱟᱜ ᱱᱩᱠᱥᱟᱱ ᱦᱚᱸ ᱦᱩᱭᱩᱜ ᱠᱟᱱᱟ᱾ ᱥᱠᱩᱞ ᱠᱚᱦᱚᱸ ᱵᱚᱱᱫᱚ ᱪᱟᱵᱟᱣ ᱠᱟᱱᱟ ᱱᱤᱭᱟᱹ ᱡᱷᱟᱲᱠᱷᱚᱸᱰ ᱨᱮ ᱠᱷᱟᱥ ᱠᱟᱭᱛᱮ, ᱟᱨ ᱱᱚᱝᱠᱟ ᱦᱩᱭᱩᱜ ᱠᱟᱱᱟ᱾ ᱟᱫᱚ ᱚᱱᱟ ᱠᱚ ᱞᱟᱹᱜᱤᱫ ᱦᱚᱸᱵᱚᱱ ᱠᱚᱭᱟ ᱡᱮᱢᱚᱱ ᱤᱥᱚᱨ ᱵᱟᱵᱟᱭ ᱫᱟᱭᱟ ᱟᱵᱚᱱ ᱟᱨ ᱢᱳᱥᱚᱢ ᱢᱚᱡᱽ ᱛᱟᱦᱮᱸ ᱞᱮᱱ ᱠᱷᱟᱡ ᱤᱥᱚᱨᱟᱜ ᱠᱟᱹᱢᱤ ᱦᱚᱸ ᱢᱚᱡᱽ ᱛᱮ ᱦᱩᱭ ᱫᱟᱲᱮᱭᱟᱜᱼᱟ᱾ ᱚᱱᱟ ᱠᱚ ᱞᱟᱹᱜᱤᱫ ᱛᱮᱵᱚᱱ ᱠᱚᱭᱟ ᱱᱟᱦᱟᱜ᱾ ᱴᱷᱤᱠ, ᱟᱨᱦᱚᱸ ᱡᱟᱦᱟᱸᱭ ᱠᱚ ᱥᱮᱫ ᱢᱮᱱᱟᱜ ᱠᱷᱟᱱ ᱚᱱᱠᱟ ᱜᱮᱵᱚᱱ ᱫᱚᱦᱚ ᱫᱟᱲᱮᱭᱟᱜᱼᱟ᱾ ᱟᱪᱪᱷᱟ, ᱫᱮᱞᱟ ᱵᱚᱱ ᱱᱚᱣᱟ ᱠᱚ ᱵᱤᱥᱚᱭ ᱵᱟᱵᱚᱛ ᱟᱨ ᱥᱟᱶ ᱥᱟᱶᱛᱮ ᱟᱵᱚ ᱱᱮᱯᱟᱞ ᱫᱤᱥᱚᱢ ᱦᱚᱸᱵᱚᱱ ᱠᱚᱭ ᱡᱚᱝ ᱨᱮᱵᱚᱱ ᱫᱤᱥᱟᱹᱭᱟ᱾ ᱟᱨ ᱱᱚᱰᱮ ᱦᱚᱸ ᱟᱹᱰᱤ ᱵᱟᱹᱲᱤᱡ ᱚᱱᱠᱟᱱᱟᱜ ᱢᱳᱥᱚᱢ ᱠᱚ ᱦᱮᱱᱟᱜᱼᱟ, ᱚᱠᱟᱴᱟᱜ ᱫᱚ ᱟᱸᱫᱷᱤ ᱵᱮᱨᱤ ᱠᱚ ᱦᱩᱭᱩᱜ ᱠᱟᱱᱟ ᱟᱭᱢᱟ ᱟᱭᱢᱟ ᱦᱚᱲ, ᱟᱨ ᱵᱤᱥᱮᱥ ᱠᱟᱨᱛᱮ ᱱᱮᱯᱟᱞ ᱨᱮ ᱟᱭᱢᱟ ᱟᱭᱢᱟ ᱡᱟᱭᱜᱟ ᱨᱮ ᱟᱹᱰᱤ ᱟᱸᱴ ᱥᱮᱸᱜᱮᱞ ᱞᱚᱜ ᱠᱟᱱᱟ ᱵᱤᱨ ᱠᱚᱨᱮ᱾ ᱚᱱᱟᱛᱮ ᱟᱭᱢᱟ ᱦᱚᱲ ᱚᱱᱟ ᱛᱮᱠᱚ ᱠᱚᱥᱴᱚ ᱠᱟᱱᱟ᱾ ᱟᱫᱚ ᱚᱱᱟ ᱠᱚ ᱧᱩᱛᱩᱢ ᱵᱚᱱ ᱠᱚᱭᱟ, ᱡᱮᱢᱚᱱ ᱚᱱᱠᱟᱱᱟᱜ ᱵᱟᱹᱲᱤᱡ ᱦᱟᱹᱱᱤ ᱟᱞᱚ᱾ ᱟᱨ ᱟᱵᱚ ᱡᱚᱛᱚ ᱫᱤᱥᱚᱢ, ᱜᱚᱴᱟ ᱫᱷᱟᱹᱨᱛᱤ ᱫᱤᱥᱚᱢ ᱨᱮ ᱡᱮᱢᱚᱱ ᱤᱥᱚᱨᱟᱜ ᱥᱩᱞᱩᱠ᱾ ᱫᱮᱞᱟ ᱡᱚᱛᱚ ᱦᱚᱲ ᱢᱤᱫ ᱜᱷᱟᱹᱲᱤ ᱠᱚᱭ ᱡᱚᱝ ᱨᱮᱵᱚᱱ ᱦᱤᱡᱩᱜᱼᱟ᱾ ᱟᱨ ᱱᱚᱣᱟ ᱠᱚ ᱵᱤᱥᱚᱭ ᱵᱟᱵᱚᱛ ᱛᱮ ᱟᱵᱚᱨᱮᱱ ᱢᱟᱱᱚᱛᱟᱱ ᱯᱟᱥᱴᱚᱨ ᱥᱩᱥᱤᱞ ᱢᱟᱨᱰᱤ ᱱᱟᱦᱟᱜ ᱠᱚᱭ ᱡᱚᱝ ᱛᱮᱭ ᱟᱹᱭᱩᱨ ᱛᱟᱵᱚᱱ᱾ ᱦᱟᱞᱮᱞᱩᱭᱟ, ᱯᱨᱚᱵᱷᱩ ᱡᱤ ᱜᱩᱱ ᱢᱟᱱᱟᱣ ᱡᱚᱦᱟᱨ ᱥᱟᱨᱦᱟᱣ ᱠᱟᱜ ᱢᱮ᱾ ᱯᱨᱚᱵᱷᱩ ᱟᱞᱮ ᱦᱚᱲ ᱮᱢᱟᱣᱞᱮᱢ ᱯᱨᱚᱵᱷᱩ, ᱟᱞᱮ ᱠᱚᱭ ᱫᱟ ᱵᱤᱥᱮᱥ ᱠᱟᱨᱛᱮ ᱯᱨᱚᱵᱷᱩ ᱛᱮᱦᱮᱧ ᱟᱞᱮ ᱜᱚᱴᱟ ᱫᱤᱥᱚᱢ ᱞᱟᱹᱜᱤᱫ ᱵᱟᱵᱚᱛ ᱛᱮ ᱯᱨᱚᱵᱷᱩ ᱟᱞᱮ ᱞᱮ ᱠᱚᱭ ᱫᱟ ᱵᱤᱥᱮᱥ ᱠᱟᱨᱛᱮ ᱯᱨᱚᱵᱷᱩ ᱡᱤ ᱵᱟᱝᱞᱟᱫᱮᱥ ᱨᱮ ᱚᱠᱟ ᱫᱚ ᱯᱨᱚᱵᱷᱩ ᱡᱤ ᱩᱱᱠᱩ ᱟᱵᱚᱨᱮᱱ ᱦᱚᱲ ᱠᱚ ᱯᱨᱚᱵᱷᱩ ᱢᱩᱥᱠᱤᱞ ᱨᱮ ᱢᱮᱱᱟᱜ ᱠᱚ ᱯᱨᱚᱵᱷᱩ, ᱩᱱᱠᱩ ᱡᱟᱣᱜᱮ ᱟᱢ ᱪᱷᱩᱴᱠᱟᱨᱟ ᱮᱢᱟᱣ ᱠᱚᱣᱟ ᱯᱨᱚᱵᱷᱩ, ᱩᱱᱠᱩᱣᱟᱜ ᱡᱤᱭᱚᱱ ᱞᱟᱹᱜᱤᱫ ᱯᱨᱚᱵᱷᱩ ᱟᱢ ᱥᱩᱨᱚᱠᱪᱷᱟ ᱮᱢᱟᱣ ᱠᱚᱣᱟ, ᱡᱮᱢᱚᱱ ᱯᱨᱚᱵᱷᱩ ᱚᱱᱠᱟᱱᱟᱜ ᱩᱯᱟᱹᱭᱮᱢ ᱞᱟᱜᱟᱣᱟ, ᱡᱮᱢᱚᱱ ᱯᱨᱚᱵᱷᱩ ᱩᱱᱠᱩ ᱪᱷᱩᱴᱠᱟᱨᱟ ᱠᱚ ᱧᱟᱢ ᱫᱟᱲᱮᱭᱟᱜ ᱟᱨ ᱯᱨᱚᱵᱷᱩ ᱩᱱᱠᱩᱣᱟᱜ ᱱᱚᱨᱢᱟᱞ ᱡᱤᱭᱚᱱ ᱨᱮ᱾ ᱟᱨ ᱞᱮ ᱠᱚᱭ ᱫᱟ ᱯᱨᱚᱵᱷᱩ ᱵᱷᱟᱨᱚᱛ ᱫᱤᱥᱚᱢ ᱵᱟᱵᱚᱛ ᱨᱮ ᱯᱨᱚᱵᱷᱩ ᱤᱞᱮᱠᱥᱚᱱ ᱦᱤᱡᱩᱜ ᱠᱟᱱᱟ ᱯᱨᱚᱵᱷᱩ, ᱚᱱᱟ ᱤᱞᱮᱠᱥᱚᱱ ᱨᱮ ᱯᱨᱚᱵᱷᱩ ᱟᱢ ᱵᱷᱟᱜᱮ ᱵᱷᱟᱜᱮ ᱯᱨᱚᱵᱷᱩ ᱡᱤ ᱯᱟᱨᱴᱤ ᱠᱚ ᱦᱚᱲ ᱠᱚᱢ ᱵᱟᱪᱷᱟᱣ ᱦᱚᱪᱚ ᱠᱚᱣᱟ ᱯᱨᱚᱵᱷᱩ, ᱡᱮᱢᱚᱱ ᱚᱠᱚᱭ ᱫᱚ ᱯᱨᱚᱵᱷᱩ ᱟᱢᱟᱜ ᱠᱟᱛᱷᱟ ᱨᱮᱠᱚ ᱵᱚᱛᱚᱨᱚᱜ ᱯᱨᱚᱵᱷᱩ, ᱟᱢᱟᱜ ᱠᱟᱛᱷᱟ ᱨᱮᱠᱚ ᱞᱟᱦᱟᱜ ᱠᱟᱱᱟ, ᱚᱱᱠᱟᱱ ᱠᱚ ᱯᱨᱚᱵᱷᱩ ᱟᱢ ᱠᱚ ᱪᱩᱱᱟᱹᱣ ᱠᱚᱣᱟ ᱯᱨᱚᱵᱷᱩ, ᱡᱮᱢᱚᱱ ᱵᱷᱟᱨᱚᱛ ᱫᱤᱥᱚᱢ ᱨᱮ ᱡᱮᱢᱚᱱ ᱚᱱᱠᱟᱱᱟᱜ ᱢᱚᱦᱤᱢᱟ ᱦᱩᱭᱩᱜ᱾ ᱟᱨ ᱯᱨᱚᱵᱷᱩ ᱢᱤᱢᱤᱫ ᱠᱚ ᱯᱨᱚᱵᱷᱩ ᱡᱮ ᱟᱢ ᱫᱚ ᱜᱚᱲᱚ ᱵᱷᱚᱨ ᱮᱢᱟ ᱠᱚ ᱢᱮ᱾ ᱟᱨ ᱯᱨᱚᱵᱷᱩ, ᱚᱱᱟ ᱫᱤᱥᱚᱢ ᱨᱮ ᱡᱚᱛᱚ ᱞᱮᱠᱟᱱᱟᱜ ᱫᱤᱥᱚᱢ ᱠᱚ ᱞᱚᱞᱚ ᱥᱤᱛᱩᱝ ᱟᱹᱰᱤ ᱰᱷᱮᱨ ᱜᱮᱭᱟ ᱯᱨᱚᱵᱷᱩ, ᱟᱢ ᱚᱱᱟ ᱠᱷᱚᱱ ᱟᱴ ᱠᱚᱭ ᱫᱟᱞᱮ ᱯᱨᱚᱵᱷᱩ, ᱱᱮᱯᱟᱞ ᱫᱤᱥᱚᱢ ᱦᱚᱸ ᱯᱨᱚᱵᱷᱩ ᱛᱮᱞᱮ ᱡᱤᱢᱟᱹᱭᱮᱫᱟ᱾ ᱯᱨᱚᱵᱷᱩ, ᱟᱭᱢᱟ ᱞᱮᱠᱟᱱᱟᱜ ᱫᱩᱨᱜᱷᱚᱴᱚᱱᱟ ᱠᱚ ᱦᱩᱭᱩᱜ ᱠᱟᱱᱟ, ᱟᱭᱢᱟ ᱞᱮᱠᱟᱱᱟᱜ ᱯᱨᱟᱠᱨᱤᱛᱤᱠ ᱵᱤᱯᱚᱫ ᱠᱚ ᱦᱩᱭᱩᱜ ᱠᱟᱱᱟ ᱯᱨᱚᱵᱷᱩ᱾ ᱵᱤᱥᱮᱥ ᱠᱟᱨᱛᱮ ᱯᱨᱚᱵᱷᱩ, ᱚᱠᱟ ᱠᱚ ᱡᱟᱭᱜᱟ ᱨᱮ ᱯᱨᱚᱵᱷᱩ ᱥᱮᱸᱜᱮᱞ ᱠᱚ ᱞᱚᱜ ᱠᱟᱱ ᱯᱨᱚᱵᱷᱩ, ᱟᱞᱮ ᱫᱤᱥᱚᱢ ᱨᱮ ᱯᱨᱚᱵᱷᱩ, ᱡᱮ ᱱᱮᱯᱟᱞ ᱨᱮ ᱟᱢ ᱚᱱᱟ ᱠᱚ ᱱᱤᱭᱚᱱᱛᱨᱚᱱᱟ ᱯᱨᱚᱵᱷᱩ᱾ ᱡᱚᱛᱚ ᱠᱚᱨᱮᱱ ᱡᱟᱱᱣᱟᱨ ᱠᱚ ᱟᱨ ᱢᱤᱢᱤᱫ ᱪᱮᱬᱮ ᱪᱤᱯᱨᱩᱫ ᱠᱚ ᱯᱨᱚᱵᱷᱩ, ᱩᱱᱠᱩ ᱯᱨᱚᱵᱷᱩ ᱥᱩᱞᱩᱠ ᱠᱚ ᱧᱟᱢ ᱫᱟᱲᱮᱭᱟᱜᱼᱟ ᱟᱢᱟᱜ ᱧᱩᱛᱩᱢ ᱛᱮ᱾ ᱟᱨ ᱯᱨᱚᱵᱷᱩ ᱡᱮ ᱱᱚᱣᱟ ᱠᱚ ᱫᱤᱱ ᱯᱨᱚᱵᱷᱩ ᱡᱮ ᱢᱤᱫᱴᱮᱡ ᱢᱚᱡᱽ ᱫᱤᱱ ᱟᱨ ᱥᱩᱞᱩᱠ ᱫᱤᱱ ᱚᱱᱠᱟᱛᱮ ᱯᱨᱚᱵᱷᱩ ᱟᱢᱟᱜ ᱧᱩᱛᱩᱢ ᱞᱮ ᱢᱟᱹᱭ᱾ ᱱᱮᱯᱟᱞ ᱫᱤᱥᱚᱢ ᱨᱮᱦᱚᱸ ᱥᱩᱞᱩᱠ ᱫᱟᱨᱟ ᱠᱚ ᱦᱩᱭᱩᱜ ᱠᱟᱱᱟ ᱵᱟᱵᱟ, ᱥᱮᱸᱜᱮᱞ ᱛᱮ ᱡᱩᱞᱩᱜ ᱠᱟᱱᱟ᱾ ᱚᱱᱟ ᱠᱚ ᱟᱢ ᱡᱩᱫᱤ ᱠᱚᱱᱴᱨᱳᱞ ᱢᱮ ᱯᱨᱚᱠᱨᱤᱛᱤ᱾ ᱟᱨ ᱚᱱᱠᱟᱜᱮ ᱱᱤᱭᱟᱹ ᱚᱠᱛᱮ ᱞᱚᱞᱚ ᱦᱩᱭ ᱪᱟᱞᱟᱜ ᱠᱟᱱᱟ ᱵᱟᱵᱟ, ᱵᱟᱝᱞᱟᱫᱮᱥ ᱨᱮ, ᱤᱱᱰᱤᱭᱟ ᱨᱮ ᱥᱠᱩᱞ ᱠᱚ ᱵᱚᱱᱫᱚ ᱟᱠᱟᱱᱟ ᱯᱨᱚᱵᱷᱩ, ᱡᱮᱢᱚᱱ ᱱᱚᱣᱟ ᱞᱚᱞᱚ ᱠᱷᱚᱱ ᱪᱷᱩᱴᱠᱟᱹᱨᱟ ᱞᱮ ᱧᱟᱢ ᱫᱟᱲᱮᱭᱟᱜ, ᱟᱢᱜᱮ ᱫᱟᱜ ᱟᱞᱮ ᱢᱮ ᱯᱨᱚᱵᱷᱩ᱾ ᱟᱨ ᱚᱱᱠᱟᱛᱮ ᱟᱵᱚᱣᱟᱜ ᱡᱩᱫᱤ ᱟᱨ ᱫᱤᱱ ᱞᱮ ᱡᱤᱭᱚᱱ ᱠᱟᱱᱟ, ᱥᱩᱞᱩᱠ ᱯᱟᱥᱴᱚᱨ ᱥᱩᱥᱤᱞ ᱢᱟᱨᱰᱤ, ᱤᱧ ᱱᱮᱦᱚᱨᱟᱭ ᱠᱟᱱᱟ, ᱩᱱᱤ ᱠᱚᱭ ᱡᱚᱝ ᱛᱮ ᱮᱨ ᱛᱟᱵᱚᱱᱟ᱾ ᱥᱚᱨᱤ, ᱛᱷᱚᱲᱟ ᱤᱭᱟᱹ ᱥᱮ ᱰᱤᱥᱴᱨᱟᱠᱴᱮᱰ ᱤᱧ᱾ ᱴᱷᱤᱠ ᱜᱮᱭᱟ, ᱵᱚᱱ ᱠᱚᱭ ᱡᱚᱝᱟ᱾ ᱥᱮᱨᱢᱟ ᱵᱟᱵᱟ, ᱟᱹᱰᱤ ᱜᱩᱱ ᱢᱟᱱᱟᱣ ᱡᱚᱦᱟᱨ ᱯᱨᱚᱵᱷᱩ᱾ ᱛᱮᱦᱮᱧ ᱟᱞᱮ ᱢᱤᱢᱤᱫ ᱠᱚ ᱥᱚᱸᱜᱮ ᱮᱢ ᱛᱟᱦᱮᱸ ᱟᱠᱟᱱ ᱱᱤᱛ ᱫᱷᱟᱹᱵᱤᱡ, ᱟᱨ ᱡᱩᱫᱟᱹ ᱡᱩᱫᱟᱹ ᱡᱟᱭᱜᱟ ᱠᱷᱚᱱ ᱯᱨᱚᱵᱷᱩᱢ ᱡᱚᱲᱟᱣ ᱢᱤᱫ ᱦᱚᱪᱚ ᱠᱮᱫ ᱞᱮ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱠᱷᱟᱥ ᱠᱟᱭᱛᱮ ᱯᱨᱚᱵᱷᱩ, ᱟᱞᱮ ᱞᱮ ᱵᱟᱰᱟᱭᱟ ᱟᱢ ᱫᱚ ᱟᱞᱮ ᱢᱤᱢᱤᱫ ᱠᱚᱣᱟᱜ ᱠᱚᱭ ᱡᱚᱝ ᱮᱢ ᱟᱸᱡᱚᱢ ᱟᱠᱟᱫᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱯᱨᱚᱵᱷᱩ, ᱵᱟᱹᱠᱤ ᱥᱚᱢᱚᱭ ᱠᱚ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱟᱨ ᱞᱮ ᱱᱮᱦᱚᱨᱚᱜ ᱠᱟᱱᱟ ᱵᱟᱵᱟ, ᱟᱢ ᱜᱮ ᱟᱞᱮ ᱢᱤᱢᱤᱫ ᱠᱚ ᱥᱚᱸᱜᱮ ᱮᱢ ᱛᱟᱦᱮᱱᱟ ᱟᱨ ᱢᱤᱢᱤᱫ ᱡᱤᱱᱤᱥ ᱨᱮ ᱯᱨᱚᱵᱷᱩ ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱥᱟᱨᱦᱟᱣ ᱟᱨ ᱢᱟᱱ ᱟᱢ ᱜᱮ᱾ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱢᱮ᱾ ᱟᱢᱮᱱ᱾ ᱟᱢᱮᱱ᱾ ᱟᱹᱰᱤ ᱥᱟᱨᱦᱟᱣ᱾ ᱴᱷᱤᱠ, ᱱᱤᱛᱚᱜ ᱢᱤᱫᱴᱮᱱ ᱵᱤᱥᱮᱥ ᱵᱤᱥᱮᱥ ᱥᱚᱢᱚᱭ ᱨᱮᱵᱚᱱ ᱦᱮᱡ ᱠᱟᱱᱟ, ᱢᱩᱪᱟᱹᱫ ᱢᱩᱪᱟᱹᱫ ᱥᱚᱢᱚᱭ ᱨᱮ᱾ ᱟᱫᱚ ᱛᱤᱦᱤᱧ ᱵᱤᱥᱮᱥ ᱠᱟᱨᱛᱮ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱵᱤᱥᱮᱥ ᱠᱟᱨᱛᱮ ᱛᱤᱦᱤᱧ ᱚᱠᱚᱭ ᱠᱚᱠᱚ ᱟᱹᱭᱩᱨ ᱠᱮᱫ ᱛᱟᱵᱚᱱ ᱛᱤᱦᱤᱧᱟᱜ ᱠᱚᱭ ᱡᱚᱝ ᱠᱚ ᱵᱤᱥᱚᱭ ᱠᱚᱨᱮ ᱟᱨ ᱤᱥᱚᱨᱟᱜ ᱠᱟᱛᱷᱟ ᱠᱚ ᱞᱟᱹᱜᱤᱫ ᱛᱮ, ᱵᱤᱥᱮᱥ ᱠᱟᱨᱛᱮ ᱟᱵᱚᱨᱮᱱ ᱯᱟᱥᱴᱚᱨ ᱨᱟᱡᱽ ᱠᱤᱥᱳᱨ ᱦᱟᱸᱥᱫᱟ, ᱟᱹᱰᱤ ᱢᱚᱡᱽ ᱤᱥᱚᱨ ᱨᱮᱱ ᱜᱩᱛᱤ ᱵᱟᱵᱚᱫ ᱛᱮ ᱞᱟᱹᱭ ᱠᱟᱫᱟ, ᱚᱱᱟ ᱞᱟᱹᱜᱤᱫ ᱛᱮ ᱟᱹᱰᱤ ᱥᱟᱨᱦᱟᱣ᱾ ᱤᱱᱟᱹ ᱠᱟᱛᱮ ᱤᱥᱚᱨᱟᱜ ᱠᱟᱛᱷᱟ ᱠᱚᱭ ᱞᱟᱹᱭ ᱡᱟᱹᱦᱤᱨᱟᱜ ᱵᱚᱱ, ᱫᱟᱢᱟᱱᱟᱜ ᱠᱟᱛᱷᱟ ᱠᱚ, ᱚᱱᱟ ᱞᱟᱹᱜᱤᱫ ᱛᱮ ᱯᱟᱥᱴᱚᱨ ᱵᱟᱱᱮᱥᱚᱨ ᱴᱩᱰᱩ, ᱟᱢ ᱦᱚᱸ ᱟᱹᱰᱤ ᱵᱟᱹᱲᱛᱤ ᱥᱟᱨᱦᱟᱣ ᱮᱢᱟᱢ ᱠᱟᱱᱟ᱾ ᱟᱨ ᱚᱱᱠᱟᱜᱮ ᱵᱨᱚᱫᱚᱨ ᱡᱟᱵᱮᱡ ᱢᱩᱨᱢᱩ, ᱟᱢ ᱦᱚᱸ ᱟᱹᱰᱤᱢ ᱠᱩᱨᱩᱢᱩᱴᱩ ᱠᱟᱫᱟ ᱡᱮ ᱱᱚᱣᱟ ᱦᱳᱯ ᱯᱷᱚᱨ ᱥᱟᱱᱛᱟᱞ ᱨᱮᱭᱟᱜ ᱪᱮᱱᱮᱞ ᱵᱟᱵᱚᱫ, ᱠᱚᱭ ᱡᱚᱝ ᱵᱤᱥᱚᱭ ᱵᱟᱵᱚᱫ ᱤᱱᱴᱨᱳᱰᱟᱠᱥᱚᱱ ᱮᱢ ᱛᱮᱭᱟᱨ ᱠᱟᱫᱟ, ᱚᱱᱟ ᱞᱟᱹᱜᱤᱫ ᱟᱹᱰᱤ ᱥᱟᱨᱦᱟᱣ᱾ ᱟᱨ ᱵᱟᱝᱞᱟᱫᱮᱥ ᱠᱷᱚᱱ ᱥᱤᱥᱴᱟᱨ ᱫᱤᱯᱟᱞᱤ ᱢᱩᱨᱢᱩ, ᱟᱢ ᱦᱚᱸ ᱟᱹᱰᱤ ᱟᱹᱰᱤ ᱵᱟᱹᱲᱛᱤ ᱥᱟᱨᱦᱟᱣ ᱮᱢᱟᱢ ᱠᱟᱱᱟ ᱡᱮ ᱚᱱᱠᱟ ᱡᱟᱣᱜᱮ ᱤᱥᱚᱨ ᱟᱢᱟᱜ ᱡᱤᱭᱚᱱ ᱨᱮ, ᱯᱚᱨᱤᱵᱟᱨ ᱨᱮ ᱠᱟᱹᱢᱤ ᱟᱨ ᱚᱱᱠᱟ ᱜᱮ ᱩᱥᱠᱩᱨ ᱢᱮ ᱟᱨ ᱤᱥᱚᱨᱟᱜ ᱠᱟᱹᱢᱤ ᱞᱟᱹᱜᱤᱫ ᱦᱤᱡᱩᱜ ᱠᱟᱱ ᱫᱤᱱ ᱨᱮ ᱵᱟᱹᱲᱛᱤ ᱵᱷᱚᱨᱟ᱾ ᱟᱨ ᱚᱱᱠᱟ ᱞᱮᱠᱟᱜᱮ ᱚᱠᱚᱭᱴᱟᱜ ᱫᱚ ᱥᱯᱤᱨᱤᱪᱩᱣᱟᱞ ᱵᱟᱵᱚᱛ ᱨᱮ ᱟᱹᱭᱩᱨ ᱠᱮᱫ ᱵᱚᱱ ᱵᱚᱭᱦᱟ ᱮᱱᱚᱥ, ᱩᱱᱤ ᱦᱚᱸ ᱟᱹᱰᱤ ᱟᱹᱰᱤ ᱥᱟᱨᱦᱟᱣ ᱮᱢᱟᱭ ᱠᱟᱱᱟ᱾ ᱱᱚᱣᱟ ᱥᱚᱢᱚᱭ ᱨᱮ ᱩᱱᱤ ᱦᱚᱸ ᱟᱹᱰᱤ ᱢᱚᱡᱽ ᱟᱠᱷᱲᱟ ᱢᱚᱱᱛᱮ ᱤᱥᱚᱨᱮ ᱠᱚᱭᱡᱚᱝ ᱨᱮ ᱟᱹᱭᱩᱨ ᱠᱟᱜ ᱵᱚᱱᱟ, ᱚᱱᱟ ᱞᱟᱹᱜᱤᱫ ᱛᱮ᱾ ᱟᱨ ᱚᱱᱠᱟ ᱞᱮᱠᱟ ᱜᱮ ᱱᱮᱯᱟᱞ ᱠᱷᱚᱱ ᱢᱟᱱᱚᱛᱟᱱ ᱨᱮᱵᱷᱟᱨᱮᱱᱰ ᱡᱚᱱ ᱢᱩᱨᱢᱩ, ᱟᱢ ᱦᱚᱸ ᱟᱹᱰᱤ ᱵᱟᱹᱲᱛᱤ ᱥᱟᱨᱦᱟᱣ ᱮᱢᱟᱢ ᱠᱟᱱᱟ ᱡᱮ ᱚᱱᱠᱟ ᱠᱚᱭᱡᱚᱝ ᱨᱮᱢ ᱟᱹᱭᱩᱨ ᱠᱟᱫᱟ᱾ ᱚᱱᱠᱟ ᱞᱮᱠᱟ ᱜᱮ ᱤᱱᱰᱤᱭᱟ ᱠᱷᱚᱱ ᱡᱚᱱ ᱫᱟᱥ, ᱯᱟᱥᱴᱚᱨ ᱡᱚᱱ ᱫᱟᱥ ᱫᱟᱫᱟ, ᱟᱢ ᱦᱚᱸ ᱟᱹᱰᱤ ᱟᱹᱰᱤ ᱥᱟᱨᱦᱟᱣ ᱡᱮ ᱱᱚᱣᱟ ᱠᱚᱭᱡᱚᱝ ᱨᱮ ᱥᱳᱥᱟᱞ ᱵᱟᱵᱚᱛ ᱮᱢ ᱟᱹᱭᱩᱨ ᱠᱟᱫ ᱛᱟᱵᱚᱱᱟ, ᱚᱱᱟ ᱧᱩᱛᱩᱢ ᱛᱮ ᱟᱹᱰᱤ ᱥᱟᱨᱦᱟᱣ᱾ ᱟᱨ ᱯᱟᱥᱴᱚᱨ ᱥᱩᱥᱤᱞ, ᱢᱟᱱᱚᱛᱟᱱ, ᱟᱢ ᱦᱚᱸ ᱟᱹᱰᱤ ᱟᱹᱰᱤ ᱥᱟᱨᱦᱟᱣ ᱡᱮ ᱠᱚᱭᱡᱚᱝ ᱨᱮᱢ ᱥᱮᱞᱮᱫ ᱮᱱᱟ ᱟᱨ ᱟᱹᱭᱩᱨ ᱠᱮᱫ ᱛᱟᱵᱚᱱᱟ ᱢᱩᱪᱟᱹᱫ ᱠᱚᱭᱡᱚᱝ ᱨᱮ᱾ ᱟᱨ ᱥᱟᱱᱟᱢ ᱠᱚᱜᱮ ᱛᱤᱱᱟᱹᱜ ᱫᱚ ᱵᱚᱱ ᱡᱚᱲᱟᱣ ᱟᱠᱟᱱ ᱟᱛᱢᱤᱠ ᱡᱤᱭᱚᱱ ᱪᱮᱫ ᱞᱮᱠᱟᱛᱮ ᱟᱨ ᱱᱤᱭᱟᱹ ᱪᱮᱱᱮᱞ ᱦᱚᱛᱮᱛᱮ ᱟᱨ ᱛᱤᱱᱟᱹᱜ ᱫᱚ ᱴᱮᱠᱱᱤᱠᱮᱞ ᱠᱚᱛᱮ ᱵᱚᱱ ᱥᱟᱯᱳᱨᱴ ᱵᱚᱱ ᱮᱢ ᱠᱟᱱ, ᱵᱤᱥᱮᱥ ᱠᱟᱨᱛᱮ ᱨᱳᱦᱤᱛ ᱫᱟᱫᱟ, ᱟᱢ ᱦᱚᱸ ᱟᱹᱰᱤ ᱟᱹᱰᱤ ᱵᱟᱹᱲᱛᱤ ᱥᱟᱨᱦᱟᱣ ᱡᱮ ᱱᱚᱝᱠᱟᱱᱟᱜ ᱡᱟᱣᱜᱮ ᱯᱞᱮᱴᱯᱷᱚᱨᱢ ᱵᱮᱱᱟᱣ ᱨᱮ ᱵᱟᱹᱲᱛᱤ ᱥᱚᱢᱚᱭᱮᱢ ᱮᱢ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱟᱵᱚ ᱠᱞᱳᱡᱤᱝ ᱯᱨᱮᱭᱟᱨ ᱥᱮ ᱵᱮᱱᱮᱰᱤᱠᱥᱚᱱ ᱵᱷᱚᱨ ᱠᱚᱭᱡᱚᱝ ᱨᱮᱵᱚᱱ ᱦᱮᱡ ᱟᱠᱟᱱᱟ᱾ ᱟᱫᱚ ᱚᱱᱟ ᱞᱟᱹᱜᱤᱫ ᱛᱮ ᱟᱵᱚ ᱡᱚᱛᱚ ᱦᱚᱲ ᱢᱤᱫ ᱜᱷᱟᱹᱲᱤ ᱵᱚᱱ ᱠᱚᱭᱟ, ᱢᱤᱭᱩᱴ ᱠᱟᱛᱮ, ᱟᱱᱢᱤᱭᱩᱴ ᱠᱟᱛᱮ᱾ ᱟᱫᱚ ᱤᱱᱟᱹ ᱠᱟᱛᱮ ᱵᱮᱱᱮᱰᱤᱠᱥᱚᱱ ᱥᱮ ᱠᱞᱳᱡᱤᱝ ᱯᱨᱮᱭᱟᱨ ᱞᱟᱹᱜᱤᱫ ᱫᱚ ᱯᱟᱥᱴᱚᱨ ᱨᱤᱱᱴᱩ ᱥᱚᱨᱮᱱ ᱵᱟᱝᱞᱟᱫᱮᱥ ᱠᱷᱚᱱ, ᱩᱱᱤ ᱱᱟᱦᱟᱜ ᱠᱞᱳᱡᱤᱝ ᱯᱨᱮᱭᱟᱨ ᱥᱮ ᱵᱮᱱᱮᱰᱤᱠᱥᱚᱱ ᱛᱮ ᱢᱩᱪᱟᱹᱫ ᱛᱟᱵᱚᱱᱟ᱾ ᱟᱫᱚ ᱟᱱᱮ ᱟᱵᱚ ᱵᱚᱱ ᱯᱟᱱ᱾ ᱟᱫᱚ ᱫᱮᱞᱟ ᱢᱤᱫ ᱜᱷᱟᱹᱲᱤ ᱵᱚᱱ ᱦᱤᱡᱩᱜᱼᱟ ᱦᱚᱲ ᱠᱚ ᱦᱤᱡᱩᱜ᱾ ᱥᱮᱨᱢᱟ ᱨᱮᱱ ᱥᱚᱱᱚᱛ ᱤᱥᱚᱨ ᱵᱟ ᱯᱨᱚᱵᱷᱩ, ᱟᱹᱰᱤ ᱵᱟᱹᱲᱛᱤ ᱞᱮ ᱥᱟᱨᱦᱟᱣ ᱠᱟᱜ ᱢᱮᱭᱟ ᱯᱨᱚᱵᱷᱩ, ᱟᱞᱮ ᱢᱚᱡᱽ ᱟᱨ ᱵᱷᱟᱜᱮᱭᱟᱱᱟᱜ ᱫᱤᱱᱮᱢ ᱧᱮᱞ ᱦᱚᱪᱚ ᱠᱟᱜ ᱞᱮᱭᱟ ᱯᱨᱚᱵᱷᱩ᱾ ᱮᱱᱛᱮ ᱟᱢ ᱜᱮᱢ ᱢᱮᱱ ᱠᱟᱫᱟ, ᱡᱟᱦᱟᱸ ᱨᱮᱜᱮ ᱤᱧ ᱧᱩᱛᱩᱢ ᱛᱮᱠᱚ ᱠᱚᱭ ᱟᱨ ᱠᱚ ᱥᱟᱨᱦᱟᱣ ᱤᱧ, ᱩᱱᱠᱩ ᱫᱚ ᱵᱷᱟᱹᱜᱟᱹᱱ ᱠᱚ ᱦᱩᱭᱩᱜ᱾ ᱡᱮ ᱛᱤᱦᱤᱧ ᱯᱨᱚᱵᱷᱩ ᱟᱞᱮ ᱱᱚᱣᱟ ᱟᱢᱟᱜ ᱠᱟᱛᱷᱟ ᱨᱮ ᱥᱮᱞᱮᱫ ᱦᱚᱪᱚ ᱠᱟᱜ ᱞᱮᱭᱟ ᱯᱨᱚᱵᱷᱩ, ᱟᱨ ᱟᱞᱮ ᱢᱤᱫᱴᱮᱱ ᱵᱷᱟᱹᱜᱟᱹᱱ ᱠᱚᱢ ᱦᱩᱭ ᱦᱚᱪᱚ ᱠᱟᱜ ᱞᱮᱭᱟ ᱟᱹᱰᱤ ᱜᱚᱨᱚᱵ ᱥᱟᱹᱦᱤᱛ ᱯᱨᱚᱵᱷᱩ᱾ ᱚᱱᱟ ᱧᱩᱛᱩᱢ ᱛᱮ ᱟᱹᱰᱤ ᱟᱹᱰᱤ ᱵᱟᱹᱲᱛᱤ ᱞᱮ ᱥᱟᱨᱦᱟᱣ ᱠᱟᱜ ᱢᱮᱭᱟ ᱯᱨᱚᱵᱷᱩ᱾ ᱟᱞᱮ ᱟᱢ ᱨᱮᱱ ᱫᱟᱢᱟᱱᱟᱜ ᱜᱤᱫᱽᱨᱟᱹ ᱠᱚ ᱮᱢ ᱠᱟᱜ ᱞᱮᱭᱟ ᱟᱨ ᱟᱢᱟᱜ ᱫᱟᱢᱟᱱᱟᱜ ᱢᱟᱭᱟᱢ ᱛᱮ ᱟᱢ ᱠᱤᱨᱤᱧ ᱪᱷᱟᱰᱟᱣ ᱠᱟᱜ ᱞᱮ ᱦᱚᱲ ᱠᱚᱢ ᱦᱩᱭ ᱦᱚᱪᱚ ᱠᱟᱜ ᱞᱮᱭᱟ ᱯᱨᱚᱵᱷᱩ᱾ ᱧᱩᱛᱩᱢ ᱛᱮ ᱟᱹᱰᱤ ᱵᱟᱹᱲᱛᱤ ᱞᱮ ᱥᱟᱨᱦᱟᱣ ᱠᱟᱜ ᱢᱮᱭᱟ ᱯᱨᱚᱵᱷᱩ᱾ ᱛᱮᱦᱤᱧ ᱟᱞᱮ ᱛᱤᱱᱟᱹᱜ ᱞᱮ ᱡᱟᱨᱣᱟ ᱟᱠᱟᱱ, ᱟᱞᱮ ᱥᱟᱱᱟᱢ ᱠᱚ ᱵᱷᱚᱨ ᱠᱟᱜ ᱞᱮᱭᱟ ᱯᱨᱚᱵᱷᱩ, ᱟᱨ ᱱᱚᱝᱠᱟ ᱜᱮ ᱡᱟᱣᱜᱮ ᱟᱢᱟᱜ ᱫᱩᱞᱟᱹᱲ ᱱᱚᱣᱟ ᱪᱮᱱᱮᱞ ᱦᱚᱛᱮ ᱛᱮ ᱯᱨᱚᱵᱷᱩ ᱞᱮ ᱟᱴᱠᱟᱨ ᱫᱟᱲᱮᱭᱟᱜ ᱟᱨ ᱵᱷᱚᱨ ᱞᱮ ᱢᱮ ᱟᱞᱮ ᱡᱤᱭᱚᱱ ᱨᱮ᱾ ᱟᱨ ᱦᱤᱡᱩᱜ ᱠᱟᱱ ᱫᱤᱱ ᱨᱮᱦᱚᱸ ᱱᱚᱝᱠᱟ ᱟᱞᱮ ᱵᱟᱹᱲᱛᱤ ᱞᱮ ᱥᱟᱨᱦᱟᱣ ᱢᱮ ᱫᱟᱲᱮᱭᱟᱢ᱾ ᱟᱞᱮᱭᱟᱜ ᱡᱤᱭᱚᱱ ᱨᱮ ᱜᱚᱴᱟ ᱫᱤᱱ᱾ ᱦᱳᱭ ᱠᱟᱞᱮ ᱫᱩᱞᱟᱹᱲ ᱡᱤᱥᱩ᱾ ᱡᱚᱛᱚ ᱦᱚᱲ ᱜᱮ ᱡᱚᱦᱟᱨ᱾ ᱠᱟᱹᱡ ᱤᱠᱟᱹᱧ ᱠᱷᱚᱡᱚᱜ ᱠᱟᱱᱟ, ᱮᱱᱛᱮᱫ ᱤᱧ ᱢᱩᱪᱟᱹᱫ ᱥᱮᱫ ᱫᱚ ᱛᱷᱚᱲᱟ ᱵᱟᱝᱞᱟ ᱛᱮ ᱦᱟᱸᱜ ᱤᱧ ᱟᱥᱤᱥ ᱵᱚᱪᱚᱱ ᱫᱚᱧ ᱮᱢᱟ᱾ ᱚᱱᱟ ᱠᱟᱛᱮ ᱤᱠᱟᱹᱧ ᱠᱷᱚᱡᱚᱜ ᱠᱟᱱᱟ, ᱫᱟᱭᱟ ᱠᱟᱛᱮ ᱤᱠᱟᱹ ᱠᱟᱹᱧ ᱯᱮ, ᱫᱮᱞᱟ ᱵᱚ ᱠᱚᱭ ᱡᱚᱝ ᱵᱚ ᱪᱟᱞᱟᱜᱼᱟ᱾ ᱫᱟᱜ ᱛᱮ ᱯᱮᱨᱮᱡ ᱠᱟᱱ ᱵᱮᱱᱤ ᱤᱥᱚᱨ ᱯᱨᱚᱵᱷᱩ, ᱜᱩᱱ ᱢᱟᱱᱟᱣ ᱡᱚᱦᱟᱨᱟᱢ ᱠᱟᱱᱟᱞᱮ᱾ ᱮ ᱵᱟᱵᱟ, ᱟᱢ ᱫᱚᱢ ᱥᱚᱱᱚᱛ ᱜᱮᱭᱟ ᱟᱨ ᱟᱞᱮ ᱫᱚᱢ ᱥᱤᱨᱡᱟᱹᱣ ᱟᱠᱟᱫ ᱞᱮ᱾ ᱟᱨ ᱯᱨᱚᱵᱷᱩ, ᱛᱮᱦᱮᱧ ᱟᱞᱮ ᱫᱚ ᱟᱹᱰᱤ ᱩᱛᱟᱹᱨ ᱠᱟᱹᱢᱤ ᱨᱮᱱᱟᱜ ᱰᱟᱦᱟᱨᱮᱢ ᱩᱫᱩᱜ ᱟᱠᱟᱫ ᱞᱮ᱾ ᱟᱢᱟᱜ ᱥᱮᱨᱢᱟ ᱨᱟᱡᱽ ᱯᱟᱥᱱᱟᱣ ᱞᱟᱹᱜᱤᱫ ᱚᱠᱚᱭ ᱫᱚ ᱛᱮᱦᱮᱧ ᱢᱤᱫᱴᱮᱡ ᱞᱮ ᱦᱮᱡ ᱡᱟᱣᱨᱟ ᱟᱠᱟᱱ ᱱᱚᱣᱟ ᱡᱩᱢ ᱢᱤᱴᱤᱝ ᱥᱮᱫ ᱞᱮᱠᱟᱛᱮ, ᱚᱱᱟ ᱠᱟᱨᱚᱱ ᱛᱮ ᱟᱢ ᱞᱮ ᱥᱟᱨᱦᱟᱣ ᱢᱮᱭᱟ ᱯᱨᱚᱵᱷᱩ᱾ ᱮ ᱯᱨᱚᱵᱷᱩ, ᱛᱮᱦᱮᱧ ᱛᱤᱱᱟᱹᱜ ᱦᱚᱲ ᱠᱚᱭ ᱡᱚᱝ ᱨᱮ ᱥᱮᱞᱮᱫ ᱢᱮᱱᱟᱜ ᱞᱮ, ᱡᱚᱛᱚ ᱦᱚᱲ ᱜᱮ ᱟᱥᱤᱨᱵᱟᱫᱽ ᱟᱞᱮ ᱢᱮ᱾ ᱮᱱᱛᱮ ᱟᱢ ᱫᱚᱢ ᱵᱟᱲᱟᱭ ᱜᱮᱭᱟ, ᱮᱱᱛᱮ ᱟᱞᱮ ᱫᱚ ᱚᱠᱟ ᱞᱮ ᱦᱩᱫᱤᱥ, ᱚᱱᱟ ᱞᱟᱦᱟ ᱨᱮᱜᱮ ᱟᱞᱮ ᱫᱚ ᱟᱢ ᱫᱚᱢ ᱵᱟᱲᱟᱭ ᱜᱮᱭᱟ ᱟᱞᱮ ᱪᱮᱫ ᱞᱮ ᱦᱩᱫᱤᱥᱚᱜ ᱠᱟᱱ᱾ ᱚᱱᱟ ᱠᱟᱨᱚᱱ ᱛᱮ ᱟᱞᱮ ᱞᱮ ᱥᱟᱨᱦᱟᱣ ᱢᱮᱭᱟ᱾ ᱮ ᱯᱨᱚᱵᱷᱩ, ᱤᱠᱟᱹ ᱠᱟᱞᱮ ᱢᱮ, ᱟᱞᱮ ᱫᱚᱞᱮ ᱠᱟᱹᱭ ᱦᱚᱲ ᱠᱟᱱᱟ, ᱛᱟᱣ ᱨᱮᱦᱚᱸ ᱟᱢᱟᱜ ᱫᱟᱭᱟ ᱟᱨ ᱫᱩᱞᱟᱹᱲ ᱫᱚ